ᱡᱚᱦᱟᱨ, ᱡᱚᱭ ᱢᱟᱹᱥᱤ ᱥᱟᱱᱟᱢ ᱠᱚ, ᱟᱯᱮ ᱱᱚᱣᱟ ᱵᱷᱤᱰᱤᱭᱳ ᱨᱮᱞᱤᱧ ᱥᱟᱹᱜᱩᱱ ᱫᱟᱨᱟᱢᱮᱫ ᱯᱮᱭᱟ᱾ ᱟᱹᱞᱤᱧ ᱜᱮ ᱵᱟᱨ ᱵᱚᱭᱦᱟ ᱟᱯᱮ ᱠᱚᱴᱷᱮᱱ ᱱᱚᱣᱟ ᱟᱹᱜᱩ ᱠᱟᱛᱮ ᱞᱤᱧ ᱦᱮᱡ ᱟᱠᱟᱱᱟ, ᱡᱟᱦᱟᱸ ᱠᱤ ᱥᱳᱥᱟᱞ ᱢᱤᱰᱤᱭᱟ ᱨᱮ ᱡᱟᱦᱟᱸ ᱪᱚᱨᱪᱟ ᱨᱮ ᱪᱟᱞᱟᱜ ᱠᱟᱱᱟ, ᱡᱮ ᱛᱮᱦᱮᱧ ᱟᱭᱢᱟ ᱤᱭᱩᱴᱩᱵᱟᱨ ᱟᱨ ᱱᱤᱭᱩᱡᱽ ᱮᱝᱠᱟᱨ ᱠᱚ ᱱᱚᱣᱟ ᱠᱚ ᱯᱨᱚᱭᱟᱥᱮᱫ ᱠᱟᱱᱟ, ᱡᱮ ᱱᱚᱣᱟ ᱠᱚ ᱨᱚᱲᱮᱫ ᱠᱟᱱᱟ ᱡᱮ ᱛᱮᱦᱮᱧ ᱠᱷᱨᱤᱥᱴᱟᱱ ᱫᱷᱚᱨᱚᱢ ᱠᱚ ᱦᱟᱛᱟᱣᱮᱫ ᱛᱮ ᱟᱭᱢᱟ ᱦᱚᱲ ᱠᱚ ᱜᱩᱡᱩᱜᱚᱜ ᱠᱟᱱᱟ ᱥᱮ ᱠᱷᱨᱤᱥᱴᱟᱱ ᱫᱷᱚᱨᱚᱢ ᱦᱟᱛᱟᱣ ᱠᱟᱛᱮ ᱵᱚᱝᱥᱚ ᱱᱤᱯᱟᱹᱛᱚᱜ ᱠᱟᱱᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱮ ᱩᱱᱠᱩᱣᱟᱜ ᱯᱨᱚᱭᱟᱥ ᱱᱚᱣᱟ ᱠᱟᱱᱟ ᱡᱮ ᱠᱷᱨᱤᱥᱴᱟᱱ ᱫᱷᱚᱨᱚᱢ ᱨᱮ ᱵᱟᱹᱲᱤᱡ ᱢᱮᱱᱟᱜ ᱠᱟᱨᱚᱱ ᱛᱮ ᱛᱮᱦᱮᱧ ᱦᱚᱲ ᱠᱚ ᱜᱩᱡᱩᱜᱚᱜ ᱠᱟᱱᱟ, ᱠᱷᱨᱤᱥᱴᱟᱱ ᱫᱷᱚᱨᱚᱢ ᱨᱮ ᱚᱱᱟ ᱵᱮᱥ ᱵᱟᱝ ᱠᱟᱨᱚᱱ ᱛᱮ ᱛᱮᱦᱮᱧ ᱟᱠᱚᱣᱟᱜ ᱵᱚᱝᱥᱚ ᱱᱤᱯᱟᱹᱛᱚᱜ ᱠᱟᱱᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱢᱤᱫᱴᱟᱝ ᱥᱚᱵᱷᱟᱵᱤᱠ ᱢᱟᱱᱣᱟ ᱟᱨ ᱜᱮᱭᱟᱱ ᱥᱟᱞᱟᱜ ᱛᱮ ᱟᱨ ᱟᱹᱠᱤᱞ ᱥᱟᱞᱟᱜ ᱛᱮ ᱢᱤᱫᱴᱟᱝ ᱢᱟᱱᱣᱟ ᱡᱩᱫᱤ ᱱᱚᱣᱟ ᱩᱭᱦᱟᱹᱨ ᱱᱤᱦᱟᱹᱛᱤ ᱞᱟᱹᱠᱛᱤ ᱠᱟᱱ ᱛᱟᱵᱚᱱᱟ ᱡᱮ ᱛᱮᱦᱮᱧ ᱪᱮᱫ ᱚᱱᱠᱟᱱ ᱫᱷᱚᱨᱚᱢ ᱢᱮᱱᱟᱜᱼᱟ ᱫᱷᱟᱹᱨᱛᱤ ᱨᱮ ᱡᱮ ᱢᱟᱱᱣᱟ ᱵᱟᱠᱚ ᱜᱩᱡᱩᱜᱚᱜᱼᱟ? ᱪᱮᱫ ᱚᱱᱠᱟᱱ ᱫᱷᱚᱨᱚᱢ ᱢᱮᱱᱟᱜᱼᱟ ᱡᱮ ᱢᱟᱱᱣᱟ ᱵᱟᱠᱚ ᱜᱩᱡᱩᱜᱚᱜᱼᱟ? ᱢᱮᱱᱠᱷᱟᱱ ᱱᱩᱠᱩ ᱱᱤᱭᱩᱡᱽ ᱮᱝᱠᱟᱨ ᱠᱚ ᱵᱟᱝᱢᱟ ᱤᱭᱩᱴᱩᱵᱟᱨ ᱠᱚ ᱱᱚᱣᱟ ᱯᱨᱚᱭᱟᱥ ᱥᱟᱱᱟᱭᱮᱫ ᱠᱚᱣᱟ ᱡᱮ ᱠᱷᱨᱤᱥᱴᱟᱱ ᱫᱷᱚᱨᱚᱢ ᱫᱚ ᱵᱮᱥ ᱫᱷᱚᱨᱚᱢ ᱵᱟᱝ ᱠᱟᱱᱟ, ᱱᱚᱣᱟ ᱫᱚ ᱯᱷᱚᱞᱚ ᱡᱳᱜᱽᱜᱚ ᱦᱚᱸ ᱵᱟᱝ ᱠᱟᱱᱟ ᱥᱮ ᱯᱟᱸᱡᱟ ᱞᱟᱹᱠᱛᱤ ᱦᱚᱸ ᱵᱟᱝ ᱠᱟᱱᱟ, ᱚᱱᱟ ᱠᱟᱨᱚᱱ ᱛᱮ ᱛᱮᱦᱮᱧ ᱠᱚ ᱜᱩᱡᱩᱜᱚᱜ ᱠᱟᱱᱟ᱾ ᱢᱮᱱᱠᱷᱟᱱ ᱱᱚᱰᱮ ᱠᱷᱚᱱᱟᱜ ᱵᱟᱰᱟᱭᱚᱜ ᱠᱟᱱᱟ ᱡᱮ ᱩᱱᱠᱩᱣᱟᱜ ᱜᱮᱭᱟᱱ ᱥᱮ ᱟᱹᱠᱤᱞ ᱛᱤᱱᱟᱹᱜᱼᱟ ᱡᱮ ᱵᱟᱝᱢᱟ ᱫᱷᱚᱨᱚᱢ ᱤᱫᱤ ᱠᱟᱛᱮ ᱥᱮ ᱢᱤᱫᱴᱟᱝ ᱡᱮᱱᱟᱨᱮᱞ ᱱᱚᱞᱮᱡᱽ ᱛᱤᱱᱟᱹᱜ ᱛᱟᱠᱚᱣᱟ, ᱱᱚᱣᱟ ᱦᱚᱸ ᱥᱚᱫᱚᱨᱚᱜ ᱠᱟᱱᱟ ᱡᱮ ᱟᱠᱚᱣᱟᱜ ᱱᱚᱣᱟ ᱱᱤᱭᱩᱡᱽ ᱦᱚᱛᱮ ᱛᱮ᱾ ᱢᱮᱱᱠᱷᱟᱱ ᱛᱮᱦᱮᱧ ᱟᱠᱚ ᱠᱷᱨᱤᱥᱴᱟᱱᱤᱴᱤ ᱵᱟᱝ ᱠᱷᱨᱤᱥᱴᱟᱱ ᱫᱷᱚᱨᱚᱢ ᱵᱩᱨᱟᱹᱭ ᱯᱟᱹᱪᱷᱞᱟᱹ ᱨᱮ ᱟᱠᱚᱣᱟᱜ ᱥᱟᱫᱷᱟᱨᱚᱱ ᱱᱚᱞᱮᱡᱽ ᱦᱚᱸ ᱟᱵᱚ ᱵᱚ ᱵᱟᱰᱟᱭ ᱫᱟᱲᱮᱭᱟᱜ ᱠᱟᱱᱟ᱾ ᱛᱚ ᱛᱮᱦᱮᱧ ᱟᱯᱮ ᱱᱚᱣᱟ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱡᱮᱢᱚᱱ ᱯᱮ ᱵᱟᱰᱟᱭ ᱫᱟᱲᱮᱭᱟᱜᱼᱟ ᱱᱚᱣᱟ ᱡᱤᱭᱚᱱ ᱨᱮᱱᱟᱜ ᱥᱚᱢᱵᱚᱱᱫᱷᱤᱭᱚ ᱟᱭᱢᱟ ᱠᱟᱛᱷᱟ ᱯᱮ ᱵᱟᱰᱟᱭ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱢᱟᱱᱣᱟ ᱡᱟᱦᱟᱸ ᱢᱤᱫᱴᱟᱝ ᱵᱤᱥᱚᱭ ᱤᱫᱤ ᱠᱟᱛᱮ ᱛᱮᱦᱮᱧ ᱟᱵᱚ ᱵᱚ ᱟᱞᱳᱪᱚᱱᱟᱭᱮᱫᱼᱟ, ᱡᱮ ᱢᱟᱱᱣᱟ ᱜᱩᱡᱩᱜ ᱫᱚ ᱥᱟᱱᱟᱢ ᱢᱟᱱᱣᱟ ᱠᱚ ᱞᱟᱹᱜᱤᱫ ᱛᱮ ᱯᱷᱤᱠᱥ ᱟᱠᱟᱱᱟ᱾ ᱛᱚ ᱢᱤᱫᱴᱟᱝ ᱢᱟᱱᱣᱟ ᱡᱮᱛᱮ ᱵᱮᱲᱮ ᱡᱟᱱᱟᱢ ᱟᱠᱟᱱᱟ ᱱᱚᱣᱟ ᱫᱷᱟᱹᱨᱛᱤ ᱨᱮ, ᱛᱚ ᱜᱩᱡᱩᱜ ᱫᱚ ᱯᱷᱤᱠᱥ ᱟᱠᱟᱱᱟ᱾ ᱟᱨ ᱱᱚᱣᱟ ᱜᱩᱡᱩᱜ ᱠᱷᱚᱱᱟᱜ ᱫᱚ ᱚᱠᱚᱭ ᱦᱚᱸ ᱵᱟᱭ ᱧᱤᱨ ᱯᱷᱟᱨᱟᱠ ᱫᱟᱲᱮᱭᱟᱜᱼᱟ, ᱜᱩᱡᱩᱜ ᱫᱚ ᱥᱤᱭᱳᱨ ᱜᱮᱭᱟ᱾ ᱢᱮᱱᱠᱷᱟᱱ ᱛᱮᱦᱮᱧ ᱵᱟᱰᱟᱭ ᱵᱤᱥᱚᱭ ᱫᱚ ᱱᱚᱣᱟ ᱠᱟᱱᱟ ᱡᱮ ᱢᱟᱱᱣᱟ ᱜᱩᱡᱩᱜ ᱠᱟᱱᱟᱭ ᱪᱮᱫᱟᱜ? ᱜᱩᱡᱩᱜ ᱯᱟᱹᱪᱷᱞᱟᱹ ᱨᱮᱭᱟᱜ ᱠᱟᱨᱚᱱ ᱪᱮᱫ ᱠᱟᱱᱟ? ᱛᱮᱦᱮᱧ ᱱᱚᱣᱟ ᱡᱟᱦᱟᱸ ᱫᱚ ᱢᱟᱱᱣᱟᱣᱟᱜ ᱡᱤᱵᱚᱱ ᱨᱮᱭᱟᱜ ᱟᱹᱰᱤ ᱥᱚᱛᱟᱵᱫᱤ ᱯᱟᱹᱪᱷᱞᱟᱹ ᱨᱮᱭᱟᱜ ᱠᱩᱠᱞᱤ ᱠᱟᱱᱟ, ᱟᱨ ᱟᱭᱢᱟ ᱥᱚᱢᱚᱭ ᱨᱮ ᱱᱚᱣᱟ ᱨᱮᱭᱟᱜ ᱠᱩᱠᱞᱤ ᱨᱮᱭᱟᱜ ᱡᱚᱵᱟᱵ ᱦᱚᱸ ᱟᱨ ᱟᱵᱚ ᱢᱟᱹᱱᱢᱤ ᱴᱷᱮᱱ ᱵᱟᱹᱱᱩᱜ ᱟᱹᱱᱤᱡ᱾ ᱟᱨ ᱥᱟᱹᱨᱤ ᱠᱟᱛᱷᱟ ᱫᱚ ᱱᱚᱣᱟ ᱠᱟᱱᱟ ᱡᱮ ᱱᱚᱣᱟ ᱨᱮᱭᱟᱜ ᱠᱩᱠᱞᱤ ᱨᱮᱭᱟᱜ ᱥᱚᱢᱟᱫᱷᱟᱱ ᱫᱚ ᱟᱭᱢᱟ ᱥᱚᱛᱟᱵᱫᱤ ᱞᱟᱦᱟ ᱨᱮᱜᱮ ᱱᱚᱣᱟ ᱫᱚ ᱥᱚᱢᱟᱫᱷᱟᱱ ᱦᱮᱡ ᱥᱮᱴᱮᱨ ᱟᱠᱟᱱᱟ᱾ ᱢᱮᱱᱠᱷᱟᱱ ᱛᱮᱦᱮᱧ ᱟᱵᱚ ᱠᱚᱣᱟᱜ ᱡᱟᱱᱠᱟᱨᱤ ᱚᱵᱷᱟᱵᱽ ᱥᱮ ᱱᱚᱣᱟ ᱨᱮᱭᱟᱜ ᱡᱟᱦᱟᱸ ᱫᱚᱠᱚ ᱢᱮᱱᱟ ᱨᱤᱭᱮᱞ ᱵᱟᱥᱛᱚᱵ ᱛᱮᱦᱮᱧ ᱚᱱᱟ ᱠᱟᱛᱷᱟ ᱵᱟᱵᱚ ᱵᱟᱰᱟᱭᱟ, ᱥᱟᱹᱨᱤᱭᱟᱜ ᱠᱟᱛᱷᱟ ᱵᱟᱵᱚ ᱵᱟᱰᱟᱭ ᱠᱷᱟᱹᱛᱤᱨ ᱛᱮ ᱱᱚᱣᱟ ᱨᱮᱭᱟᱜ ᱩᱛᱛᱚᱨ ᱥᱮ ᱚᱱᱟ ᱠᱩᱠᱞᱤ ᱨᱮᱭᱟᱜ ᱡᱚᱵᱟᱵ ᱛᱮᱦᱮᱧ ᱟᱵᱚ ᱴᱷᱮᱱ ᱵᱟᱹᱱᱩᱜ ᱟᱹᱱᱤᱡ᱾ ᱟᱨ ᱛᱮᱦᱮᱧ ᱚᱱᱟᱜᱮ ᱟᱯᱮ ᱠᱚᱴᱷᱮᱱ ᱵᱟᱰᱟᱭ ᱦᱚᱪᱚ ᱨᱮᱭᱟᱜ ᱞᱤᱧ ᱯᱨᱚᱭᱟᱥᱮᱜᱼᱟ ᱡᱮ ᱢᱟᱱᱣᱟ ᱡᱤᱵᱚᱱ ᱥᱚᱢᱵᱚᱱᱫᱷᱤᱭᱟᱹ ᱠᱩᱠᱞᱤ ᱨᱮᱭᱟᱜ ᱟᱭᱢᱟ ᱩᱛᱛᱚᱨ ᱛᱮᱦᱮᱧ ᱢᱟᱱᱣᱟ ᱴᱷᱮᱱ ᱧᱟᱢ ᱥᱟᱹᱨᱤ ᱠᱟᱜᱼᱟᱭ, ᱢᱮᱱᱠᱷᱟᱱ ᱢᱟᱱᱣᱟ ᱱᱚᱣᱟ ᱯᱟᱹᱛᱭᱟᱹᱣ ᱞᱟᱹᱜᱤᱫ ᱥᱮ ᱟᱛᱟᱝ ᱞᱟᱹᱜᱤᱫ ᱛᱮ ᱛᱮᱦᱮᱧ ᱟᱹᱰᱤᱜᱟᱱ ᱥᱚᱢᱚᱭ ᱨᱮ ᱯᱟᱹᱪᱷᱞᱟᱹᱜᱼᱟᱭ᱾ ᱛᱚ ᱪᱮᱫᱟᱜ ᱱᱚᱣᱟ ᱠᱟᱛᱷᱟ ᱞᱤᱧ ᱞᱟᱹᱭᱮᱜᱼᱟ? ᱱᱚᱣᱟ ᱵᱷᱤᱰᱤᱭᱳ ᱨᱮᱭᱟᱜ ᱩᱫᱽᱫᱮᱥᱥᱚ ᱵᱟᱝ ᱠᱟᱱᱟ ᱡᱟᱦᱟᱸᱭᱟᱜ ᱫᱷᱚᱨᱚᱢ ᱵᱤᱨᱩᱫᱽ ᱨᱮ ᱥᱮ ᱡᱟᱦᱟᱸᱭᱟᱜ ᱫᱷᱚᱨᱚᱢ ᱨᱮ ᱟᱜᱷᱟᱛ ᱥᱮᱴᱮᱨᱚᱜ ᱞᱟᱹᱜᱤᱫ, ᱢᱮᱱᱠᱷᱟᱱ ᱢᱟᱱᱚᱵ, ᱡᱟᱦᱟᱸ ᱫᱚ ᱢᱟᱱᱣᱟ ᱡᱤᱭᱚᱱ ᱨᱮᱭᱟᱜ ᱛᱤᱱᱟᱹᱜ ᱜᱟᱱ ᱥᱟᱹᱨᱤᱭᱟᱜ ᱠᱟᱛᱷᱟ ᱟᱯᱮ ᱠᱚᱴᱷᱮᱱ ᱟᱹᱞᱤᱧ ᱥᱚᱫᱚᱨ ᱥᱟᱱᱟᱭᱮᱫ ᱞᱤᱧᱟ, ᱡᱟᱦᱟᱸ ᱠᱟᱛᱷᱟ ᱫᱚ ᱛᱮᱦᱮᱧ ᱵᱟᱥᱛᱚᱵᱤᱠ ᱠᱟᱱᱟ ᱟᱨ ᱱᱚᱣᱟ ᱟᱯᱮ ᱠᱚ ᱱᱤᱡᱮ ᱛᱮᱭᱟᱜ ᱟᱹᱠᱤᱞ ᱜᱮᱭᱟᱱ ᱵᱩᱫᱽᱫᱷᱤ ᱢᱮᱱᱟᱜᱼᱟ, ᱱᱚᱣᱟ ᱠᱚ ᱟᱸᱡᱚᱢ ᱠᱟᱛᱮ ᱥᱮ ᱱᱚᱣᱟ ᱞᱟᱹᱜᱤᱫ ᱛᱮ ᱨᱤᱥᱟᱨᱪ ᱠᱟᱛᱮ ᱟᱯᱮ ᱯᱮ ᱱᱚᱣᱟ ᱨᱮᱭᱟᱜ ᱵᱟᱰᱟᱭ ᱞᱟᱹᱜᱤᱫ ᱛᱮᱯᱮ ᱠᱩᱨᱩᱢᱩᱴᱩ ᱫᱟᱲᱮᱭᱟᱜᱼᱟ᱾ ᱛᱚ ᱵᱤᱥᱚᱭ ᱫᱚ ᱱᱚᱣᱟ ᱠᱟᱱᱟ ᱡᱮ ᱢᱟᱱᱣᱟ ᱜᱩᱡᱩᱜ ᱠᱟᱱᱟ ᱪᱮᱫᱟᱜ? ᱛᱚ ᱜᱩᱡᱩᱜ ᱵᱟᱵᱚᱫ ᱛᱮ ᱞᱟᱹᱭ ᱞᱟᱦᱟᱨᱮ ᱱᱚᱣᱟ ᱵᱟᱰᱟᱭ ᱫᱚᱨᱠᱟᱨ ᱡᱮ ᱢᱟᱱᱣᱟ ᱥᱤᱨᱡᱚᱱ ᱚᱠᱟ ᱞᱮᱠᱟᱭ ᱥᱤᱨᱡᱚᱱ ᱟᱠᱟᱱᱟ᱾ ᱪᱮᱫᱟᱜ ᱥᱮ ᱢᱟᱱᱣᱟᱭ ᱜᱩᱡᱩᱜ ᱠᱟᱱᱟ, ᱢᱟᱱᱮ ᱫᱚ ᱱᱚᱣᱟ ᱟᱡ ᱮ ᱥᱤᱨᱡᱚᱱ ᱮᱱᱟᱭ, ᱛᱚᱵᱮ ᱩᱛᱟᱹᱨ ᱚᱱᱟ ᱜᱩᱡᱩᱜ ᱥᱮᱱ ᱫᱚᱭ ᱞᱟᱦᱟᱜ ᱠᱟᱱᱟ᱾ ᱛᱟᱦᱚᱞᱮ ᱢᱟᱱᱣᱟ ᱟᱡᱟᱜ ᱥᱤᱨᱡᱚᱱ ᱚᱠᱟ ᱞᱮᱠᱟ? ᱟᱨ ᱚᱱᱟ ᱞᱟᱹᱜᱤᱫ ᱛᱮ ᱛᱮᱦᱮᱧ ᱡᱩᱫᱤ ᱢᱟᱱᱣᱟᱣᱟᱜ ᱥᱤᱨᱡᱚᱱ ᱨᱮᱭᱟᱜ ᱰᱤᱴᱮᱞ ᱥᱮ ᱥᱟᱯᱷᱟ ᱥᱚᱲᱟ ᱠᱟᱛᱷᱟ, ᱡᱩᱫᱤ ᱯᱷᱟᱨᱪᱟ ᱯᱷᱟᱹᱨᱪᱤ ᱠᱟᱛᱷᱟ ᱡᱩᱫᱤ ᱟᱵᱚ ᱵᱟᱰᱟᱭ ᱥᱟᱱᱟᱭᱮᱫ ᱵᱚᱱᱟ, ᱛᱟᱦᱚᱞᱮ ᱠᱮᱵᱚᱞ ᱢᱤᱫᱴᱮᱱ ᱜᱮ ᱱᱚᱣᱟ ᱫᱷᱟᱹᱨᱛᱤ ᱨᱮ ᱡᱟᱦᱟᱸ ᱫᱚ ᱟᱵᱚ ᱴᱷᱮᱱ ᱢᱮᱱᱟᱜᱼᱟ, ᱡᱟᱦᱟᱸ ᱫᱚ ᱵᱟᱰᱟᱭ ᱡᱚᱝ ᱨᱮᱭᱟᱜ ᱵᱤᱥᱚᱭ, ᱚᱱᱟ ᱫᱚ ᱱᱚᱣᱟ ᱠᱟᱱᱟ ᱡᱮ ᱛᱮᱦᱮᱧ ᱫᱚ ᱵᱟᱭᱵᱮᱞ᱾ ᱟᱨ ᱵᱟᱭᱵᱮᱞ ᱡᱟᱦᱟᱸ ᱫᱚ ᱤᱥᱥᱚᱨᱟᱜ ᱱᱤᱡᱮ ᱛᱮ, ᱡᱟᱦᱟᱸ ᱫᱚ ᱤᱥᱥᱚᱨᱟᱜ ᱯᱨᱮᱨᱚᱱᱟ ᱛᱮ ᱥᱮ ᱤᱥᱥᱚᱨ ᱥᱮᱱ ᱠᱷᱚᱱᱟᱜ ᱢᱟᱱᱣᱟ ᱠᱚᱴᱷᱮᱱ ᱥᱚᱫᱚᱨ ᱟᱠᱟᱱ ᱢᱤᱫᱴᱟᱝ ᱯᱩᱛᱷᱤ ᱢᱟᱱᱣᱟᱣᱟᱜ ᱵᱟᱵᱚᱫ ᱛᱮ᱾ ᱪᱮᱫᱟᱜ ᱥᱮ ᱱᱚᱣᱟ ᱫᱷᱟᱹᱨᱛᱤ ᱨᱮ ᱟᱵᱚ ᱛᱮ ᱟᱵᱚᱣᱟᱜ ᱵᱟᱵᱚᱫ ᱛᱮ ᱵᱟᱵᱚ ᱨᱚᱲ ᱫᱟᱲᱮᱭᱟᱜᱼᱟ᱾ ᱢᱤᱫᱴᱟᱝ ᱥᱤᱥᱤᱨᱡᱟᱹᱣᱤᱡ ᱡᱟᱦᱟᱸᱭ ᱟᱵᱚ ᱠᱚᱭ ᱵᱮᱱᱟᱣ ᱟᱠᱟᱫ ᱵᱚᱱᱟ, ᱩᱱᱤ ᱜᱮ ᱡᱩᱫᱤ ᱟᱵᱚᱣᱟᱜ ᱵᱟᱵᱚᱫ ᱛᱮ ᱨᱚᱲᱟᱭ, ᱛᱟᱦᱚᱞᱮ ᱟᱵᱚ ᱵᱚ ᱵᱟᱰᱟᱭ ᱫᱟᱲᱮᱭᱟᱜᱼᱟ ᱡᱮ ᱥᱟᱹᱨᱤᱜᱮ ᱤᱧ ᱫᱚ ᱚᱠᱟ ᱞᱮᱠᱟᱧ ᱵᱮᱱᱟᱣ ᱟᱠᱟᱱᱟ᱾ ᱛᱚ ᱟᱥᱚᱞ ᱵᱤᱥᱚᱭ ᱫᱚ ᱱᱚᱣᱟ ᱠᱟᱱᱟ ᱡᱮ ᱢᱟᱱᱣᱟ ᱥᱤᱨᱡᱚᱱ ᱛᱮᱦᱮᱧ ᱟᱵᱚ ᱠᱚ ᱴᱷᱮᱱ ᱪᱮᱫ ᱞᱮᱠᱟᱛᱮ ᱥᱚᱫᱚᱨ ᱟᱠᱟᱱᱟ ᱵᱟᱭᱵᱮᱞ ᱨᱮ᱾ ᱵᱟᱭᱵᱮᱞ ᱨᱮ ᱱᱚᱣᱟ ᱥᱯᱚᱥᱴ ᱡᱮ ᱢᱟᱱᱣᱟᱣᱟᱜ ᱥᱤᱨᱡᱚᱱ ᱫᱚ ᱡᱟᱦᱟᱸᱭ ᱫᱚ ᱥᱤᱥᱤᱨᱡᱟᱹᱣᱤᱡ ᱵᱟᱵᱟ, ᱟᱨ ᱩᱱᱤ ᱫᱚ ᱢᱟᱱᱣᱟᱭ ᱵᱮᱱᱟᱣ ᱞᱮᱫᱮᱭᱟ ᱟᱡᱟᱜ ᱩᱨᱜᱟᱹᱱ ᱟᱨ ᱢᱩᱴᱷᱟᱹᱱ ᱛᱮ ᱥᱚᱨᱚᱥ ᱢᱚᱡᱽ ᱜᱮ, ᱡᱟᱦᱟᱸ ᱫᱚ ᱯᱩᱨᱟᱹ ᱯᱟᱨᱯᱷᱮᱠᱴ ᱥᱤᱫᱷ ᱟᱠᱟᱨ ᱛᱮ᱾ ᱢᱮᱱᱠᱷᱟᱱ ᱢᱟᱱᱣᱟ ᱛᱮᱦᱮᱧᱟᱜ ᱥᱚᱢᱚᱭ ᱨᱮ ᱡᱩᱫᱤ ᱛᱮᱦᱮᱧ ᱵᱚ ᱛᱩᱞᱚᱱᱟᱭᱟ, ᱢᱟᱱᱣᱟ ᱚᱠᱟ ᱞᱮᱠᱟ ᱛᱮᱦᱮᱧᱟᱜ ᱚᱵᱚᱥᱛᱷᱟ ᱨᱮ ᱢᱮᱱᱟᱭᱟ, ᱪᱮᱫ ᱩᱱᱤ ᱛᱮᱦᱮᱧ ᱱᱟᱯᱟᱭ ᱢᱮᱱᱟᱭᱟ, ᱪᱮᱫ ᱩᱱᱤᱭᱟᱜ ᱦᱩᱫᱤᱥ ᱪᱤᱱᱛᱟᱹ ᱠᱟᱹᱢᱤ ᱟᱭᱢᱟ ᱥᱚᱢᱚᱭ ᱨᱮ ᱛᱮᱦᱮᱧ ᱱᱚᱣᱟ ᱫᱷᱟᱹᱨᱛᱤ ᱨᱮ ᱟᱵᱚ ᱠᱚ ᱠᱷᱟᱨᱟᱯ ᱛᱮᱵᱚ ᱧᱮᱞᱮᱜᱼᱟ᱾ ᱟᱨ ᱟᱹᱰᱤᱜᱟᱱ ᱥᱚᱢᱚᱭ ᱨᱮ ᱢᱟᱱᱣᱟᱣᱟᱜ ᱡᱤᱵᱚᱱ ᱵᱟᱵᱚᱫ ᱛᱮ ᱡᱩᱫᱤ ᱵᱚ ᱩᱭᱦᱟᱹᱨᱟ, ᱛᱮᱦᱮᱧ ᱢᱟᱱᱣᱟ ᱯᱚᱥᱩ ᱛᱩᱞᱞᱚ ᱦᱚᱸᱭ ᱠᱟᱹᱢᱤ ᱠᱟᱱᱟ, ᱢᱟᱱᱮ ᱫᱚ ᱡᱟᱱᱣᱟᱨ ᱞᱮᱠᱟ᱾ ᱟᱹᱰᱤᱜᱟᱱ ᱥᱚᱢᱚᱭ ᱨᱮ ᱵᱤᱵᱮᱠᱦᱤᱱ ᱢᱟᱱᱣᱟ ᱞᱮᱠᱟ ᱦᱚᱸᱭ ᱠᱟᱹᱢᱤ ᱠᱟᱱᱟ᱾ ᱛᱟᱦᱚᱞᱮ ᱱᱚᱝᱠᱟᱱᱟᱜ ᱚᱵᱚᱥᱛᱷᱟ ᱚᱠᱟ ᱞᱮᱠᱟᱛᱮ ᱢᱟᱱᱣᱟ ᱴᱷᱮᱱ ᱦᱮᱡ ᱮᱱᱟ? ᱟᱨ ᱱᱚᱣᱟ ᱨᱮᱭᱟᱜ ᱩᱛᱛᱚᱨ ᱨᱮᱭᱟᱜ, ᱡᱟᱦᱟᱸ ᱱᱚᱣᱟ ᱠᱩᱠᱞᱤ ᱨᱮᱭᱟᱜ ᱡᱚᱵᱟᱵ ᱫᱚ ᱱᱚᱣᱟ ᱠᱟᱱᱟ ᱡᱮ ᱛᱮᱦᱮᱧ ᱩᱱᱤ ᱢᱟᱱᱣᱟ ᱡᱮᱛᱮ ᱵᱮᱲᱮ, ᱩᱱᱤ ᱥᱤᱥᱤᱨᱡᱟᱹᱣᱤᱡ ᱵᱟᱵᱟ ᱡᱮᱛᱮ ᱵᱮᱲᱮ ᱵᱮᱱᱟᱣ ᱞᱮᱫᱮᱭᱟ, ᱟᱹᱰᱤ ᱢᱚᱡᱽ ᱱᱟᱯᱟᱭ ᱵᱮᱱᱟᱣ ᱞᱮᱫᱮᱭᱟ, ᱢᱮᱱᱠᱷᱟᱱ ᱡᱟᱦᱟᱸ ᱫᱚ ᱢᱤᱫᱴᱟᱝ ᱥᱤᱨᱡᱚᱱᱤᱭᱟᱹ ᱵᱟᱵᱟᱣᱟᱜ ᱢᱤᱫᱴᱟᱝ ᱫᱩᱞᱟᱹᱲ ᱥᱚᱵᱷᱟᱵᱽ ᱢᱮᱱᱟᱜᱼᱟ᱾ ᱢᱟᱱᱣᱟ ᱱᱚᱝᱠᱟᱭ ᱵᱮᱱᱟᱣ ᱠᱮᱫᱮᱭᱟ ᱡᱮ, ᱟᱨ ᱩᱱᱤ ᱫᱚ ᱟᱡᱟᱜ ᱢᱤᱫᱴᱟᱝ ᱱᱚᱝᱠᱟᱱ ᱥᱣᱟᱫᱷᱤᱱ ᱤᱪᱪᱷᱟᱹᱭ ᱮᱢᱟᱫᱮᱭᱟ᱾ ᱪᱮᱫᱟᱜ ᱥᱮ ᱩᱱᱤ ᱥᱤᱥᱤᱡ ᱵᱟᱵᱟ ᱫᱚᱭ ᱫᱩᱞᱟᱹᱲ ᱠᱟᱱᱟᱭ, ᱵᱟᱵᱟ ᱡᱮᱦᱮᱛᱩ ᱠᱟᱱᱟ, ᱚᱱᱟᱛᱮ ᱫᱩᱞᱟᱹᱲ ᱢᱮᱱᱟᱜᱼᱟ᱾ ᱚᱱᱟᱛᱮ ᱟᱡᱤᱡ ᱡᱟᱦᱟᱸᱭ ᱵᱮᱱᱟᱣ ᱞᱮᱫᱮ ᱢᱟᱱᱣᱟ ᱦᱚᱸ ᱚᱱᱠᱟ ᱜᱮ ᱵᱮᱱᱟᱣ ᱞᱮᱫᱮᱭᱟ, ᱡᱮᱢᱚᱱ ᱟᱡᱟᱜ ᱠᱟᱛᱷᱟᱭ ᱢᱟᱱᱟᱣ ᱵᱟᱛᱟᱣᱟᱭ᱾ ᱚᱱᱟ ᱞᱟᱹᱜᱤᱫ ᱛᱮ ᱥᱤᱨᱡᱚᱱᱤᱭᱟᱹ ᱵᱟᱵᱟ ᱫᱚ ᱥᱟᱱᱟᱢᱟᱜ ᱵᱮᱵᱚᱥᱛᱟ ᱞᱟᱜᱼᱟᱭ ᱢᱟᱱᱣᱟ ᱞᱟᱹᱜᱤᱫ, ᱡᱚᱛᱚ ᱞᱮᱠᱟᱱᱟᱜ, ᱡᱮ ᱩᱱᱤ ᱫᱚ ᱠᱳᱱᱳ ᱯᱚᱨᱤᱥᱨᱚᱢ ᱠᱷᱟᱴᱟᱣ ᱫᱚ ᱵᱟᱭ ᱯᱟᱲᱟᱜ ᱛᱟᱭᱟ, ᱡᱚᱛᱚᱣᱟᱜ ᱡᱚᱢᱟᱜ ᱞᱟᱹᱜᱤᱫ ᱵᱮᱵᱚᱥᱛᱟ ᱞᱟᱜᱼᱟᱭ᱾ ᱟᱨ ᱢᱮᱱᱠᱷᱟᱱ ᱢᱤᱫᱴᱟᱝ ᱵᱤᱥᱚᱭ ᱡᱟᱦᱟᱸ ᱫᱚ, ᱟᱨ ᱩᱱᱤ ᱥᱤᱨᱡᱚᱱᱤᱭᱟᱹ ᱵᱟᱵᱟ ᱫᱚ ᱢᱤᱫᱴᱟᱝ ᱟᱡ ᱮ ᱢᱟᱱᱟ ᱞᱮᱫᱮᱭᱟ, ᱚᱱᱟ ᱫᱚ ᱦᱩᱭᱩᱜ ᱠᱟᱱᱟ ᱱᱚᱣᱟ ᱡᱮ, ᱟᱨ ᱢᱤᱫᱴᱟᱝ ᱫᱟᱨᱮ ᱨᱮᱭᱟᱜ ᱡᱚ ᱟᱞᱚᱢ ᱡᱚᱢᱟ ᱢᱮᱱᱛᱮ ᱢᱟᱱᱟ ᱞᱮᱫᱮᱭᱟ᱾ ᱢᱮᱱᱠᱷᱟᱱ ᱚᱱᱟ ᱢᱟᱱᱟᱣ ᱵᱟᱛᱟᱣ ᱢᱤᱫᱴᱟᱝ ᱚᱠᱛᱚ ᱦᱮᱡ ᱮᱱᱟ, ᱟᱨ ᱩᱱᱤ ᱡᱟᱦᱟᱸ ᱫᱚ ᱢᱟᱱᱣᱟ, ᱟᱨ ᱩᱱᱤ ᱫᱚ ᱥᱚᱭᱛᱟᱱ, ᱡᱟᱦᱟᱸ ᱫᱚ ᱵᱟᱹᱲᱤᱡ, ᱡᱟᱦᱟᱸᱭ ᱫᱚ ᱩᱱᱤᱭᱟᱜ ᱠᱟᱛᱷᱟ ᱨᱮ ᱪᱟᱞᱟᱣ ᱠᱟᱛᱮ, ᱩᱱᱤᱭᱟᱜ ᱪᱚᱠᱨᱟᱱᱛᱚ ᱨᱮ ᱪᱟᱞᱟᱣ ᱠᱟᱛᱮ, ᱟᱨ ᱚᱱᱟ ᱡᱚ ᱨᱮᱭᱟᱜ ᱫᱟᱨᱮ ᱥᱮ ᱡᱟᱦᱟᱸ ᱢᱟᱱᱟ ᱞᱮᱫ, ᱚᱱᱟ ᱦᱩᱠᱩᱢ, ᱡᱟᱦᱟᱸᱭ ᱦᱩᱠᱩᱢ ᱮᱢ ᱞᱮᱫ, ᱚᱱᱟ ᱩᱱᱤ ᱫᱚ ᱵᱮᱵᱟᱛᱟᱣ ᱠᱮᱜᱼᱟ ᱟᱨᱮ ᱡᱚᱢ ᱠᱮᱜᱼᱟ᱾ ᱚᱱᱟ ᱯᱚᱨᱮᱛᱮ ᱢᱟᱱᱣᱟᱣᱟᱜ ᱡᱤᱵᱚᱱ ᱨᱮ ᱢᱤᱫᱴᱟᱝ ᱟᱡ ᱠᱟᱹᱭ ᱠᱮᱜᱼᱟ, ᱢᱟᱱᱮ ᱫᱚ ᱤᱥᱥᱚᱨ ᱵᱤᱨᱩᱫᱷ ᱮᱱᱟᱭ, ᱢᱟᱱᱮ ᱫᱚ ᱥᱤᱨᱡᱚᱱ ᱵᱤᱨᱩᱫᱷ ᱨᱮ ᱪᱟᱞᱟᱣ ᱮᱱᱟᱭ᱾ ᱡᱟᱦᱟᱸᱭ ᱥᱤᱨᱡᱚᱱᱤᱭᱟᱹ ᱵᱮᱱᱟᱣ ᱞᱮᱫᱮᱭᱟ ᱢᱚᱡᱽ ᱛᱮ, ᱫᱩᱞᱟᱹᱲ ᱛᱮ, ᱟᱡ ᱮ ᱟᱥᱟ ᱞᱟᱜᱼᱟᱭ ᱡᱮ ᱤᱧᱤᱡ ᱜᱤᱫᱽᱨᱟᱹ ᱫᱚ ᱟᱹᱰᱤ ᱢᱚᱡᱽ ᱜᱮ ᱱᱚᱣᱟ ᱠᱟᱛᱷᱟ ᱡᱚᱛᱚ ᱫᱩᱞᱟᱹᱲ ᱥᱟᱞᱟᱜ ᱛᱮ ᱢᱟᱱᱟᱣᱟ, ᱢᱮᱱᱠᱷᱟᱱ ᱩᱱᱤ ᱫᱚ ᱵᱟᱭ ᱢᱟᱱᱟᱣ ᱞᱟᱜᱼᱟ, ᱟᱨᱮ ᱵᱮᱵᱟᱛᱟᱣ ᱠᱮᱜᱼᱟ᱾ ᱛᱚ ᱚᱸᱰᱮ ᱠᱷᱚᱱᱟᱜ ᱜᱮ ᱢᱟᱱᱣᱟᱣᱟᱜ ᱯᱚᱛᱚᱱ ᱥᱮ ᱢᱟᱱᱣᱟᱣᱟᱜ ᱡᱟᱦᱟᱸ ᱫᱚ ᱢᱤᱫᱴᱮᱱ ᱵᱮᱵᱟᱛᱟᱣ ᱠᱷᱟᱹᱛᱤᱨ ᱛᱮ ᱟᱨ ᱤᱥᱥᱚᱨ ᱵᱤᱨᱩᱫᱷ ᱵᱟᱝᱢᱟ ᱥᱤᱨᱡᱚᱱᱤᱭᱟᱹ ᱵᱤᱨᱩᱫᱷ ᱛᱮ ᱪᱟᱞᱟᱣ ᱠᱟᱛᱮ ᱩᱱᱤ ᱫᱚᱭ ᱠᱟᱹᱭ ᱠᱮᱜᱼᱟᱭ, ᱚᱯᱨᱟᱫᱷ ᱠᱮᱜᱼᱟᱭ᱾ ᱛᱮᱦᱮᱧ ᱟᱭᱢᱟ ᱥᱚᱢᱚᱭ ᱨᱮ ᱱᱚᱣᱟ ᱵᱚ ᱵᱷᱟᱹᱵᱤᱭᱟ ᱡᱮ ᱯᱟᱯ ᱫᱚ ᱪᱮᱫ ᱠᱟᱱᱟ, ᱢᱮᱱᱠᱷᱟᱱ ᱚᱥᱚᱞ ᱯᱟᱯ ᱫᱚ ᱱᱚᱣᱟ ᱠᱟᱱᱟ᱾ ᱵᱟᱭᱵᱮᱞ ᱱᱚᱣᱟᱭ ᱥᱚᱫᱚᱨᱟ ᱡᱮ ᱛᱮᱦᱮᱧ ᱡᱟᱦᱟᱸ ᱥᱤᱨᱡᱚᱱᱤᱭᱟᱹ ᱵᱤᱨᱩᱫᱷ ᱨᱮ, ᱡᱟᱦᱟᱸ ᱫᱚ ᱢᱤᱫᱴᱟᱝ ᱦᱩᱠᱩᱢ ᱵᱤᱨᱩᱫᱷ ᱨᱮ ᱪᱟᱞᱟᱜ ᱜᱮ ᱢᱤᱫᱴᱟᱝ ᱯᱟᱯ ᱠᱟᱱᱟ᱾ ᱛᱮᱦᱮᱧ ᱡᱟᱦᱟᱸᱭ ᱥᱤᱨᱡᱚᱱᱤᱭᱟᱹ ᱡᱟᱦᱟᱸ ᱞᱟᱹᱜᱤᱫ ᱛᱮ ᱵᱮᱱᱟᱣ ᱟᱠᱟᱫ ᱢᱮᱭᱟ, ᱚᱱᱟ ᱨᱮ ᱡᱩᱫᱤ ᱟᱢ ᱵᱟᱢ ᱛᱟᱦᱮᱱᱟ, ᱚᱱᱟ ᱡᱩᱫᱤ ᱵᱟᱢ ᱯᱩᱨᱟᱹᱣᱮᱜᱼᱟ, ᱚᱱᱟ ᱜᱮ ᱯᱟᱯ ᱠᱟᱱᱟ ᱢᱮᱱᱛᱮ᱾ ᱛᱚ ᱱᱚᱰᱮ ᱢᱤᱫᱴᱟᱝ ᱯᱟᱹᱦᱤᱞ ᱯᱟᱯ ᱡᱟᱦᱟᱸ ᱵᱚᱱ ᱞᱟᱹᱭ ᱞᱮᱜᱼᱟ ᱡᱮ ᱱᱚᱰᱮ ᱢᱤᱫᱴᱟᱝ ᱵᱤᱨᱩᱫᱷ ᱨᱮ ᱥᱮ ᱟᱡᱟᱜ ᱦᱩᱠᱩᱢ ᱵᱮᱵᱟᱛᱟᱣ ᱠᱷᱟᱹᱛᱤᱨ ᱛᱮ ᱯᱟᱯ ᱠᱮᱫ ᱯᱚᱨᱮᱛᱮ ᱩᱱᱤᱭᱟᱜ ᱡᱤᱵᱚᱱ ᱨᱮ ᱢᱤᱫᱴᱟᱝ ᱯᱚᱛᱚᱱ ᱦᱮᱡ ᱮᱱᱟ᱾ ᱚᱸᱰᱮ ᱢᱤᱫᱴᱟᱝ ᱠᱟᱛᱷᱟ ᱵᱟᱭᱵᱮᱞ ᱱᱚᱣᱟᱭ ᱥᱚᱫᱚᱨᱟ᱾ ᱟᱢᱟᱜ ᱢᱚᱞᱚᱝ ᱨᱮᱭᱟᱜ ᱵᱟᱞᱵᱟᱞ ᱫᱟᱜ ᱡᱚᱨᱚ ᱠᱟᱛᱮ ᱢᱟᱹᱰᱤᱢ ᱡᱚᱢᱟ, ᱦᱟᱥᱟ ᱛᱮ ᱟᱹᱣᱨᱤᱢ ᱨᱩᱣᱟᱹᱲᱚᱜ ᱦᱟᱹᱵᱤᱡ᱾ ᱮᱱᱛᱮ ᱚᱱᱟ ᱠᱷᱚᱱ ᱜᱮᱢ ᱦᱟᱛᱟᱣ ᱟᱠᱟᱱᱟ, ᱫᱷᱩᱲᱤ ᱠᱟᱱᱟᱢ, ᱫᱷᱩᱲᱤ ᱛᱮᱢ ᱨᱩᱣᱟᱹᱲᱟ᱾ ᱛᱚ ᱱᱚᱣᱟ ᱟᱵᱚ ᱵᱚ ᱵᱟᱰᱟᱭ ᱜᱮᱭᱟ ᱡᱮ ᱢᱟᱱᱣᱟ ᱫᱚ ᱡᱟᱦᱟᱸ ᱫᱚ ᱢᱤᱫᱴᱟᱝ, ᱡᱟᱦᱟᱸ ᱫᱚ ᱦᱚᱲᱢᱚ ᱛᱮ ᱪᱮ ᱦᱟᱥᱟ ᱛᱮ ᱵᱮᱱᱟᱣ ᱟᱠᱟᱱ ᱢᱟᱱᱣᱟ, ᱟᱨ ᱚᱱᱟ ᱦᱟᱥᱟ ᱛᱮᱜᱮ ᱨᱩᱣᱟᱹᱲᱟᱭ᱾ ᱛᱮᱦᱮᱧ ᱱᱚᱣᱟ ᱵᱟᱥᱛᱚᱵ ᱠᱟᱱᱟ᱾ ᱦᱚᱭ ᱡᱤᱣᱤ ᱦᱟᱥᱟ ᱦᱚᱲᱢᱚ, ᱟᱨ ᱱᱚᱣᱟ ᱫᱚ ᱢᱤᱫ ᱫᱤᱱ ᱦᱤᱞᱳᱜ ᱫᱚ ᱱᱚᱣᱟ ᱡᱤᱣᱤ ᱫᱚ ᱚᱴᱟᱝ ᱨᱟᱠᱟᱵᱚᱜᱼᱟ, ᱢᱮᱱᱠᱷᱟᱱ ᱡᱟᱦᱟᱸ ᱫᱚ ᱦᱚᱲᱢᱚ ᱫᱚ ᱱᱚᱣᱟ ᱫᱚ ᱦᱟᱥᱟ ᱨᱮ ᱢᱤᱞᱚᱜᱼᱟ᱾ ᱱᱚᱣᱟ ᱥᱟᱱᱟᱢ ᱦᱚᱲ ᱵᱚ ᱵᱟᱲᱟᱭ ᱜᱮᱭᱟ, ᱥᱟᱹᱨᱤᱭᱟᱜ ᱠᱟᱱᱟ᱾ ᱢᱮᱱᱠᱷᱟᱱ ᱱᱚᱣᱟ ᱥᱟᱹᱨᱤᱭᱟᱜ ᱵᱟᱵᱚᱛ ᱨᱮᱭᱟᱜ ᱥᱟᱹᱨᱤ ᱛᱮᱫ ᱟᱨᱦᱚᱸ ᱱᱚᱰᱮ ᱵᱟᱭᱵᱮᱞ ᱱᱚᱣᱟ ᱥᱯᱚᱥᱴᱟ ᱡᱮ ᱢᱤᱫᱴᱟᱝ ᱱᱚᱣᱟ ᱫᱚ ᱪᱮᱫ ᱠᱷᱟᱹᱛᱤᱨ ᱛᱮ ᱱᱚᱣᱟ ᱫᱚ ᱢᱟᱱᱣᱟᱭ ᱜᱩᱡᱩᱜ ᱠᱟᱱᱟ, ᱱᱚᱰᱮ ᱞᱟᱹᱭᱮᱜᱼᱟ ᱡᱮ ᱩᱱᱤ ᱫᱚ ᱡᱟᱦᱟᱸ ᱫᱚ ᱤᱥᱥᱚᱨ ᱵᱤᱨᱩᱫᱽ ᱨᱮ, ᱥᱤᱨᱡᱚᱱᱤᱭᱟᱹ ᱵᱤᱨᱩᱫᱽ ᱨᱮ ᱪᱟᱞᱟᱣ ᱮᱱᱟ, ᱵᱮᱵᱟᱛᱟᱣ ᱠᱷᱟᱹᱛᱤᱨ ᱛᱮ ᱩᱱᱤ ᱫᱚ ᱱᱚᱣᱟ ᱡᱟᱦᱟᱸ ᱫᱚ ᱠᱟᱹᱭ ᱯᱟᱯ ᱠᱮᱫ ᱯᱚᱨᱮᱛᱮ ᱱᱚᱣᱟ ᱜᱷᱚᱴᱚᱱᱟ ᱟᱵᱚ ᱢᱟᱱᱣᱟ ᱡᱟᱹᱛ ᱨᱮ ᱥᱮ ᱢᱟᱱᱣᱟ ᱨᱮᱵᱚ ᱧᱮᱞᱮᱜᱼᱟ᱾ ᱱᱚᱣᱟ ᱦᱩᱭᱩᱜ ᱠᱟᱱᱟ ᱵᱟᱭᱵᱮᱞ ᱨᱮᱭᱟᱜ ᱡᱟᱦᱟᱸ ᱫᱚ ᱮᱛᱚᱦᱚᱵ, ᱡᱟᱦᱟᱸ ᱫᱚ ᱢᱟᱱᱣᱟ ᱠᱚᱣᱟᱜ ᱚᱥᱚᱞ ᱠᱟᱛᱷᱟ, ᱡᱟᱦᱟᱸ ᱫᱚ ᱢᱤᱫᱴᱟᱝ ᱢᱟᱱᱣᱟ ᱠᱚᱣᱟᱜ ᱡᱤᱵᱚᱱ ᱨᱮᱭᱟᱜ ᱡᱟᱦᱟᱸ ᱯᱚᱛᱚᱱ ᱵᱚ ᱧᱮᱞᱮᱫ᱾ ᱵᱟᱭᱵᱮᱞ ᱱᱚᱣᱟ ᱠᱟᱛᱷᱟᱭ ᱯᱷᱟᱨᱪᱟ ᱯᱷᱟᱹᱨᱪᱤ ᱨᱚᱲᱟᱭ ᱡᱮ ᱢᱤᱫ ᱦᱚᱲᱟᱜ, ᱢᱤᱫᱴᱟᱝ ᱢᱟᱱᱣᱟ ᱡᱟᱦᱟᱸ ᱫᱚ ᱟᱫᱟᱢ ᱦᱚᱛᱮᱛᱮ ᱥᱟᱱᱟᱢ ᱢᱟᱱᱣᱟ ᱨᱮ ᱪᱮᱫ ᱞᱮᱠᱟ ᱠᱟᱹᱭ ᱵᱚᱞᱚ ᱦᱮᱡ ᱮᱱᱟ ᱥᱮ ᱢᱤᱫᱴᱟᱝ ᱢᱚᱨᱚᱱ ᱵᱚᱞᱚ ᱦᱮᱡ ᱮᱱᱟ, ᱟᱨ ᱚᱱᱟ ᱵᱟᱵᱚᱛ ᱛᱮ ᱞᱟᱹᱭᱟ᱾ ᱵᱟᱭᱵᱮᱞ ᱱᱚᱣᱟᱭ ᱥᱚᱫᱚᱨᱟ ᱡᱟᱦᱟᱸ ᱫᱚ ᱨᱳᱢᱤ ᱠᱚ 5 ᱨᱮᱭᱟᱜ 12 ᱨᱮ, ᱚᱱᱟ ᱤᱭᱟᱹᱛᱮ ᱪᱮᱫ ᱞᱮᱠᱟ ᱢᱤᱫ ᱦᱚᱲ ᱦᱚᱛᱮᱛᱮ ᱫᱷᱟᱹᱨᱛᱤ ᱨᱮ ᱠᱟᱹᱭ ᱵᱚᱞᱚᱭᱮᱱᱟ ᱟᱨ ᱠᱟᱹᱭ ᱦᱚᱛᱮᱛᱮ ᱜᱩᱡᱩᱜ, ᱟᱨ ᱚᱱᱠᱟᱛᱮ ᱥᱟᱱᱟᱢ ᱢᱟᱱᱣᱟ ᱠᱚᱨᱮ ᱜᱩᱡᱩᱜ ᱫᱚ ᱵᱚᱞᱚ ᱯᱟᱥᱱᱟᱣ ᱮᱱᱟ, ᱥᱟᱱᱟᱢ ᱠᱚᱜᱮ ᱠᱚ ᱠᱟᱹᱭ ᱠᱟᱫ ᱛᱮ᱾ ᱱᱚᱰᱮ ᱢᱤᱫᱴᱟᱝ ᱠᱟᱛᱷᱟ ᱥᱯᱚᱥᱴ ᱟᱨᱦᱚᱸ ᱫᱚᱦᱲᱟᱧ ᱯᱟᱲᱦᱟᱣᱮᱫᱼᱟ, ᱟᱸᱡᱚᱢ ᱛᱟᱵᱚᱱ ᱯᱮ, ᱡᱮ ᱚᱱᱟ ᱤᱭᱟᱹᱛᱮ ᱪᱮᱫ ᱞᱮᱠᱟ ᱢᱤᱫ ᱦᱚᱲ ᱦᱚᱛᱮᱛᱮ, ᱢᱤᱫ ᱦᱚᱲ ᱦᱚᱛᱮ ᱫᱷᱟᱹᱨᱛᱤ ᱨᱮ ᱠᱟᱹᱭ ᱵᱚᱞᱚᱭᱮᱱᱟ, ᱥᱚᱢᱚᱜᱨᱚ ᱫᱷᱟᱹᱨᱛᱤ ᱨᱮᱭᱟᱜ ᱠᱟᱛᱷᱟ ᱱᱚᱰᱮ ᱞᱟᱹᱭᱮᱜᱼᱟ, ᱫᱷᱟᱹᱨᱛᱤ ᱨᱮ ᱠᱟᱹᱭ ᱵᱚᱞᱚᱭᱮᱱᱟ ᱟᱨ ᱠᱟᱹᱭ ᱦᱚᱛᱮᱛᱮ, ᱯᱟᱯ ᱦᱚᱛᱮᱛᱮ ᱜᱩᱡᱩᱜ, ᱠᱟᱹᱭ ᱯᱚᱨᱮᱛᱮ ᱜᱩᱡᱩᱜ ᱫᱚ ᱢᱟᱱᱣᱟ ᱨᱮ ᱵᱚᱞᱚᱭᱮᱱᱟ, ᱚᱱᱟ ᱯᱚᱨᱮᱛᱮ ᱵᱚᱱ ᱧᱮᱞᱮᱜᱼᱟ, ᱚᱱᱟᱛᱮ ᱥᱟᱱᱟᱢ ᱢᱟᱱᱣᱟ ᱠᱚᱨᱮ ᱜᱩᱡᱩᱜ ᱫᱚ ᱵᱚᱞᱚ ᱯᱟᱥᱱᱟᱣ ᱮᱱᱟ᱾ ᱛᱚ ᱢᱤᱫᱴᱟᱝ ᱢᱟᱱᱣᱟ ᱠᱷᱟᱹᱛᱤᱨ ᱛᱮ ᱛᱮᱦᱮᱧ ᱜᱩᱡᱩᱜ, ᱡᱟᱦᱟᱸ ᱫᱚ ᱢᱚᱨᱚᱱ, ᱡᱟᱦᱟᱸ ᱫᱚ ᱠᱟᱹᱭ ᱨᱮᱭᱟᱜ ᱠᱩᱲᱟᱹᱭ ᱜᱩᱡᱩᱜ ᱠᱟᱱᱟ, ᱢᱚᱨᱚᱱ ᱠᱟᱱᱟ, ᱚᱱᱟ ᱵᱚᱞᱚ ᱯᱟᱥᱱᱟᱣ ᱮᱱᱟ᱾ ᱛᱚ ᱱᱚᱣᱟ ᱱᱚᱰᱮ ᱠᱷᱚᱱᱟᱜ ᱢᱤᱫᱴᱟᱝ ᱵᱚᱱ ᱧᱮᱞᱮᱜᱼᱟ ᱡᱮ ᱢᱤᱫᱴᱟᱝ ᱢᱟᱱᱣᱟ ᱠᱷᱚᱱᱟᱜ ᱡᱟᱦᱟᱸ ᱫᱚ ᱠᱟᱹᱭ, ᱛᱚ ᱜᱩᱡᱩᱜ ᱨᱮᱭᱟᱜ ᱡᱟᱦᱟᱸ ᱢᱩᱲ ᱩᱫᱽᱫᱮᱥᱥᱚ ᱵᱚ ᱵᱟᱲᱟᱭ ᱠᱮᱜᱼᱟ ᱡᱮ ᱟᱵᱚ ᱫᱚ ᱪᱮᱫᱟᱜ ᱵᱚ ᱜᱩᱡᱩᱜ ᱠᱟᱱᱟ, ᱜᱩᱡᱩᱜ ᱨᱮᱭᱟᱜ ᱢᱩᱲ ᱠᱟᱨᱚᱱ ᱫᱚ ᱛᱮᱦᱮᱧ ᱯᱟᱯ ᱠᱟᱱᱟ, ᱚᱯᱚᱨᱟᱫᱷ ᱠᱟᱱᱟ᱾ ᱡᱟᱦᱟᱸᱭ ᱥᱤᱨᱡᱚᱱᱟᱜ ᱵᱤᱨᱩᱫᱽ ᱨᱮ ᱪᱟᱞᱟᱣ ᱞᱮᱠᱷᱟᱱ ᱫᱚ, ᱟᱨ ᱡᱟᱦᱟᱸ ᱦᱩᱠᱩᱢ ᱟᱡ ᱮ ᱚᱞᱨᱮᱰᱤ ᱮᱢ ᱞᱮᱫ ᱛᱟᱦᱮᱸᱫ, ᱚᱱᱟ ᱦᱩᱠᱩᱢ ᱵᱮᱵᱟᱛᱟᱣ ᱦᱚᱛᱮᱛᱮ ᱢᱟᱱᱣᱟ ᱨᱮ ᱱᱚᱣᱟ ᱦᱮᱡ ᱮᱱᱟ᱾ ᱱᱚᱣᱟ ᱢᱤᱫᱴᱟᱝ ᱟᱹᱰᱤ ᱢᱟᱨᱟᱝ ᱚᱥᱚᱞ ᱥᱟᱹᱨᱤ ᱠᱟᱱᱟ᱾ ᱟᱨ ᱚᱸᱰᱮ ᱠᱷᱚᱱᱟᱜ ᱢᱤᱫᱴᱟᱝ ᱵᱤᱥᱚᱭ ᱟᱵᱚ ᱵᱚ ᱵᱟᱰᱟᱭ ᱫᱟᱲᱮᱭᱟᱜ ᱠᱟᱱᱟ ᱛᱮᱦᱮᱧ ᱡᱮ ᱜᱩᱡᱩᱜ ᱫᱚ ᱢᱟᱱᱣᱟ ᱠᱚ ᱞᱟᱹᱜᱤᱫ ᱛᱮ ᱚᱠᱚᱭ ᱦᱚᱸ ᱵᱟᱭ ᱥᱟᱦᱟ ᱫᱟᱲᱮᱭᱟᱜ ᱠᱟᱱᱟ᱾ ᱛᱚ ᱱᱚᱣᱟ ᱯᱚᱨᱮᱛᱮ ᱟᱵᱚ ᱠᱚ ᱱᱤᱛᱚᱜ ᱵᱚ ᱵᱟᱰᱟᱭ ᱫᱟᱲᱮᱭᱟᱜᱼᱟ ᱡᱮ ᱜᱩᱡᱩᱜ ᱫᱚ ᱥᱟᱹᱨᱤᱜᱮ ᱜᱩᱡᱩᱜ ᱢᱟ ᱚᱸᱰᱮ ᱡᱟᱦᱟᱸ ᱞᱮᱠᱟ ᱦᱩᱠᱩᱢ ᱵᱮᱵᱟᱛᱟᱣ ᱠᱷᱟᱹᱛᱤᱨ ᱛᱮ ᱢᱚᱨᱚᱱ ᱢᱟ ᱦᱮᱡ ᱮᱱᱟ, ᱢᱮᱱᱠᱷᱟᱱ ᱟᱫᱚᱢ ᱦᱚᱵᱟ ᱛᱟᱹᱠᱤᱱᱟᱜ ᱚᱸᱰᱮ ᱡᱩᱫᱤ ᱵᱚ ᱪᱟᱞᱟᱜᱼᱟ ᱠᱟᱹᱦᱱᱤ ᱨᱮ, ᱚᱸᱰᱮ ᱵᱚ ᱧᱮᱞᱟ ᱡᱮ ᱚᱱᱟ ᱯᱚᱨᱮᱛᱮ ᱥᱟᱸᱜᱮ ᱥᱟᱝ ᱟᱫᱚᱢ ᱦᱚᱵᱟ ᱛᱟᱹᱠᱤᱱ ᱵᱟᱹᱠᱤᱱ ᱜᱚᱡ ᱟᱠᱟᱱᱟ᱾ ᱢᱮᱱᱠᱷᱟᱱ ᱚᱸᱰᱮ ᱢᱤᱫᱴᱟᱝ ᱵᱤᱥᱚᱭ ᱟᱨᱦᱚᱸ ᱵᱚ ᱧᱮᱞᱟ ᱡᱮ ᱩᱱᱠᱩ ᱟᱹᱠᱤᱱ ᱵᱟᱹᱭ ᱵᱟᱹᱭ ᱛᱮ ᱩᱱᱠᱤᱱ ᱫᱚ ᱡᱟᱦᱟᱸ ᱫᱚ ᱜᱩᱡᱩᱜ ᱨᱮᱭᱟᱜ ᱞᱟᱦᱟ ᱥᱮᱱ ᱠᱤᱱ ᱪᱟᱞᱟᱣᱮᱱᱟ᱾ ᱢᱟᱱᱮ ᱫᱚ ᱟᱹᱠᱤᱱᱟᱜ ᱵᱚᱭᱚᱥ ᱡᱮᱛᱮ ᱵᱮᱲᱮ ᱰᱷᱮᱨ ᱤᱫᱤᱭᱮᱱᱟ, ᱵᱟᱹᱭ ᱵᱟᱹᱭ ᱛᱮ ᱩᱱᱠᱤᱱ ᱫᱚ ᱟᱨ ᱦᱟᱲᱟᱢ ᱠᱟᱛᱮ ᱩᱱᱠᱩᱣᱟᱜ ᱡᱤᱵᱚᱱ ᱨᱮ ᱡᱟᱦᱟᱸ ᱫᱚ ᱦᱚᱲᱢᱚ ᱨᱮ ᱨᱳᱜᱽ ᱵᱮᱢᱟᱨ ᱟᱡᱟᱨ ᱵᱚᱞᱚ ᱠᱟᱛᱮ ᱩᱱᱠᱤᱱᱟᱜ ᱜᱩᱡᱩᱜ ᱥᱮᱱ ᱠᱤᱱ ᱪᱟᱞᱟᱣᱮᱱᱟ᱾ ᱢᱮᱱᱠᱷᱟᱱ ᱚᱸᱰᱮ ᱵᱚᱱ ᱧᱮᱞᱮᱜᱼᱟ ᱜᱩᱡᱩᱜ ᱫᱚ ᱱᱤᱴ ᱮᱱᱟ᱾ ᱛᱚ ᱜᱩᱡᱩᱜ ᱯᱚᱨᱮᱛᱮ ᱟᱨ ᱪᱮᱫ ᱪᱮᱫ ᱜᱩᱡᱩᱜ ᱠᱚ ᱢᱮᱱᱟᱜᱼᱟ, ᱱᱤᱭᱟᱹ ᱯᱚᱨᱮᱛᱮ ᱟᱵᱚ ᱱᱚᱣᱟ ᱵᱟᱰᱟᱭ ᱞᱟᱹᱜᱤᱫ ᱛᱮᱵᱚ ᱱᱚᱣᱟ ᱵᱟᱭᱵᱮᱞ ᱨᱮᱭᱟᱜ ᱡᱟᱦᱟᱸ ᱟᱥᱚᱞ ᱥᱟᱹᱨᱤᱭᱟᱜ ᱠᱟᱛᱷᱟ ᱡᱮ ᱜᱩᱡᱩᱜ ᱫᱚ ᱛᱤᱱᱟᱹᱝ ᱯᱨᱚᱠᱟᱨᱟ, ᱟᱨ ᱚᱱᱟ ᱠᱚ ᱟᱯᱮ ᱥᱟᱢᱟᱝ ᱠᱚᱨᱮ ᱞᱤᱧ ᱫᱚᱦᱚᱭᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸ ᱵᱚᱱ ᱧᱮᱞ ᱠᱮᱜᱼᱟ ᱡᱮ ᱯᱟᱯ ᱨᱮᱱᱟᱜ ᱨᱮᱦᱮᱫ ᱥᱟᱞᱟᱜ ᱛᱮ ᱚᱠᱟ ᱞᱮᱠᱟ ᱯᱟᱯ ᱫᱚ ᱯᱟᱥᱱᱟᱣ ᱮᱱᱟ ᱫᱷᱟᱹᱨᱛᱤ ᱛᱮ, ᱢᱮᱱᱠᱷᱟᱱ ᱥᱤᱨᱡᱚᱱᱤᱭᱟᱹ ᱡᱟᱦᱟᱸ ᱢᱟᱱᱣᱟᱭ ᱥᱤᱨᱡᱟᱹᱣ ᱞᱮᱫᱮᱭᱟ ᱟᱡᱟᱜ ᱩᱨᱜᱟᱹᱱ ᱟᱨ ᱢᱩᱴᱷᱟᱹᱱ ᱞᱮᱠᱟᱛᱮ᱾ ᱟᱨ ᱱᱚᱰᱮ ᱠᱷᱚᱱᱟᱜ ᱱᱚᱣᱟ ᱵᱟᱰᱟᱭᱚᱜ ᱠᱟᱱᱟ, ᱡᱮᱦᱮᱛᱩ ᱢᱟᱱᱣᱟ ᱫᱚ ᱤᱥᱚᱨᱟᱜ ᱩᱨᱜᱟᱹᱱ ᱢᱩᱴᱷᱟᱹᱱ ᱞᱮᱠᱟᱛᱮ, ᱥᱤᱨᱡᱚᱱᱤᱭᱟᱹ ᱨᱮᱱᱟᱜ ᱩᱨᱜᱟᱹᱱ ᱢᱩᱴᱷᱟᱹᱱ ᱞᱮᱠᱟᱛᱮ, ᱪᱮᱫᱟᱜ ᱡᱮ ᱥᱤᱨᱡᱚᱱᱤᱭᱟᱹ ᱫᱚ ᱤᱴᱟᱨᱱᱤᱴᱤ ᱠᱟᱱᱟᱭ, ᱡᱟᱦᱟᱸ ᱠᱤ ᱡᱟᱭᱡᱩᱜᱽ ᱨᱤᱱᱤᱡ ᱵᱟᱝᱢᱟ ᱥᱤᱨᱡᱚᱱᱤᱭᱟᱹ ᱠᱟᱱᱟᱭ, ᱟᱨ ᱩᱱᱤ ᱫᱚ ᱮᱛᱚᱦᱚᱵ ᱟᱨ ᱢᱩᱪᱟᱹᱫ ᱠᱟᱱᱟᱭ᱾ ᱡᱮᱦᱮᱛᱩ ᱩᱱᱤᱭᱟᱜ ᱫᱚ ᱮᱛᱚᱦᱚᱵ ᱟᱨ ᱢᱩᱪᱟᱹᱫ ᱜᱮ, ᱢᱟᱱᱮ ᱟᱵᱚ ᱢᱟᱱᱣᱟ ᱠᱚ ᱵᱩᱡᱷᱟᱹᱣ ᱦᱚᱪᱚ ᱞᱟᱹᱜᱤᱫ ᱛᱮ ᱱᱚᱣᱟ ᱥᱚᱵᱫᱚᱧ ᱵᱮᱵᱷᱟᱨᱮᱫ ᱠᱟᱱᱟ, ᱡᱟᱦᱟᱸ ᱠᱤ ᱩᱱᱤᱭᱟᱜ ᱫᱚ ᱮᱛᱚᱦᱚᱵ ᱵᱟᱹᱱᱩᱜ ᱟᱹᱱᱤᱡ ᱟᱨ ᱢᱩᱪᱟᱹᱫ ᱦᱚᱸ ᱵᱟᱹᱱᱩᱜ ᱟᱹᱱᱤᱡ, ᱢᱮᱱᱠᱷᱟᱱ ᱢᱟᱱᱣᱟ ᱡᱚᱠᱷᱚᱱᱮ ᱥᱤᱨᱡᱚᱱ ᱠᱮᱫᱮᱭᱟ ᱟᱨ ᱩᱱᱤ ᱫᱚ ᱵᱟᱭ ᱜᱩᱡᱩᱜ ᱡᱤᱭᱚᱱ ᱜᱮ ᱮᱢᱟᱫᱮ ᱛᱟᱦᱮᱸᱫ, ᱟᱡ ᱥᱟᱞᱟᱜ ᱦᱮᱞᱢᱮᱞ ᱛᱟᱦᱮᱱ ᱞᱟᱹᱜᱤᱫ ᱛᱮᱜᱮ ᱢᱟᱱᱣᱟ ᱫᱚᱭ ᱵᱮᱱᱟᱣ ᱞᱮᱫᱮᱭᱟ᱾ ᱟᱨ ᱵᱟᱭᱵᱮᱞ ᱦᱚᱸ ᱚᱱᱟᱜᱮ ᱥᱚᱫᱚᱨᱮᱫ ᱠᱟᱱᱟ᱾ ᱡᱚᱠᱷᱚᱱ ᱵᱟᱭᱵᱮᱞ ᱠᱷᱚᱱᱟᱜ ᱵᱚᱱ ᱧᱮᱞᱮᱫ ᱠᱟᱱᱟ, ᱟᱨ ᱡᱮᱱᱮᱥᱤᱥ 1 ᱨᱮᱱᱟᱜ 26 ᱯᱚᱫ ᱥᱤᱫᱷᱟᱹ ᱥᱤᱫᱷᱟᱹ ᱟᱹᱰᱤ ᱥᱟᱯᱷᱟ ᱥᱟᱯᱷᱟᱭ ᱨᱚᱲᱮᱫ ᱠᱟᱱᱟ᱾ ᱟᱨ ᱤᱥᱚᱨᱮ ᱢᱮᱱ ᱠᱮᱫᱟ, ᱢᱟᱱᱣᱟ ᱵᱚᱱ ᱵᱮᱱᱟᱣ ᱢᱟ ᱟᱵᱚᱣᱟᱜ ᱢᱩᱴᱷᱟᱹᱱ, ᱟᱵᱚᱣᱟᱜ ᱩᱨᱜᱟᱹᱱ ᱞᱮᱠᱟᱜᱮ, ᱟᱨ ᱩᱱᱠᱩ ᱫᱚ ᱡᱟᱞᱟᱯᱩᱨᱤ ᱨᱮᱱ ᱦᱟᱹᱠᱩ ᱠᱚ ᱪᱮᱛᱟᱱ ᱨᱮ ᱟᱨ ᱪᱚᱴ ᱨᱮᱱ ᱩᱰᱟᱹᱜ ᱠᱚ ᱪᱮᱛᱟᱱ ᱨᱮ ᱟᱨ ᱢᱤᱦᱩ ᱢᱮᱨᱚᱢ ᱠᱚ ᱪᱮᱛᱟᱱ ᱨᱮᱠᱚ, ᱜᱚᱴᱟ ᱫᱷᱟᱹᱨᱛᱤ ᱪᱮᱛᱟᱱ ᱨᱮ ᱟᱨ ᱚᱛ ᱨᱮ ᱵᱮᱵᱟᱠ ᱞᱮᱱᱚᱜ ᱴᱩᱰᱟᱹᱜ ᱪᱮᱛᱟᱱ ᱨᱮ ᱮᱠᱛᱤᱨᱤᱭᱟᱹ ᱠᱚ ᱪᱟᱞᱟᱣ ᱢᱟ᱾ ᱛᱚ ᱱᱚᱰᱮ ᱵᱚ ᱧᱮᱞᱮᱫ ᱠᱟᱱᱟ ᱡᱮ ᱢᱟᱱᱣᱟ ᱡᱚᱠᱷᱚᱱ ᱤᱥᱚᱨᱮ ᱵᱮᱱᱟᱣ ᱠᱮᱫᱮᱭᱟ, ᱡᱮ ᱟᱡᱟᱜ ᱩᱨᱜᱟᱹᱱ ᱢᱩᱴᱷᱟᱹᱱ ᱞᱮᱠᱟᱜᱮ, ᱡᱟᱦᱟᱸ ᱠᱤ ᱱᱚᱰᱮ ᱠᱷᱚᱱᱟᱜ ᱵᱟᱰᱟᱭᱚᱜ ᱠᱟᱱᱟ ᱡᱮ ᱢᱟᱱᱣᱟ ᱫᱚ ᱵᱟᱭ ᱜᱩᱡᱩᱜ ᱡᱤᱭᱚᱱ ᱜᱮ ᱮᱢᱟᱦᱟᱫᱮ ᱛᱟᱦᱮᱸ ᱠᱟᱱᱟᱭ᱾ ᱢᱮᱱᱠᱷᱟᱱ ᱱᱚᱰᱮ ᱡᱟᱦᱟᱸ ᱵᱚᱱ ᱧᱮᱞ ᱠᱮᱜᱼᱟ ᱡᱮ ᱵᱟᱜᱽᱣᱟᱱ ᱨᱮ ᱦᱩᱠᱩᱢ ᱵᱮᱵᱟᱛᱟᱣ, ᱤᱥᱚᱨᱟᱜ ᱵᱟᱝᱢᱟ ᱥᱤᱨᱡᱚᱱᱤᱭᱟᱹ ᱠᱟᱛᱷᱟ ᱵᱮᱵᱟᱛᱟᱣ ᱠᱟᱨᱚᱱ ᱛᱮ, ᱠᱟᱹᱭ ᱠᱮᱫ ᱠᱟᱨᱚᱱ ᱛᱮ ᱢᱟᱱᱣᱟ ᱴᱷᱮᱱ ᱫᱚ ᱚᱱᱟ ᱠᱟᱹᱭ ᱦᱚᱛᱮ ᱛᱮ ᱜᱩᱡᱩᱜ ᱫᱚ ᱦᱮᱡ ᱯᱟᱲᱟᱣ ᱮᱱᱟ ᱟᱨ ᱥᱟᱱᱟᱢ ᱢᱟᱱᱣᱟ ᱨᱮ ᱥᱯᱨᱮᱰ ᱮᱱᱟ, ᱵᱟᱝᱢᱟ ᱯᱟᱥᱱᱟᱣ ᱮᱱᱟ ᱟᱨ ᱥᱟᱱᱟᱢ ᱢᱟᱱᱣᱟ ᱴᱷᱮᱱ ᱜᱩᱡᱩᱜ ᱫᱚ ᱥᱮᱴᱮᱨ ᱮᱱᱟ᱾ ᱟᱨ ᱛᱮᱦᱮᱧ ᱢᱟᱱᱣᱟ ᱴᱷᱮᱱ ᱱᱚᱣᱟ ᱜᱮ ᱢᱤᱫᱴᱟᱝ ᱵᱚᱛᱚᱨ ᱛᱟᱦᱮᱱ ᱠᱟᱱᱟ ᱡᱮ ᱜᱩᱡᱩᱜ᱾ ᱛᱮ ᱛᱮᱦᱮᱧ ᱚᱱᱟ ᱵᱟᱵᱚᱛ ᱛᱮᱜᱮ ᱟᱯᱮ ᱠᱚᱞᱤᱧ ᱵᱟᱰᱟᱭ ᱦᱚᱪᱚ ᱯᱮᱭᱟ ᱡᱮ ᱱᱚᱣᱟ ᱵᱷᱤᱰᱤᱭᱳ ᱢᱟᱫᱽᱫᱷᱚᱢ ᱛᱮ ᱡᱮ ᱜᱩᱡᱩᱜ ᱫᱚ ᱛᱤᱱᱟᱹᱜ ᱯᱨᱚᱠᱟᱨᱟ? ᱜᱩᱡᱩᱜ ᱫᱚ ᱛᱤᱱᱟᱹᱜ ᱯᱨᱚᱠᱟᱨᱟ? ᱛᱚ ᱜᱩᱡᱩᱜ ᱡᱚᱠᱷᱚᱱ ᱵᱚ ᱧᱮᱞᱟ, ᱟᱵᱚᱣᱟᱜ ᱢᱚᱱ ᱨᱮ ᱱᱚᱣᱟ ᱩᱭᱦᱟᱹᱨ ᱦᱤᱡᱩᱜᱚᱜᱼᱟ ᱡᱮ ᱢᱟᱱᱣᱟ ᱢᱟ ᱢᱤᱫ ᱡᱮᱠᱷᱟ ᱜᱮ ᱜᱩᱡᱩᱜᱚᱜᱼᱟᱭ, ᱟᱨ ᱜᱩᱡᱩᱜ ᱫᱚ ᱛᱤᱱᱟᱹᱜ ᱯᱨᱚᱠᱟᱨᱟ, ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱞᱤᱧ ᱵᱟᱰᱟᱭ ᱦᱚᱪᱚᱭᱮᱫ ᱯᱮᱭᱟ᱾ ᱢᱮᱱᱠᱷᱟᱱ ᱟᱹᱰᱤ ᱟᱯᱮᱭᱟᱜ ᱢᱚᱱ ᱨᱮ ᱦᱩᱭᱛᱚ ᱯᱮ ᱟᱹᱞᱤᱧ ᱯᱨᱚᱛᱤ ᱱᱚᱣᱟ ᱟᱠᱷᱮᱯ ᱯᱮ ᱞᱟᱜᱟᱣᱟ ᱡᱮ ᱱᱩᱠᱤᱱ ᱫᱚᱠᱤᱱ ᱵᱚᱠᱟ ᱜᱮᱭᱟ, ᱚᱱᱟᱛᱮ ᱜᱩᱡᱩᱜ ᱫᱚᱠᱤᱱ ᱯᱨᱚᱠᱟᱨᱮᱫ ᱠᱟᱱᱟ᱾ ᱢᱮᱱᱠᱷᱟᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸ ᱵᱟᱥᱛᱚᱵ ᱠᱟᱱᱟ ᱟᱨ ᱥᱟᱹᱨᱤᱭᱟᱜ ᱠᱟᱱᱟ ᱟᱨ ᱵᱟᱭᱵᱮᱞ ᱚᱱᱟ ᱜᱮ ᱥᱚᱫᱚᱨᱮᱫ ᱠᱟᱱᱟᱭ ᱡᱮ ᱜᱩᱡᱩᱜ ᱨᱮᱫᱚ ᱵᱟᱝᱢᱟ ᱯᱮ ᱯᱨᱚᱠᱟᱨᱟ ᱢᱮᱱᱛᱮ᱾ ᱵᱟᱝᱢᱟ ᱜᱩᱡᱩᱜ ᱫᱚ ᱯᱮ ᱯᱨᱚᱠᱟᱨᱟ, ᱡᱟᱦᱟᱸ ᱠᱤ ᱟᱵᱚ ᱵᱚ ᱧᱮᱞ ᱞᱮᱠᱷᱟᱱ ᱫᱚ ᱢᱤᱫᱴᱟᱝ ᱢᱟᱱᱣᱟ ᱟᱡ ᱮ ᱡᱟᱱᱟᱢ ᱮᱱᱟ, ᱤᱱᱟᱹ ᱯᱚᱨᱮ ᱜᱩᱡᱩᱜᱚᱜᱼᱟᱭ, ᱱᱚᱣᱟ ᱟᱵᱚ ᱵᱚ ᱵᱟᱰᱟᱭᱟ᱾ ᱢᱮᱱᱠᱷᱟᱱ ᱱᱚᱣᱟ ᱠᱷᱚᱱ ᱫᱚ ᱚᱠᱚᱭ ᱢᱟᱱᱣᱟ ᱦᱚᱸ ᱵᱟᱭ ᱦᱟᱱᱛᱮ ᱱᱟᱛᱮ ᱫᱟᱲᱮᱭᱟᱜᱼᱟ᱾ ᱢᱮᱱᱠᱷᱟᱱ ᱟᱵᱚ ᱜᱩᱡᱩᱜ ᱡᱚᱠᱷᱚᱱ ᱵᱟᱭᱵᱮᱞ ᱠᱷᱚᱱᱟᱜ ᱵᱚ ᱧᱮᱞᱟ ᱡᱮ ᱯᱮᱭᱟ ᱦᱟᱹᱴᱤᱧ ᱨᱮ ᱦᱟᱹᱴᱤᱧ ᱟᱠᱟᱱᱟ, ᱯᱮ ᱦᱟᱹᱴᱤᱧ ᱨᱮ ᱦᱟᱹᱴᱤᱧ ᱟᱠᱟᱱᱟ ᱜᱩᱡᱩᱜ᱾ ᱡᱟᱦᱟᱸ ᱜᱩᱡᱩᱜ ᱵᱚ ᱧᱮᱞᱮᱫ ᱠᱟᱱᱟ ᱡᱮ ᱢᱤᱫᱴᱟᱝ ᱜᱩᱡᱩᱜ ᱫᱚ ᱦᱩᱭᱩᱜᱚᱜ ᱠᱟᱱᱟ ᱵᱟᱝᱢᱟ ᱥᱟᱨᱤᱨᱤᱠ ᱜᱩᱡᱩᱜ, ᱡᱟᱦᱟᱸ ᱠᱤ ᱥᱟᱨᱤᱨᱤᱠ ᱜᱩᱡᱩᱜ, ᱫᱚᱥᱟᱨ ᱜᱩᱡᱩᱜ ᱫᱚ ᱦᱩᱭᱩᱜᱚᱜ ᱠᱟᱱᱟ ᱟᱛᱢᱤᱠ ᱜᱩᱡᱩᱜ, ᱟᱨ ᱛᱮᱥᱟᱨ ᱜᱩᱡᱩᱜ ᱵᱚ ᱧᱮᱞᱮᱫ ᱠᱟᱱᱟ ᱚᱱᱚᱱᱛᱚ ᱜᱩᱡᱩᱜ, ᱵᱟᱝᱢᱟ ᱡᱟᱭᱡᱩᱜᱽ ᱜᱩᱡᱩᱜ᱾ ᱛᱚ ᱱᱚᱣᱟ ᱵᱚ ᱧᱮᱞᱟ, ᱱᱚᱣᱟ ᱟᱯᱮ ᱠᱚᱧ ᱵᱟᱰᱟᱭ ᱦᱚᱪᱚ ᱯᱮᱭᱟ ᱥᱮ ᱟᱹᱞᱤᱧ ᱟᱯᱮ ᱠᱚᱞᱤᱧ ᱵᱟᱰᱟᱭ ᱦᱚᱪᱚ ᱯᱮᱭᱟ ᱡᱮ ᱥᱟᱨᱤᱨᱤᱠ ᱜᱩᱡᱩᱜ ᱫᱚ ᱦᱚᱲᱢᱚ ᱠᱷᱚᱱᱟᱜ ᱡᱤᱣᱤ ᱟᱨ ᱟᱛᱢᱟ ᱥᱮᱯᱟᱨᱮᱴ ᱜᱮ ᱢᱤᱫᱴᱟᱝ ᱢᱟᱱᱣᱟ ᱥᱟᱨᱤᱨᱤᱠ ᱞᱮᱠᱟᱛᱮ ᱵᱟᱝ ᱦᱚᱲᱢᱚ ᱞᱮᱠᱟᱛᱮ ᱜᱩᱡᱩᱜᱼᱟᱭ, ᱯᱷᱤᱡᱤᱠᱟᱞ ᱰᱮᱛᱷ ᱡᱟᱦᱟᱸ ᱵᱚ ᱢᱮᱱᱮᱫ ᱠᱟᱱᱟ᱾ ᱛᱚ ᱚᱱᱟᱜᱮ ᱱᱚᱰᱮ ᱵᱚ ᱧᱮᱞᱮᱫ ᱠᱟᱱᱟ, प्राण को शरीर से अलग होना शारीरिक मृत्यु है᱾ ᱵᱟᱝᱢᱟ ᱡᱤᱣᱤ ᱫᱚ ᱦᱚᱲᱢᱚ ᱠᱷᱚᱱᱟᱜ ᱚᱪᱚᱜᱚᱜ ᱫᱚ, ᱥᱟᱦᱟᱜ ᱫᱚ, ᱵᱷᱮᱜᱟᱨᱚᱜ ᱫᱚ ᱥᱟᱨᱤᱨᱤᱠ ᱜᱩᱡᱩᱜᱚᱜ ᱠᱟᱱᱟ᱾ पवित्र शास्त्रों में उसे पाप के दंड के रूप में दर्शाता है᱾ ᱵᱟᱝᱢᱟ ᱵᱟᱭᱵᱮᱞ ᱱᱚᱣᱟᱭ ᱥᱚᱫᱚᱨᱮᱫ ᱠᱟᱱᱟ, ᱱᱚᱣᱟ ᱫᱚ ᱯᱟᱯ ᱨᱮᱱᱟᱜ ᱥᱟᱹᱡᱟᱹᱭ ᱠᱟᱱᱟ ᱢᱮᱱᱛᱮ ᱵᱟᱭᱵᱮᱞᱮ ᱥᱚᱫᱚᱨᱮᱫ ᱠᱟᱱᱟ, ᱟᱨ ᱱᱚᱣᱟ ᱫᱚ ᱥᱟᱨᱤᱨᱤᱠ ᱜᱩᱡᱩᱜ ᱢᱮᱱᱛᱮ ᱵᱚ ᱵᱟᱰᱟᱭᱟ᱾ ᱟᱨ ᱱᱚᱣᱟ ᱫᱚ ᱚᱱᱟᱜᱮ ᱨᱚᱲᱮᱫ ᱠᱟᱱᱟ᱾ ᱪᱮᱫᱟᱜ ᱥᱮ ᱟᱵᱚ ᱵᱟᱭᱵᱮᱞ ᱨᱮᱵᱚ ᱧᱮᱞᱮᱫ ᱠᱟᱱᱟ, ᱚᱱᱟᱛᱮ ᱡᱚᱠᱷᱚᱱ ᱵᱚ ᱯᱟᱲᱦᱟᱣᱟ, ᱡᱮᱱᱮᱥᱤᱥ 3 ᱨᱮᱱᱟᱜ 19 ᱨᱮ ᱚᱸᱰᱮ ᱥᱟᱯᱷᱟ ᱥᱟᱯᱷᱟᱭ ᱚᱞᱮᱫ ᱠᱟᱱᱟ, ᱥᱟᱯᱷᱟ ᱥᱟᱯᱷᱟ ᱚᱸᱰᱮ ᱢᱮᱱᱮᱫ ᱠᱟᱱᱟᱭ ᱡᱮ ᱡᱟᱦᱟᱸ ᱦᱟᱥᱟ ᱫᱷᱩᱲᱤ ᱠᱷᱚᱱᱟᱜ ᱮᱢ ᱵᱮᱱᱟᱣ ᱠᱟᱱᱟ ᱟᱨ ᱚᱸᱰᱮ ᱜᱮ ᱟᱢ ᱫᱚ ᱢᱤᱫ ᱫᱤᱱ ᱦᱤᱞᱳᱜ ᱮᱢ ᱪᱤᱠᱟᱹᱜᱼᱟ? ᱨᱩᱣᱟᱹᱲᱟᱢ ᱢᱮᱱᱛᱮ ᱱᱚᱣᱟ ᱠᱟᱛᱷᱟᱭ ᱨᱚᱲᱮᱫ ᱠᱟᱱᱟ᱾ ᱛᱚ ᱚᱸᱰᱮ ᱵᱚᱱ ᱯᱟᱲᱦᱟᱣ ᱧᱚᱜᱟ ᱵᱚᱱ᱾ ᱟᱢᱟᱜ ᱢᱚᱞᱚᱝ ᱨᱮᱭᱟᱜ ᱵᱟᱞᱵᱟᱞ ᱫᱟᱜ ᱡᱚᱨᱚ ᱠᱟᱛᱮ ᱢᱟᱹᱰᱤᱢ ᱡᱚᱢᱟ, ᱦᱟᱥᱟ ᱛᱮ ᱟᱹᱣᱨᱤᱢ ᱨᱩᱣᱟᱹᱲᱚᱜ ᱦᱟᱹᱵᱤᱡ, ᱮᱱᱛᱮ ᱚᱱᱟ ᱠᱷᱚᱱ ᱜᱮᱢ ᱦᱟᱛᱟᱣ ᱟᱠᱟᱱᱟ, ᱫᱷᱩᱲᱤ ᱠᱟᱱᱟᱢ, ᱫᱷᱩᱲᱤ ᱛᱮᱢ ᱨᱩᱣᱟᱹᱲᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱨᱚᱲᱮᱫ ᱠᱟᱱᱟᱭ ᱡᱮ ᱢᱚᱞᱚᱝ ᱨᱮᱱᱟᱜ ᱵᱟᱞᱵᱟᱞ ᱫᱟᱜ ᱡᱚᱨᱚ ᱠᱟᱛᱮ ᱢᱟᱹᱰᱤᱢ ᱡᱚᱢᱟ, ᱟᱨ ᱟᱢ ᱫᱚ ᱫᱷᱩᱲᱤ ᱠᱟᱱᱟᱢ, ᱫᱷᱩᱲᱤ ᱨᱮᱜᱮᱢ ᱨᱩᱣᱟᱹᱲᱟ᱾ ᱦᱚᱭ ᱡᱤᱣᱤ ᱦᱟᱥᱟ ᱦᱚᱲᱢᱚ, ᱦᱟᱥᱟ ᱨᱮᱜᱮ ᱱᱚᱣᱟ ᱦᱚᱲᱢᱚ ᱫᱚ ᱢᱮᱥᱟᱜᱼᱟ᱾ ᱛᱚ ᱢᱮᱱᱠᱷᱟᱱ ᱱᱚᱰᱮ ᱱᱚᱣᱟ ᱠᱷᱟᱹᱛᱤᱨ ᱠᱟᱱᱟ ᱡᱮ ᱢᱟᱱᱣᱟ ᱡᱚᱠᱷᱚᱱᱮ ᱵᱮᱱᱟᱣ ᱞᱮᱫᱮᱭᱟ ᱥᱤᱨᱡᱚᱱᱤᱭᱟᱹ, ᱢᱮᱱᱠᱷᱟᱱ ᱟᱡ ᱡᱷᱚᱛᱚᱭ ᱯᱨᱚᱵᱚᱱᱫᱷ ᱞᱮᱫᱼᱟ ᱥᱮ ᱩᱱᱤ ᱞᱟᱹᱜᱤᱫ ᱡᱚᱢᱟᱜ ᱥᱟᱱᱟᱢᱟᱜ ᱮ ᱡᱚᱜᱟᱲ ᱞᱮᱫ ᱛᱟᱦᱮᱸ ᱠᱟᱱᱟ᱾ ᱢᱮᱱᱠᱷᱟᱱ ᱟᱡᱟᱜ ᱠᱟᱹᱭ ᱠᱟᱨᱚᱱ ᱛᱮ ᱛᱮᱦᱮᱧ ᱢᱟᱱᱣᱟ ᱟᱡ ᱚᱱᱟ ᱨᱮᱱᱟᱜ ᱡᱮ ᱵᱟᱝᱢᱟ ᱚᱱᱟ ᱨᱮᱱᱟᱜ ᱯᱚᱨᱤᱱᱟᱢ ᱮ ᱧᱟᱢᱮᱫ ᱠᱟᱱᱟ ᱡᱮ ᱟᱢᱮᱢ ᱠᱷᱟᱴᱟᱜᱼᱟ, ᱟᱢᱟᱜ ᱵᱟᱞᱵᱟᱞ ᱫᱟᱜ ᱡᱚᱨᱚ ᱠᱟᱛᱮ ᱢᱟᱹᱰᱤᱢ ᱡᱚᱢᱟ, ᱟᱨ ᱟᱢ ᱫᱚ ᱡᱟᱦᱟᱸ ᱫᱷᱩᱲᱤ ᱠᱷᱚᱱᱟᱜ ᱮᱢ ᱦᱟᱛᱟᱣ ᱞᱮᱱᱟ ᱟᱨ ᱚᱱᱟ ᱫᱷᱩᱲᱤ ᱛᱮᱜᱮᱢ ᱨᱩᱣᱟᱹᱲᱟ᱾ ᱚᱱᱟᱛᱮ ᱢᱤᱫᱴᱟᱝ ᱢᱟᱱᱣᱟ ᱜᱩᱡᱩᱜᱚᱜ ᱠᱟᱱᱟ ᱵᱚ᱾ ᱱᱚᱣᱟ ᱫᱚ ᱥᱟᱨᱤᱨᱤᱠ ᱜᱩᱡᱩᱜ, ᱡᱟᱦᱟᱸ ᱜᱩᱡᱩᱜ ᱠᱤ ᱦᱚᱲᱢᱚ ᱠᱷᱚᱱᱟᱜ ᱡᱤᱣᱤ ᱵᱷᱮᱜᱟᱨᱚᱜ ᱫᱚ ᱥᱟᱨᱤᱨᱤᱠ ᱜᱩᱡᱩᱜ ᱵᱟᱝ ᱯᱷᱤᱡᱤᱠᱟᱞ ᱰᱮᱛᱷ ᱢᱮᱱᱛᱮ ᱵᱚ ᱢᱮᱛᱟᱦᱟᱜ ᱠᱟᱱᱟ᱾ ᱫᱚᱥᱟᱨᱟᱜ ᱜᱩᱡᱩᱜ ᱨᱮᱵᱚ ᱧᱮᱞᱮᱫ ᱠᱟᱱᱟ ᱡᱮ ᱡᱟᱦᱟᱸ ᱠᱤ ᱟᱛᱢᱤᱠ ᱜᱩᱡᱩᱜ, ᱡᱟᱦᱟᱸ ᱠᱤ ᱟᱛᱢᱤᱠ ᱜᱩᱡᱩᱜ ᱤᱝᱞᱤᱥ ᱛᱮᱜᱮ ᱵᱚ ᱢᱮᱱ ᱞᱮᱠᱷᱟᱱ ᱫᱚ ᱥᱯᱤᱨᱤᱪᱩᱣᱟᱞ ᱰᱮᱛᱷ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱟᱵᱚ ᱵᱟᱰᱟᱭ ᱫᱚᱨᱠᱟᱨ ᱠᱟᱱᱟ ᱡᱮ ᱱᱚᱣᱟ ᱵᱟᱭᱵᱮᱞ ᱮ ᱥᱚᱫᱚᱨᱮᱫ ᱠᱟᱱᱟ ᱟᱛᱢᱤᱠ ᱜᱩᱡᱩᱜ ᱫᱚ ᱪᱮᱫ ᱠᱟᱱᱟ, ᱟᱛᱢᱤᱠ ᱜᱩᱡᱩᱜ ᱫᱚ ᱪᱮᱫ ᱠᱟᱱᱟ᱾ ᱱᱚᱰᱮ ᱦᱤᱱᱫᱤ ᱛᱮ ᱱᱚᱝᱠᱟ ᱞᱮᱠᱟᱧ ᱚᱞ ᱟᱠᱟᱫᱼᱟ ᱟᱨ ᱟᱯᱮ ᱠᱚᱧ ᱵᱟᱰᱟᱭ ᱦᱚᱪᱚ ᱯᱮᱭᱟ᱾ आत्मा का परमेश्वर से अलग होना आत्मिक मृत्यु है। ᱡᱮ ᱟᱛᱢᱟ ᱤᱥᱥᱚᱨ ᱠᱷᱚᱱᱟᱜ ᱵᱟᱝ ᱥᱤᱨᱡᱚᱱᱤᱭᱟᱹ ᱠᱷᱚᱱᱟᱜ ᱵᱷᱮᱜᱟᱨᱚᱜ ᱫᱚ ᱟᱛᱢᱤᱠ ᱜᱩᱡᱩᱜ ᱠᱟᱱᱟ, ᱵᱟᱝᱢᱟ ᱥᱯᱤᱨᱤᱪᱩᱣᱟᱞ ᱰᱮᱛᱷ ᱠᱟᱱᱟ᱾ ᱢᱮᱱᱠᱷᱟᱱ ᱱᱚᱰᱮ ᱟᱨᱦᱚᱸ ᱱᱚᱣᱟ ᱠᱟᱛᱷᱟᱭ ᱨᱚᱲᱮᱫ ᱠᱟᱱᱟ, जिस दंड का उच्चारण अदन की बारी में हुआ, जो संपूर्ण मनुष्य जाति पर लागू हुआ। ᱱᱚᱣᱟ ᱫᱚ ᱡᱟᱦᱟᱸ ᱠᱤ ᱟᱫᱮᱱ ᱵᱟᱜᱟᱱ ᱨᱮᱜᱮ ᱮᱛᱚᱦᱚᱵ ᱞᱮᱱᱟ ᱟᱨ ᱥᱚᱢᱯᱩᱨᱱᱚ ᱢᱟᱱᱣᱟ ᱴᱷᱮᱱ ᱱᱚᱣᱟ ᱞᱟᱹᱜᱩᱠᱚᱨᱚᱱ ᱮᱱᱟ, ᱟᱵᱚ ᱵᱚ ᱵᱟᱰᱟᱭ ᱜᱮᱭᱟ᱾ ᱟᱨ ᱡᱚᱠᱷᱚᱱ ᱟᱛᱢᱤᱠ ᱞᱮᱠᱟᱛᱮ ᱢᱟᱱᱣᱟᱭ ᱜᱚᱡ ᱮᱱᱟ, ᱟᱨ ᱚᱱᱟ ᱫᱤᱱ ᱨᱮ, ᱟᱨ ᱚᱱᱟ ᱠᱷᱟᱹᱛᱤᱨ ᱛᱮ ᱢᱟᱱᱣᱟ ᱛᱮᱦᱮᱧ ᱡᱟᱦᱟᱸ ᱠᱤ ᱤᱥᱥᱚᱨ ᱴᱷᱮᱱ ᱠᱷᱚᱱᱟᱜ ᱮ ᱥᱟᱺᱜᱤᱧ ᱮᱱᱟ, ᱡᱟᱦᱟᱸ ᱠᱤ ᱥᱤᱨᱡᱚᱱᱤᱭᱟᱹ ᱴᱷᱮᱱ ᱠᱷᱚᱱᱟᱜ ᱮ ᱥᱟᱺᱜᱤᱧ ᱮᱱᱟ, ᱟᱨ ᱚᱱᱟᱜᱮ ᱦᱤᱱᱫᱤ ᱛᱮ ᱱᱚᱝᱠᱟᱧ ᱚᱞ ᱟᱠᱟᱫᱼᱟ, उसके द्वारा मनुष्य ने परमेश्वर की उपस्थिति, ᱵᱟᱝ ᱤᱥᱥᱚᱨᱟᱜ ᱵᱟᱝ ᱥᱤᱨᱡᱚᱱᱤᱭᱟᱹᱣᱟᱜ ᱩᱯᱚᱥᱛᱷᱤᱛᱤ ᱟᱨ ᱠᱨᱤᱯᱟ ᱫᱨᱤᱥᱴᱤ ᱫᱚᱭ ᱥᱟᱺᱜᱤᱧ ᱠᱮᱫ ᱛᱟᱭᱟ, ᱟᱨ ᱵᱟᱝ ᱥᱤᱨᱡᱚᱱᱤᱭᱟᱹ ᱵᱟᱰᱟᱭ ᱞᱟᱹᱜᱤᱫ ᱛᱮ ᱤᱪᱪᱷᱟᱹ ᱵᱟᱝ ᱦᱩᱭ ᱟᱫᱮᱭᱟ᱾ ᱟᱨ ᱱᱚᱣᱟ ᱜᱮᱠᱚ ᱢᱮᱛᱟᱜ ᱠᱟᱱᱟ ᱡᱮ ᱟᱛᱢᱤᱠ ᱜᱩᱡᱩᱜ, ᱵᱟᱝᱢᱟ ᱥᱯᱤᱨᱤᱪᱩᱣᱟᱞ ᱰᱮᱛᱷ᱾ ᱟᱵᱚ ᱟᱹᱰᱤ ᱴᱷᱟᱹᱣᱠᱟᱹ ᱛᱮᱵᱚ ᱵᱟᱰᱟᱭ ᱫᱟᱲᱮᱭᱟᱜᱼᱟ ᱡᱮ ᱥᱟᱹᱨᱤᱜᱮ ᱟᱛᱢᱤᱠ ᱜᱩᱡᱩᱜ ᱨᱮᱫᱚ ᱢᱟᱱᱣᱟ ᱤᱥᱥᱚᱨ ᱴᱷᱮᱱ ᱠᱷᱚᱱᱟᱜ ᱮ ᱥᱮᱯᱟᱨᱮᱴᱚᱜ ᱠᱟᱱᱟ, ᱤᱥᱥᱚᱨ ᱴᱷᱮᱱ ᱠᱷᱚᱱᱟᱜ ᱵᱟᱝ ᱥᱤᱨᱡᱚᱱᱤᱭᱟᱹ ᱴᱷᱮᱱ ᱠᱷᱚᱱᱟᱜ ᱮ ᱵᱷᱮᱜᱟᱨᱚᱜ ᱠᱟᱱᱟ, ᱟᱨ ᱩᱱᱤᱭᱟᱜ ᱠᱨᱤᱯᱟ ᱫᱨᱤᱥᱴᱤ ᱥᱮ ᱩᱱᱤᱭᱟᱜ ᱩᱯᱚᱥᱛᱷᱤᱛᱤ ᱠᱷᱚᱱ ᱦᱚᱸ ᱥᱟᱺᱜᱤᱧᱚᱜ ᱠᱟᱱᱟ, ᱡᱟᱦᱟᱸ ᱦᱚᱛᱮ ᱛᱮ ᱢᱟᱱᱣᱟ ᱟᱡᱟᱜ ᱟᱛᱢᱤᱠ ᱜᱩᱡᱩᱜ ᱦᱩᱭᱩᱜᱚᱜ ᱠᱟᱱᱟ᱾ ᱟᱨ ᱟᱛᱢᱤᱠ ᱜᱩᱡᱩᱜ ᱦᱚᱛᱮ ᱛᱮ ᱢᱟᱱᱣᱟ ᱵᱟᱝ ᱥᱤᱨᱡᱚᱱᱤᱭᱟᱹ ᱟᱡᱤᱡ ᱵᱮᱱᱟᱣᱤᱡ ᱛᱩᱞᱩᱡ ᱥᱟᱹᱜᱟᱹᱭ ᱵᱟᱭ ᱡᱚᱲᱟᱣ ᱫᱟᱲᱮᱭᱟᱜ ᱠᱟᱱᱟ᱾ ᱡᱟᱦᱟᱸ ᱜᱩᱡᱩᱜ ᱠᱤ ᱛᱮᱦᱮᱧ ᱱᱚᱣᱟ ᱡᱟᱦᱟᱸ ᱜᱩᱡᱩᱜ ᱠᱟᱛᱷᱟ ᱞᱤᱧ ᱨᱚᱲᱮᱫ ᱠᱟᱱᱟ, ᱢᱮᱱᱠᱷᱟᱱ ᱛᱮᱦᱮᱧ ᱫᱷᱟᱹᱨᱛᱤ ᱵᱟᱭ ᱵᱟᱰᱟᱭ ᱫᱟᱲᱮᱭᱟᱜ ᱠᱟᱱᱟ, ᱥᱮ ᱫᱷᱟᱹᱨᱛᱤ ᱵᱟᱭ ᱪᱮᱫᱚᱜᱚᱜ ᱥᱟᱱᱟᱭᱮ ᱠᱟᱱᱟ ᱡᱮ ᱥᱟᱹᱨᱤᱜᱮ ᱜᱩᱡᱩᱜ ᱛᱤᱱᱟᱹᱜ ᱯᱨᱚᱠᱟᱨᱟ᱾ ᱛᱚ ᱚᱱᱟᱛᱮ ᱢᱟᱱᱣᱟ ᱡᱚᱠᱷᱚᱱ ᱟᱛᱢᱤᱠ ᱞᱮᱠᱟᱛᱮ ᱜᱚᱡ ᱟᱠᱟᱱᱟᱭ, ᱚᱱᱟ ᱠᱟᱨᱚᱱ ᱛᱮ ᱟᱡᱤᱡ ᱥᱤᱨᱡᱚᱱᱤᱭᱟᱹ ᱤᱫᱤ ᱠᱟᱛᱮ ᱵᱟᱰᱟᱭ ᱢᱟ ᱵᱟᱭ ᱵᱟᱰᱟᱭ ᱫᱟᱲᱮᱭᱟᱜ ᱠᱟᱱᱟ, ᱥᱮ ᱵᱟᱰᱟᱭ ᱞᱟᱹᱜᱤᱫ ᱤᱪᱪᱷᱟᱹ ᱦᱚᱸ ᱵᱟᱝ ᱦᱩᱭᱩᱜᱚᱜ ᱛᱟᱭᱟ, ᱡᱟᱦᱟᱸ ᱠᱤ ᱟᱡᱟᱜ ᱟᱛᱢᱤᱠ ᱞᱮᱠᱟᱛᱮ ᱜᱚᱡ ᱟᱠᱟᱱ ᱠᱟᱨᱚᱱ ᱛᱮ ᱛᱮᱦᱮᱧ ᱢᱟᱱᱣᱟ ᱟᱡᱤᱡ ᱥᱤᱨᱡᱚᱱᱤᱭᱟᱹ ᱵᱟᱭ ᱵᱟᱰᱟᱭ ᱫᱟᱲᱮᱭᱟᱭ ᱠᱟᱱᱟ᱾ ᱛᱚ ᱚᱱᱟ ᱠᱷᱟᱹᱛᱤᱨ ᱛᱮ ᱱᱚᱣᱟ ᱫᱚ ᱡᱤᱥᱩ ᱢᱟᱹᱥᱤ ᱥᱟᱞᱟᱜ ᱨᱤᱞᱮᱥᱚᱱ ᱟᱠᱟᱱᱟ᱾ ᱛᱮ ᱚᱱᱟ ᱠᱟᱨᱚᱱ ᱛᱮ ᱡᱤᱥᱩ ᱢᱟᱹᱥᱤ ᱦᱮᱡ ᱮᱱᱟᱭ ᱟᱨ ᱯᱩᱱᱚᱨᱵᱟᱨ ᱚᱱᱟ ᱩᱱᱠᱩ ᱢᱟᱱᱣᱟ ᱡᱮᱢᱚᱱ ᱟᱠᱚᱭᱤᱡ ᱥᱤᱨᱡᱚᱱᱤᱭᱟᱹ ᱠᱚ ᱵᱟᱰᱟᱭ ᱫᱟᱲᱮᱭᱟᱭ ᱞᱟᱹᱜᱤᱫ ᱛᱮ ᱯᱩᱱᱚᱨᱵᱟᱨ ᱚᱱᱟ ᱟᱛᱢᱤᱠ ᱜᱩᱡᱩᱜᱚᱜ ᱠᱷᱚᱱᱟᱜ ᱮ ᱡᱤᱣᱤᱫ ᱵᱮᱨᱮᱫᱚᱜ, ᱵᱟᱝᱢᱟ ᱚᱱᱟ ᱟᱛᱢᱤᱠ ᱜᱩᱡᱩᱜ ᱠᱷᱚᱱᱟᱜ ᱮ ᱵᱟᱧᱪᱟᱣ ᱟᱹᱰᱤ ᱜᱮ ᱞᱟᱹᱠᱛᱤᱭᱟᱱᱟᱜ ᱵᱤᱥᱚᱭ ᱠᱟᱱᱟ᱾ ᱚᱱᱟᱛᱮ ᱵᱟᱭᱵᱮᱞ ᱚᱱᱟ ᱠᱟᱛᱷᱟ ᱜᱮ ᱨᱚᱲᱮᱫ ᱠᱟᱱᱟᱭ, ᱡᱚᱠᱷᱚᱱ ᱤᱯᱤᱥᱤ 1, ᱵᱟᱝᱢᱟ 2 ᱚᱫᱷᱭᱟᱭ ᱚᱱᱟ 5 ᱯᱚᱫ ᱨᱮᱵᱚ ᱧᱟᱢ ᱫᱟᱲᱮᱭᱟᱜ ᱠᱟᱱᱟ᱾ ᱠᱟᱹᱭ ᱜᱷᱟᱹᱴ ᱛᱮ ᱜᱚᱡ ᱜᱮᱵᱚᱱ ᱛᱟᱦᱮᱸ ᱠᱟᱱ ᱨᱮ, ᱢᱟᱹᱥᱤ ᱥᱟᱶᱛᱮ ᱡᱤᱣᱤᱫ ᱠᱮᱫ ᱵᱚᱱᱟᱭ᱾ ᱫᱟᱭᱟ ᱛᱮᱜᱮ ᱯᱮ ᱵᱟᱧᱪᱟᱣ ᱟᱠᱟᱱᱟ᱾ ᱩᱱᱤ ᱥᱟᱶᱛᱮ ᱡᱤᱣᱤᱫ ᱵᱮᱨᱮᱫ ᱠᱮᱫ ᱵᱚᱱᱟᱭ ᱟᱨ ᱥᱟᱶᱛᱮ ᱫᱩᱲᱩᱵ ᱠᱮᱫ ᱵᱚᱱᱟᱭ ᱥᱮᱨᱢᱟ ᱠᱚᱨᱮ ᱢᱟᱹᱥᱤ ᱡᱤᱥᱩ ᱨᱮ᱾ ᱛᱚ ᱱᱚᱰᱮ ᱵᱚᱱ ᱧᱮᱞᱮᱫ ᱠᱟᱱᱟ, ᱠᱟᱹᱭ ᱠᱷᱟᱹᱛᱤᱨ ᱛᱮ ᱜᱚᱡ ᱜᱮᱵᱚ ᱛᱟᱦᱮᱸ ᱠᱟᱱ, ᱟᱨ ᱩᱱᱤ ᱚᱱᱟ ᱜᱚᱡ ᱚᱵᱚᱥᱛᱷᱟ ᱨᱮ, ᱵᱟᱝᱢᱟ ᱚᱱᱟ ᱡᱟᱦᱟᱸ ᱠᱤ ᱥᱯᱤᱨᱤᱪᱩᱣᱟᱞ ᱰᱮᱛᱷ ᱚᱵᱚᱥᱛᱷᱟ ᱨᱮ, ᱵᱟᱝᱢᱟ ᱟᱵᱚᱣᱟᱜ ᱡᱟᱦᱟᱸ ᱠᱤ ᱟᱛᱢᱤᱠ ᱜᱩᱡᱩᱜ ᱚᱵᱚᱥᱛᱷᱟ ᱨᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜᱚᱜ ᱠᱟᱱᱛᱮ, ᱩᱱᱤ ᱦᱚᱛᱮ ᱛᱮ, ᱩᱱᱤᱭᱟᱜ ᱫᱟᱭᱟ ᱛᱮ ᱛᱮᱦᱮᱧ ᱵᱚ ᱵᱟᱧᱪᱟᱜᱼᱟ, ᱵᱟᱝᱢᱟ ᱫᱚᱥᱟᱨ ᱠᱟᱨ ᱛᱮᱵᱚ ᱡᱤᱣᱤᱫᱚᱜᱼᱟ᱾ ᱟᱨ ᱩᱱᱤ ᱥᱟᱞᱟᱜ ᱵᱚ ᱥᱚᱢᱯᱚᱨᱠᱚ ᱯᱩᱱᱚᱨᱵᱟᱨ ᱵᱚ ᱡᱚᱲᱟᱣ, ᱡᱟᱦᱟᱸ ᱠᱤ ᱢᱟᱲᱟᱝᱟᱜ ᱫᱤᱱ ᱨᱮ ᱦᱟᱱᱟ ᱡᱮ ᱢᱟᱲᱟᱝ ᱞᱤᱧ ᱞᱟᱹᱭ ᱠᱮᱫ ᱞᱮᱠᱟ, ᱮᱫᱮᱱ ᱵᱟᱜᱟᱱ ᱨᱮ ᱡᱟᱦᱟᱸ ᱛᱚᱯᱟᱜ ᱟᱠᱟᱱ ᱥᱟᱹᱜᱟᱹᱭ, ᱚᱱᱟ ᱯᱩᱱᱚᱨᱵᱟᱨ ᱡᱚᱲᱟᱜ ᱠᱟᱱᱟ᱾ ᱟᱨ ᱱᱚᱰᱮ ᱵᱚ ᱵᱟᱰᱟᱭ ᱫᱟᱲᱮᱭᱟᱜ ᱠᱟᱱᱟ ᱡᱮ ᱟᱛᱢᱤᱠ ᱜᱩᱡᱩᱜ ᱤᱥᱥᱚᱨ ᱠᱷᱚᱱᱟᱜ ᱥᱟᱺᱜᱤᱧᱚᱜ ᱠᱟᱱᱟ ᱢᱮᱱᱛᱮ ᱱᱚᱣᱟ ᱤᱭᱟᱹ ᱛᱮᱵᱚ ᱵᱟᱰᱟᱭ ᱫᱟᱲᱮᱭᱟᱜ ᱠᱟᱱᱟ ᱡᱮ ᱥᱟᱹᱨᱤᱜᱮ ᱢᱟᱱᱣᱟ ᱟᱛᱢᱤᱠ ᱞᱮᱠᱟᱛᱮ ᱜᱚᱡ ᱞᱮᱱᱠᱷᱟᱱ ᱥᱤᱨᱡᱚᱱᱤᱭᱟᱹ ᱠᱷᱚᱱᱟᱜ ᱦᱚᱸᱭ ᱥᱟᱺᱜᱤᱧᱚᱜ ᱠᱟᱱᱟ ᱟᱨ ᱥᱤᱨᱡᱚᱱᱤᱭᱟᱹ ᱦᱟᱜ ᱩᱯᱚᱥᱛᱷᱤᱛᱤ ᱵᱟᱭ ᱧᱟᱢ ᱫᱟᱲᱮᱭᱟᱜ ᱠᱟᱱᱟ, ᱩᱱᱤᱭᱟᱜ ᱠᱨᱤᱯᱟ ᱫᱨᱤᱥᱴᱤ ᱠᱷᱚᱱ ᱦᱚᱸ ᱥᱟᱺᱜᱤᱧ ᱠᱷᱚᱱ ᱥᱟᱺᱜᱤᱧᱮ ᱪᱟᱞᱟᱜ ᱠᱟᱱᱟ᱾ ᱯᱩᱱᱚᱨᱵᱟᱨ ᱡᱤᱥᱩ ᱢᱟᱹᱥᱤ ᱦᱚᱛᱮᱛᱮ ᱩᱱᱤ ᱢᱟᱱᱣᱟ ᱵᱟᱝᱢᱟ ᱟᱛᱢᱤᱠ ᱜᱚᱡ ᱠᱷᱚᱱᱟᱜ ᱮ ᱵᱟᱧᱪᱟᱣ ᱠᱷᱟᱱ ᱯᱨᱚᱵᱷᱩ ᱡᱤᱥᱩ ᱨᱮᱱᱟᱜ ᱟᱹᱰᱤ ᱜᱮ ᱞᱟᱹᱠᱛᱤᱭᱟᱱᱟ᱾ ᱛᱮᱥᱟᱨᱟᱜ ᱜᱩᱡᱩᱜ ᱨᱮᱵᱚ ᱧᱮᱞᱮᱫ ᱠᱟᱱᱟ, ᱡᱟᱦᱟᱸ ᱠᱤ ᱚᱱᱚᱱᱛᱚ ᱜᱩᱡᱩᱜ, ᱵᱟᱝ ᱡᱟᱭᱡᱩᱜᱽ ᱜᱩᱡᱩᱜ, ᱵᱟᱝ ᱤᱴᱟᱨᱱᱟᱞ ᱰᱮᱛᱷ, ᱡᱟᱦᱟᱸ ᱠᱤ ᱱᱚᱰᱮ ᱵᱚ ᱧᱮᱞᱮᱫ ᱠᱟᱱᱟ ᱡᱮ ᱢᱤᱫᱴᱟᱝ ᱢᱟᱱᱣᱟ ᱤᱴᱟᱨᱱᱟᱞ ᱰᱮᱛᱷ ᱨᱮᱫᱚ ᱯᱩᱨᱟᱹ ᱡᱟᱭᱡᱩᱜᱽ ᱞᱟᱹᱜᱤᱫ ᱛᱮ ᱤᱥᱥᱚᱨ ᱠᱷᱚᱱᱟᱜ ᱮ ᱯᱩᱨᱟᱹᱭ ᱥᱮᱯᱟᱨᱮᱴᱚᱜᱼᱟ᱾ ᱡᱟᱦᱟᱸ ᱠᱤ ᱢᱟᱲᱟᱝ ᱟᱜ ᱯᱚᱭᱮᱱᱴ ᱨᱮᱵᱚ ᱧᱮᱞ ᱞᱮᱫ ᱛᱟᱦᱮᱸ ᱠᱟᱱᱟ, ᱡᱟᱦᱟᱸ ᱠᱤ ᱥᱯᱤᱨᱤᱪᱩᱣᱟᱞ ᱰᱮᱛᱷ, ᱡᱟᱦᱟᱸ ᱠᱤ ᱡᱟᱦᱟᱸ ᱟᱛᱢᱤᱠ ᱜᱩᱡᱩᱜ, ᱟᱨ ᱚᱱᱟ ᱨᱮᱫᱚ ᱢᱤᱫᱴᱟᱝ ᱢᱟᱱᱣᱟ ᱵᱟᱧᱪᱟᱣ ᱨᱮᱱᱟᱜ ᱥᱩᱡᱳᱜᱽ ᱛᱟᱦᱮᱸ ᱛᱟᱭᱟ, ᱟᱨ ᱚᱱᱟ ᱫᱚ ᱤᱥᱥᱚᱨ ᱴᱷᱮᱱ ᱠᱷᱚᱱᱟᱜ ᱮ ᱥᱟᱺᱜᱤᱧ ᱞᱮᱱᱟ, ᱟᱨ ᱚᱱᱟ ᱞᱟᱹᱜᱤᱫ ᱛᱮ ᱵᱟᱧᱪᱟᱣ ᱨᱮᱱᱟᱜ ᱢᱤᱫᱴᱟᱝ ᱟᱡ ᱴᱷᱮᱱ ᱥᱩᱡᱳᱜᱽ ᱛᱟᱦᱮᱸ ᱠᱟᱱᱟ, ᱟᱨ ᱡᱤᱥᱩ ᱢᱟᱹᱥᱤ ᱦᱚᱛᱮᱛᱮ, ᱟᱨ ᱡᱤᱥᱩ ᱢᱟᱹᱥᱤ ᱦᱚᱛᱮᱛᱮ ᱩᱱᱤ ᱵᱟᱧᱪᱟᱣ ᱫᱟᱲᱮ ᱠᱚᱜᱼᱟᱭ᱾ ᱢᱮᱱᱠᱷᱟᱱ ᱡᱚᱠᱷᱚᱱ ᱵᱟᱭᱵᱮᱞ ᱮ ᱥᱚᱫᱚᱨᱮᱫ ᱠᱟᱱᱟ, ᱡᱟᱦᱟᱸ ᱛᱤᱱᱟᱹᱜ ᱦᱚᱲ ᱡᱤᱥᱩ ᱢᱟᱹᱥᱤ ᱠᱚ ᱵᱟᱰᱟᱭ ᱠᱮᱫᱮᱭᱟ, ᱩᱱᱠᱩ ᱫᱚᱠᱚ ᱵᱟᱧᱪᱟᱣ ᱟᱠᱟᱱᱟ᱾ ᱟᱨ ᱵᱟᱝᱢᱟ ᱩᱱᱠᱩ ᱫᱚᱠᱚ ᱱᱟᱣᱟ ᱠᱚ ᱥᱤᱨᱡᱚᱱ ᱟᱠᱟᱱᱟ᱾ ᱟᱨ ᱩᱱᱠᱩ ᱫᱚ ᱟᱛᱢᱤᱠ ᱜᱩᱡᱩᱜ ᱠᱷᱚᱱ ᱦᱚᱸᱠᱚ ᱨᱚᱠᱥᱟ ᱠᱚ ᱧᱟᱢ ᱟᱠᱟᱫᱼᱟ᱾ ᱟᱨ ᱵᱟᱝᱢᱟ ᱱᱚᱣᱟ ᱡᱟᱭᱡᱩᱜᱽ ᱜᱩᱡᱩᱜ ᱠᱷᱚᱱ ᱦᱚᱸᱠᱚ ᱨᱚᱠᱥᱟ ᱟᱠᱟᱱᱟ ᱟᱨ ᱩᱱᱠᱩ ᱫᱚᱠᱚ ᱵᱟᱠᱚ ᱥᱟᱹᱡᱟᱹᱭᱚᱜᱼᱟ᱾ ᱢᱮᱱᱠᱷᱟᱱ ᱟᱨ ᱡᱟᱭᱡᱩᱜᱽ ᱜᱩᱡᱩᱜ ᱨᱮᱫᱚ ᱱᱚᱣᱟᱭ ᱥᱚᱫᱚᱨᱮᱫ ᱠᱟᱱᱟ, ᱢᱤᱫ ᱢᱟᱱᱣᱟ ᱱᱚᱣᱟ ᱫᱷᱟᱹᱨᱛᱤ ᱠᱷᱚᱱᱟᱜ ᱜᱚᱡ ᱮᱱ ᱯᱚᱨᱮ, ᱤᱱᱟᱹ ᱯᱚᱨᱮ ᱟᱡᱟᱜ ᱥᱟᱹᱡᱟᱹᱭ ᱢᱮᱱᱟᱜᱼᱟ, ᱤᱱᱟᱹ ᱯᱚᱨᱮ ᱟᱡ ᱮ ᱵᱤᱪᱟᱹᱨ ᱨᱮ, ᱥᱮ ᱵᱤᱪᱟᱹᱨ ᱥᱤᱝᱦᱟᱥᱚᱱ ᱛᱮ ᱥᱮᱴᱮᱨᱚᱜᱼᱟᱭ᱾ ᱡᱟᱦᱟᱸ ᱢᱟᱱᱣᱟ ᱠᱤ ᱚᱱᱟ ᱫᱚᱠᱚ ᱢᱮᱛᱟᱜ ᱠᱟᱱᱟ, ᱡᱟᱦᱟᱸ ᱠᱤ ᱢᱟᱱᱮ ᱤᱴᱟᱨᱱᱟᱞ ᱞᱟᱹᱜᱤᱫ ᱛᱮ, ᱡᱟᱭᱡᱩᱜᱽ ᱞᱟᱹᱜᱤᱫ ᱛᱮ ᱤᱥᱥᱚᱨ ᱠᱷᱚᱱᱟᱜ ᱮ ᱥᱟᱺᱜᱤᱧᱚᱜᱼᱟ᱾ ᱫᱷᱟᱹᱨᱛᱤ ᱨᱮᱢ ᱛᱟᱦᱮᱸ ᱠᱟᱱᱟ, ᱡᱤᱣᱤᱫ ᱡᱤᱵᱚᱱᱮᱢ ᱛᱟᱦᱮᱸ ᱠᱟᱱᱟ, ᱩᱱ ᱥᱚᱢᱚᱭ ᱫᱚ ᱡᱤᱥᱩ ᱢᱟᱹᱥᱤ ᱦᱚᱛᱮ ᱛᱮ ᱚᱱᱟ ᱜᱩᱡᱩᱜ ᱠᱷᱚᱱᱟᱜ ᱮᱢ ᱨᱚᱠᱷᱟ ᱠᱚᱜᱼᱟ᱾ ᱡᱟᱦᱟᱸ ᱠᱤ ᱟᱢ ᱫᱚ ᱟᱛᱢᱤᱠ ᱜᱩᱡᱩᱜ ᱠᱷᱚᱱᱟᱜ ᱫᱚ ᱟᱢ ᱴᱷᱮᱱ ᱫᱚ ᱱᱚᱣᱟ ᱥᱩᱡᱳᱜᱽ ᱛᱟᱦᱮᱸ ᱠᱟᱱᱟ ᱡᱮ ᱤᱥᱥᱚᱨ ᱛᱩᱞᱩᱡ, ᱟᱢᱤᱡ ᱥᱤᱨᱡᱚᱱᱤᱭᱟᱹ ᱛᱩᱞᱩᱡ ᱮᱢ ᱡᱚᱲᱟᱣ ᱨᱩᱣᱟᱹᱲ ᱫᱟᱲᱮᱭᱟᱜᱼᱟ᱾ ᱢᱮᱱᱠᱷᱟᱱ ᱡᱟᱭᱡᱩᱜᱽ ᱜᱩᱡᱩᱜ ᱨᱮᱫᱚ ᱟᱢᱤᱡ ᱥᱤᱨᱡᱚᱱᱤᱭᱟᱹ ᱛᱩᱞᱩᱡ ᱫᱚ ᱟᱫᱚ ᱵᱟᱢ ᱡᱚᱲᱟᱣ ᱫᱟᱲᱮᱭᱟᱜᱼᱟ, ᱥᱮ ᱪᱟᱱᱥ ᱜᱮ ᱵᱟᱹᱱᱩᱜ ᱟᱹᱱᱤᱡ᱾ ᱤᱱᱟᱹ ᱯᱚᱨᱮ ᱫᱚ ᱟᱢ ᱫᱚᱢ ᱵᱤᱪᱟᱹᱨ ᱦᱚᱪᱚᱜᱼᱟ ᱟᱨ ᱤᱱᱟᱹ ᱯᱚᱨᱮ ᱫᱚ ᱟᱢ ᱫᱚᱢ ᱥᱟᱹᱡᱟᱹᱭ ᱦᱚᱪᱚᱜᱼᱟ ᱢᱮᱱᱛᱮ ᱱᱚᱣᱟ ᱠᱟᱛᱷᱟᱭ ᱨᱚᱲᱮᱫ ᱠᱟᱱᱟ᱾ ᱱᱚᱰᱮ ᱱᱚᱝᱠᱟ ᱞᱮᱠᱟᱧ ᱚᱞ ᱟᱠᱟᱫᱼᱟ ᱦᱤᱱᱫᱤ ᱛᱮ, ᱡᱮ अनंत मृत्यु केवल आत्मिक मृत्यु का चरम बिंदु और संपूर्णता है। ᱡᱮ ᱢᱮᱱᱮᱫ ᱠᱟᱱᱟᱭ, ᱚᱱᱚᱱᱛᱚ ᱜᱩᱡᱩᱜ ᱫᱚ ᱱᱚᱣᱟ ᱠᱟᱱᱟ, ᱟᱛᱢᱤᱠ ᱜᱩᱡᱩᱜ ᱨᱮᱱᱟᱜ ᱮᱛᱚᱦᱚᱵ ᱠᱟᱱᱟ, ᱵᱟᱝᱢᱟ ᱢᱩᱪᱟᱹᱫ ᱠᱟᱱᱟ, ᱪᱚᱨᱚᱢ ᱵᱤᱱᱫᱩ ᱠᱟᱱᱟ, ᱢᱩᱪᱟᱹᱫ ᱠᱟᱱᱟ ᱢᱮᱱᱛᱮ ᱱᱚᱣᱟ ᱠᱟᱛᱷᱟᱭ ᱨᱚᱲᱮᱫ ᱠᱟᱱᱟ᱾ यह आत्मा का परमेश्वर से अनंत काल के लिए अलग होना है। ᱢᱮᱱᱮᱫᱼᱟ, ᱚᱱᱚᱱᱛᱚ ᱠᱟᱞ ᱞᱟᱹᱜᱤᱫ ᱛᱮ, ᱯᱩᱨᱟᱹ ᱡᱟᱭᱡᱩᱜᱽ ᱞᱟᱹᱜᱤᱫ ᱛᱮ ᱥᱤᱨᱡᱚᱱᱤᱭᱟᱹ ᱠᱷᱚᱱᱟᱜ, ᱟᱢᱤᱡ ᱥᱤᱨᱡᱚᱱᱤᱭᱟᱹ ᱵᱟᱵᱟ ᱴᱷᱮᱱ ᱠᱷᱚᱱᱟᱜ ᱮᱢ ᱪᱤᱠᱟᱹᱜᱼᱟ? ᱟᱞᱟᱜᱚᱜ ᱟᱢ᱾ ᱟᱨ ᱤᱱᱟᱹ ᱯᱚᱨᱮ ᱢᱮᱱᱮᱫ ᱠᱟᱱᱟᱭ, साथ ही उसके साथ होने वाला दुख और बाहरी दंड। ᱢᱮᱱᱮᱫᱼᱟ, ᱤᱱᱟᱹ ᱯᱚᱨᱮ ᱫᱚ ᱡᱚᱠᱷᱚᱱ ᱟᱢᱤᱡ ᱥᱤᱨᱡᱚᱱᱤᱭᱟᱹ ᱠᱷᱚᱱᱟᱜ ᱮᱢ ᱵᱷᱮᱜᱟᱨᱮᱱ ᱯᱚᱨᱮ, ᱡᱟᱭᱡᱩᱜᱽ ᱮᱢ ᱵᱷᱮᱜᱟᱨᱮᱱ ᱯᱚᱨᱮ, ᱤᱱᱟᱹ ᱯᱚᱨᱮ ᱟᱢ ᱴᱷᱮᱱ ᱫᱩᱠ ᱟᱨ ᱚᱱᱟ ᱫᱚᱱᱰ ᱨᱤᱱᱤᱡ ᱡᱳᱜᱽᱭᱚᱢ ᱦᱩᱭᱩᱜᱚᱜᱼᱟ, ᱡᱟᱦᱟᱸ ᱠᱤ ᱱᱚᱣᱟ ᱫᱚ ᱟᱨ ᱵᱟᱝᱢᱟ ᱡᱟᱭᱡᱩᱜᱽ ᱢᱚᱨᱚᱱ ᱨᱮᱱᱟᱜ ᱨᱮᱵᱚ ᱧᱟᱢ ᱫᱟᱲᱮᱭᱟᱜ ᱠᱟᱱᱟ᱾ ᱟᱨ ᱚᱱᱟᱛᱮ ᱚᱸᱰᱮ ᱵᱟᱭᱵᱮᱞ ᱠᱷᱚᱱ ᱱᱚᱣᱟ ᱤᱫᱤ ᱠᱟᱛᱮ ᱵᱚ ᱧᱮᱞ ᱞᱮᱠᱷᱟᱱ ᱟᱹᱰᱤ ᱥᱟᱯᱷᱟ ᱥᱟᱯᱷᱟᱭ ᱨᱚᱲᱮᱫ ᱠᱟᱱᱟ᱾ ᱵᱟᱭᱵᱮᱞ ᱮ ᱢᱮᱱᱮᱫ ᱠᱟᱱᱟ, ᱢᱟᱛᱷᱤᱭᱩ ᱟᱨ ᱚᱱᱟ 10 ᱨᱮᱱᱟᱜ 28 ᱯᱚᱫ ᱨᱮ ᱱᱚᱣᱟ ᱠᱟᱛᱷᱟ ᱚᱞ ᱢᱮᱱᱟᱜᱼᱟ᱾ ᱟᱨ ᱚᱠᱚᱭ ᱦᱚᱲᱢᱚᱭ ᱜᱚᱡᱟ, ᱢᱮᱱᱠᱷᱟᱱ ᱡᱤᱣᱤ ᱫᱚ ᱵᱟᱠᱚ ᱜᱚᱡ ᱫᱟᱲᱮᱭᱟᱜᱼᱟ, ᱩᱱᱠᱩ ᱫᱚ ᱟᱞᱚᱯᱮ ᱵᱚᱛᱚᱨ ᱟᱠᱚᱣᱟ᱾ ᱵᱤᱪᱠᱚᱢ ᱚᱠᱚᱭ ᱡᱤᱣᱤ ᱟᱨ ᱦᱚᱲᱢᱚ ᱵᱟᱱᱟᱨᱮ ᱱᱚᱨᱚᱠ ᱨᱮ ᱱᱚᱥᱴᱚᱭ ᱞᱟᱹᱜᱤᱫ ᱫᱟᱲᱮ ᱢᱮᱱᱟᱜ ᱛᱟᱭᱟ, ᱩᱱᱤᱜᱮ ᱵᱚᱛᱚᱨᱟᱭ ᱯᱮ᱾ ᱱᱚᱰᱮ ᱵᱚ ᱧᱮᱞᱮᱫ ᱠᱟᱱᱟ, ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸᱭ ᱦᱚᱲᱢᱚᱭ ᱜᱚᱡᱟ, ᱩᱱᱤ ᱫᱚ ᱟᱞᱚᱯᱮ ᱵᱚᱛᱚᱨᱟᱭᱟ᱾ ᱟᱨ ᱫᱚᱥᱟᱨᱟᱜ ᱵᱚ ᱧᱮᱞᱮᱫ ᱠᱟᱱᱟ ᱡᱮ ᱡᱟᱦᱟᱸᱭ ᱦᱚᱲᱢᱚ ᱟᱨ ᱡᱤᱣᱤ ᱵᱟᱱᱟᱨ ᱜᱮ ᱱᱚᱨᱚᱠ ᱨᱮ ᱱᱚᱥᱴᱚ ᱫᱟᱲᱮᱭᱟᱜ ᱨᱮᱱᱟᱜ ᱫᱟᱲᱮ ᱢᱮᱱᱟᱜ ᱛᱟᱭᱟ, ᱩᱱᱤ ᱵᱚᱛᱚᱨᱟᱭ ᱯᱮ᱾ ᱛᱟᱨ ᱢᱟᱱᱮ ᱱᱚᱰᱮ ᱱᱚᱣᱟ ᱵᱟᱰᱟᱭᱚᱜ ᱠᱟᱱᱟ ᱡᱮ ᱟᱛᱢᱤᱠ ᱵᱟᱝᱢᱟ ᱡᱟᱭᱡᱩᱜᱽ ᱜᱩᱡᱩᱜ ᱨᱮᱫᱚ, ᱥᱚᱨᱤ, ᱡᱟᱭᱡᱩᱜᱽ ᱜᱩᱡᱩᱜ ᱨᱮᱫᱚ ᱢᱤᱫᱴᱟᱝ ᱢᱟᱱᱣᱟ ᱡᱮ ᱡᱟᱭᱡᱩᱜᱽ ᱞᱟᱹᱜᱤᱫ ᱛᱮ ᱥᱮᱯᱟᱨᱮᱴᱚᱜᱼᱟᱭ᱾ ᱟᱨ ᱱᱚᱰᱮ ᱱᱚᱣᱟ ᱠᱟᱛᱷᱟᱭ ᱥᱚᱫᱚᱨᱮᱫ ᱠᱟᱱᱟ ᱡᱮ ᱱᱚᱰᱮ ᱡᱟᱦᱟᱸ ᱢᱤᱫ ᱦᱚᱲ ᱦᱚᱲᱢᱚᱭ ᱜᱚᱡᱟ, ᱱᱚᱣᱟ ᱥᱟᱨᱤᱨᱤᱠ ᱦᱚᱲᱢᱚᱭ ᱜᱚᱡᱟ, ᱱᱚᱣᱟ ᱨᱮᱫᱚ ᱵᱚᱛᱚᱨ ᱫᱚ ᱩᱱᱟᱹᱜ ᱫᱚ ᱟᱞᱚᱯᱮ ᱵᱚᱛᱚᱨᱚᱜᱼᱟ, ᱢᱮᱱᱠᱷᱟᱱ ᱡᱟᱦᱟᱸᱭ ᱵᱟᱱᱟᱨ ᱦᱚᱲᱢᱚ ᱟᱨ ᱡᱟᱦᱟᱸ ᱠᱤ ᱟᱡᱟᱜ ᱵᱟᱱᱟᱨ ᱡᱤᱣᱤ ᱱᱚᱨᱚᱠ ᱨᱮ ᱥᱟᱢᱵᱟᱣ ᱞᱟᱹᱜᱤᱫ ᱥᱮ ᱫᱟᱲᱮ ᱢᱮᱱᱟᱜ ᱛᱟᱭᱟ, ᱩᱱᱤ ᱵᱚᱛᱚᱨᱟᱭ ᱯᱮ᱾ ᱱᱚᱰᱮ ᱫᱚ ᱱᱚᱣᱟ ᱠᱟᱛᱷᱟᱭ ᱨᱚᱲᱮᱫ ᱠᱟᱱᱟ᱾ ᱛᱟᱨ ᱢᱟᱱᱮ ᱥᱤᱨᱡᱚᱱᱤᱭᱟᱹ ᱵᱟᱵᱟ, ᱚᱱᱟ ᱫᱚ ᱥᱤᱨᱡᱚᱱᱤᱭᱟᱹ ᱵᱟᱵᱟ ᱴᱷᱮᱱ ᱜᱮ ᱚᱱᱟ ᱫᱟᱲᱮ ᱢᱮᱱᱟᱜᱼᱟ, ᱦᱚᱲᱢᱚ ᱟᱨ ᱡᱤᱣᱤ, ᱵᱟᱝᱢᱟ ᱟᱛᱢᱟ ᱥᱟᱱᱟᱢ ᱱᱚᱨᱚᱠ ᱨᱮ ᱠᱷᱟᱫᱽᱞᱮ ᱨᱮᱱᱟᱜ ᱫᱟᱲᱮ ᱢᱮᱱᱟᱜᱼᱟ, ᱩᱱᱤ ᱚᱱᱟ ᱠᱟᱛᱷᱟᱭ ᱨᱚᱲᱮᱫ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸ ᱟᱵᱚ ᱵᱚ ᱧᱮᱞᱮᱫ ᱛᱟᱦᱮᱸ ᱠᱟᱱᱟ ᱡᱮ ᱡᱟᱭᱡᱩᱜᱽ ᱢᱚᱨᱚᱱ, ᱵᱟᱝᱢᱟ ᱤᱴᱟᱨᱱᱟᱞ ᱰᱮᱛᱷ, ᱱᱚᱣᱟ ᱵᱟᱵᱚᱫ ᱛᱮ ᱡᱚᱠᱷᱚᱱ ᱵᱚ ᱧᱮᱞ ᱞᱮᱫ ᱛᱟᱦᱮᱸ ᱠᱟᱱᱟ ᱟᱨ ᱢᱤᱫᱴᱟᱝ ᱯᱚᱫ ᱦᱚᱸᱵᱚ ᱦᱟᱛᱟᱣ ᱞᱮᱫ ᱛᱟᱦᱮᱸ ᱠᱟᱱᱟ, ᱚᱱᱟ ᱥᱟᱞᱟᱜ ᱛᱮ ᱟᱨ ᱢᱤᱫᱴᱟᱝ ᱡᱟᱭᱜᱟ ᱨᱮᱵᱚ ᱧᱮᱞᱮᱫ ᱠᱟᱱᱟ ᱡᱮ ᱢᱟᱛᱷᱤᱭ ᱚᱞ ᱟᱠᱟᱫ ᱵᱷᱟᱹᱜᱤ ᱥᱚᱢᱵᱟᱫ ᱨᱮᱱᱟᱜ 25 ᱚᱫᱷᱭᱟᱭ ᱨᱮ ᱱᱚᱣᱟ ᱤᱫᱤ ᱠᱟᱛᱮ ᱟᱹᱰᱤ ᱥᱟᱯᱷᱟ ᱥᱟᱯᱷᱟᱭ ᱚᱞᱮᱫ ᱠᱟᱱᱟ᱾ ᱚᱸᱰᱮ ᱚᱞ ᱟᱠᱟᱱᱟ, तब वो बाएं ओर वाले से कहेगा, ये श्रापित लोग, मेरे सामने से उस अनंत आग में चले जाओ, जो शैतान और उसके दूतों के लिए तैयार की गई है। क्योंकि मैं भूखा था और तुमने मुझे खाने को नहीं दिया, मैं प्यासा था और तुमने मुझे पानी नहीं पिलाया, मैं परदेसी था और तुमने मुझे अपने घर में नहीं ठहराया, मैं नंगा था और तुमने मुझे कपड़ा नहीं पहनाया, मैं बीमार और बंदीगृह में था और तुमने मेरी सुधि न ली। ᱟᱨᱦᱚᱸ ᱚᱞ ᱟᱠᱟᱱᱟ, तब वो उत्तर देंगे, हे प्रभु, हमने तुझे कब भूखा या प्यासा या परदेसी या नंगा या बीमार या बंदीगृह में देखा और तेरी सेवा टहल न की? तब वो उन्हें उत्तर देगा, मैं तुम्हें सच सच कहता हूँ कि तुमने जो इन छोटे से छोटों में से किसी एक के साथ नहीं किया, वो मेरे साथ भी नहीं किया। और वे अनंत दंड भोगेंगे, परंतु धर्मी अनंत जीवन में प्रवेश करेंगे। ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱧᱮᱞᱮᱫ ᱠᱟᱱᱟ ᱡᱮ ᱥᱚᱭᱛᱟᱱ ᱥᱟᱞᱟᱜ ᱛᱮ ᱟᱭᱢᱟ ᱩᱱᱠᱩ ᱫᱩᱛ, ᱥᱚᱭᱛᱟᱱ ᱨᱤᱱ ᱫᱩᱛ ᱠᱚᱠᱚ ᱪᱟᱞᱟᱜᱚᱜᱼᱟ᱾ ᱟᱨ ᱱᱚᱰᱮ ᱱᱚᱣᱟ ᱠᱟᱛᱷᱟᱭ ᱢᱮᱛᱟ ᱟᱠᱚ ᱠᱟᱱᱟ ᱡᱮ ᱟᱯᱮ ᱴᱷᱮᱱ ᱤᱧ ᱦᱮᱡ ᱞᱮᱱᱟ, ᱡᱮ ᱡᱚᱠᱷᱚᱱ ᱤᱧ ᱨᱮᱸᱜᱮᱡ ᱤᱧ ᱛᱟᱦᱮᱸ ᱠᱟᱱ ᱨᱮ ᱤᱧ ᱡᱚᱢᱟᱜ ᱵᱟᱯᱮ ᱮᱢᱟᱫᱤᱧᱟ, ᱞᱟᱸᱜᱟ ᱛᱤᱧ ᱛᱟᱦᱮᱸ ᱠᱟᱱ ᱨᱮ ᱵᱟᱝᱢᱟ ᱟᱯᱮ ᱰᱨᱮᱥ ᱵᱟᱯᱮ ᱮᱢᱟᱫᱤᱧᱟ᱾ ᱛᱚ ᱱᱚᱜᱼᱚ ᱱᱚᱣᱟ ᱠᱚ ᱠᱟᱛᱷᱟ ᱱᱚᱰᱮ ᱚᱞᱮᱫ ᱠᱟᱱᱟᱭ ᱡᱮ ᱟᱫᱚ ᱡᱚᱠᱷᱚᱱ ᱢᱮᱱᱮᱫ ᱠᱟᱱᱟ ᱯᱚᱨᱫᱮᱥᱤᱧ ᱛᱟᱦᱮᱸ ᱠᱟᱱ ᱥᱚᱢᱚᱭ ᱨᱮ ᱟᱯᱮ ᱴᱷᱮᱱ ᱛᱟᱦᱮᱱ ᱞᱟᱹᱜᱤᱫ ᱡᱟᱭᱜᱟ ᱵᱟᱯᱮ ᱮᱢᱟᱫᱤᱧᱟ᱾ ᱛᱚ ᱱᱚᱣᱟ ᱠᱚ ᱠᱟᱛᱷᱟ ᱵᱟᱭᱵᱮᱞ ᱨᱮ ᱚᱞᱮᱫ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚ ᱧᱮᱞᱮᱫ ᱠᱟᱱᱟ ᱡᱟᱦᱟᱸ ᱠᱤ ᱱᱚᱣᱟ ᱯᱟᱲᱦᱟᱣ ᱛᱮᱜᱮ ᱵᱚ ᱵᱟᱰᱟᱭ ᱠᱮᱜᱼᱟ ᱡᱮ ᱱᱚᱰᱮ ᱢᱟᱹᱱᱢᱤ ᱦᱟᱸᱜ ᱡᱟᱦᱟᱸ ᱠᱤ ᱱᱚᱰᱮ ᱨᱮᱥᱯᱚᱱᱥ, ᱡᱟᱦᱟᱸ ᱠᱤ ᱢᱟᱹᱱᱢᱤ ᱦᱟᱸᱜ ᱡᱟᱦᱟᱸ ᱠᱟᱹᱢᱤ ᱠᱟᱱ ᱛᱟᱦᱮᱸ ᱠᱟᱱᱟ, ᱡᱟᱦᱟᱸ ᱫᱟᱭᱤᱛᱛᱚ ᱠᱟᱱ ᱛᱟᱦᱮᱸ ᱛᱟᱭᱟ, ᱡᱮ ᱟᱡᱤᱡ ᱵᱚᱭᱦᱟ ᱥᱮ ᱟᱡᱤᱡ ᱟᱰᱮᱯᱟᱥᱮ ᱥᱮ ᱟᱡᱤᱡ ᱥᱩᱨ ᱥᱩᱯᱩᱨ ᱥᱮ ᱟᱡ ᱪᱮᱫ ᱞᱮᱠᱟ ᱦᱩᱭᱩᱜᱚᱜ ᱞᱟᱹᱠᱛᱤ ᱠᱟᱱ ᱛᱟᱦᱮᱸ ᱠᱟᱱᱟ, ᱢᱮᱱᱠᱷᱟᱱ ᱚᱱᱟ ᱨᱮᱱᱟᱜ ᱵᱤᱯᱚᱨᱤᱛ ᱠᱚ ᱠᱟᱹᱢᱤ ᱟᱠᱟᱫ ᱠᱟᱨᱚᱱ ᱛᱮ ᱱᱚᱰᱮ ᱡᱟᱦᱟᱸ ᱠᱤ ᱨᱚᱲᱮᱫ ᱠᱟᱱᱟᱭ ᱡᱮ ᱥᱚᱭᱛᱟᱱ ᱫᱚ ᱚᱱᱟ ᱱᱚᱨᱚᱠ ᱟᱨ ᱟᱡ ᱨᱤᱱ ᱫᱩᱛ ᱠᱚ ᱫᱚ ᱚᱱᱟ ᱱᱚᱨᱚᱠ ᱨᱤᱱ ᱥᱟᱹᱡᱟᱹᱭ ᱨᱤᱱ ᱡᱳᱜᱽᱭᱚ ᱠᱟᱱᱟᱭ᱾ ᱛᱚ ᱢᱟᱹᱱᱢᱤ ᱦᱚᱸ ᱛᱮᱦᱮᱧ ᱟᱡᱟᱜ ᱠᱟᱹᱭ ᱠᱟᱨᱚᱱ ᱛᱮ, ᱟᱡᱟᱜ ᱫᱩᱥᱴᱟᱢᱤ ᱠᱟᱨᱚᱱ ᱛᱮ ᱚᱱᱟ ᱥᱟᱹᱡᱟᱹᱭ ᱨᱮ ᱥᱮᱱᱚᱜᱚᱜ ᱠᱟᱱᱟᱭ᱾ ᱠᱟᱨᱚᱱ ᱫᱚ ᱱᱚᱣᱟ ᱠᱟᱱᱟ ᱡᱮ ᱮᱠᱪᱩᱭᱮᱞᱤ ᱫᱚ ᱥᱚᱭᱛᱟᱱ ᱞᱟᱹᱜᱤᱫ ᱛᱮ ᱵᱮᱱᱟᱣ ᱞᱮᱱ ᱛᱟᱦᱮᱸ ᱠᱟᱱᱟ ᱟᱨ ᱥᱚᱭᱛᱟᱱ ᱨᱤᱱ ᱫᱩᱛ ᱠᱚ ᱞᱟᱹᱜᱤᱫ ᱛᱮ ᱵᱮᱱᱟᱣ ᱞᱮᱱ ᱛᱟᱦᱮᱸ ᱠᱟᱱᱟ, ᱢᱮᱱᱠᱷᱟᱱ ᱢᱟᱹᱱᱢᱤ ᱟᱡᱟᱜ ᱡᱟᱦᱟᱸ ᱵᱟᱥᱛᱚᱵᱤᱠ ᱠᱟᱹᱢᱤ ᱞᱟᱹᱠᱛᱤ ᱠᱟᱱ ᱛᱟᱦᱮᱸ ᱛᱟᱭᱟ, ᱚᱱᱟ ᱵᱟᱝ ᱠᱷᱟᱹᱛᱤᱨ ᱛᱮ ᱩᱱᱤ ᱚᱱᱟ ᱥᱟᱹᱡᱟᱹᱭ ᱨᱮ ᱯᱨᱚᱵᱮᱥᱚᱜ ᱠᱟᱱᱟᱭ᱾ ᱟᱨ ᱱᱚᱰᱮ ᱱᱚᱣᱟ ᱦᱚᱸᱵᱚ ᱧᱮᱞᱮᱫ ᱠᱟᱱᱟ ᱡᱮ ᱢᱟᱲᱟᱝ ᱟᱜ ᱯᱚᱭᱮᱱᱴ ᱨᱮ ᱪᱮᱫ ᱞᱮᱠᱟ ᱵᱚ ᱜᱟᱯᱟᱞᱢᱟᱨᱟᱣ ᱠᱮᱜᱼᱟ ᱡᱮ ᱟᱛᱢᱤᱠ ᱜᱩᱡᱩᱜ ᱨᱮᱫᱚ ᱤᱥᱥᱚᱨ ᱠᱷᱚᱱᱟᱜ ᱮᱢ ᱥᱟᱺᱜᱤᱧᱚᱜᱼᱟ᱾ ᱟᱨ ᱱᱚᱣᱟ ᱚᱱᱚᱱᱛᱚ ᱜᱩᱡᱩᱜ ᱨᱮᱫᱚ ᱡᱟᱭᱡᱩᱜᱽ ᱞᱟᱹᱜᱤᱫ ᱤᱥᱥᱚᱨ ᱠᱷᱚᱱᱟᱜ ᱵᱟᱝᱢᱟ ᱥᱤᱨᱡᱚᱱᱤᱭᱟᱹ ᱠᱷᱚᱱᱟᱜ ᱮᱢ ᱥᱟᱺᱜᱤᱧᱚᱜᱼᱟ᱾ ᱵᱟᱝᱢᱟ ᱟᱛᱢᱤᱠ ᱜᱩᱡᱩᱜ ᱨᱮᱫᱚ ᱵᱟᱧᱪᱟᱣ ᱨᱮᱱᱟᱜ ᱥᱩᱡᱳᱜᱽ ᱛᱟᱦᱮᱸ ᱠᱟᱱᱟ, ᱵᱟᱝᱢᱟ ᱱᱚᱣᱟ ᱫᱷᱟᱹᱨᱛᱤ ᱨᱮᱢ ᱛᱟᱦᱮᱱ ᱚᱠᱛᱮ ᱨᱮᱜᱮ ᱡᱤᱥᱩ ᱢᱟᱹᱥᱤ ᱚᱱᱟ ᱨᱮᱱᱟᱜ ᱥᱚᱞᱩᱥᱚᱱ, ᱵᱟᱝᱢᱟ ᱡᱤᱥᱩ ᱢᱟᱹᱥᱤ ᱦᱚᱛᱮᱛᱮ ᱵᱟᱧᱪᱟᱣ ᱨᱮᱱᱟᱜ ᱥᱩᱡᱳᱜᱽ ᱛᱟᱦᱮᱸ ᱠᱟᱱᱟ, ᱡᱟᱦᱟᱸ ᱦᱚᱛᱮᱛᱮ ᱥᱤᱨᱡᱚᱱᱤᱭᱟᱹ ᱛᱩᱞᱩᱡ ᱮᱢ ᱧᱟᱯᱟᱢ ᱨᱩᱣᱟᱹᱲ ᱫᱟᱲᱮ ᱠᱮᱭᱟ᱾ ᱢᱮᱱᱠᱷᱟᱱ ᱡᱚᱠᱷᱚᱱ ᱱᱚᱣᱟ ᱫᱷᱟᱹᱨᱛᱤᱢ ᱵᱟᱹᱜᱤᱭᱟᱜ ᱯᱚᱨᱮ ᱟᱨ ᱟᱢᱟᱜ ᱚᱱᱚᱱᱛᱚ ᱜᱩᱡᱩᱜ ᱛᱮ ᱡᱚᱠᱷᱚᱱᱮᱢ ᱵᱚᱞᱚᱱᱟ, ᱟᱨ ᱤᱱᱟᱹ ᱯᱚᱨᱮ ᱫᱚ ᱟᱨ ᱚᱱᱟ ᱥᱩᱡᱳᱜᱽ ᱵᱟᱹᱱᱩᱜ ᱟᱹᱱᱤᱡ ᱡᱮ ᱟᱢᱤᱡ ᱥᱤᱨᱡᱚᱱᱤᱭᱟᱹ ᱛᱩᱞᱩᱡ ᱮᱢ ᱧᱟᱯᱟᱢ ᱨᱩᱣᱟᱹᱲᱚᱜ᱾ ᱢᱮᱱᱠᱷᱟᱱ ᱤᱱᱟᱹ ᱯᱚᱨᱮ ᱫᱚ ᱱᱚᱰᱮ ᱵᱟᱭᱵᱮᱞ ᱮ ᱥᱚᱫᱚᱨᱮᱫ ᱠᱟᱱᱟ ᱡᱮ ᱢᱤᱫᱴᱟᱝ ᱢᱟᱱᱣᱟ ᱵᱤᱪᱟᱹᱨ ᱨᱮ ᱥᱤᱝᱦᱟᱥᱚᱱ ᱛᱮ ᱥᱮᱴᱮᱨᱚᱜᱼᱟᱭ, ᱟᱨ ᱤᱱᱟᱹ ᱯᱚᱨᱮ ᱩᱱᱤ ᱢᱟᱱᱣᱟ ᱫᱚᱭ ᱥᱟᱹᱡᱟᱹᱭᱚᱜᱼᱟ᱾ ᱟᱨ ᱡᱟᱭᱡᱩᱜᱮ ᱥᱟᱹᱡᱟᱹᱭᱚᱜᱼᱟ᱾ ᱡᱟᱭᱡᱩᱜᱽ ᱞᱟᱹᱜᱤᱫ ᱥᱤᱨᱡᱚᱱᱤᱭᱟᱹ ᱠᱷᱚᱱᱟᱜ ᱮ ᱥᱟᱺᱜᱤᱧᱚᱜᱼᱟ ᱟᱨ ᱡᱟᱭᱡᱩᱜᱽ ᱞᱟᱹᱜᱤᱫ ᱚᱸᱰᱮ ᱵᱟᱝ ᱮ ᱥᱟᱹᱡᱟᱹᱭᱚᱜᱼᱟ᱾ ᱟᱨ ᱡᱟᱭᱡᱩᱜᱽ ᱥᱮᱸᱜᱮᱞ ᱛᱮ᱾ ᱥᱟᱶ ᱥᱟᱶᱛᱮ ᱱᱚᱰᱮ ᱵᱚ ᱧᱮᱞᱮᱫ ᱠᱟᱱᱟ, ᱟᱨ ᱡᱟᱦᱟᱸᱭ ᱫᱷᱟᱨᱢᱤᱠ ᱡᱚᱱ ᱫᱚ ᱚᱸᱰᱮ ᱡᱟᱭᱡᱩᱜᱽ ᱡᱤᱭᱚᱱ ᱛᱮᱠᱚ ᱯᱨᱚᱵᱮᱥᱚᱜᱼᱟ᱾ ᱛᱚ ᱚᱱᱟᱜᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱟᱵᱚ ᱵᱟᱰᱟᱭ ᱫᱚᱨᱠᱟᱨ ᱠᱟᱱᱟ ᱡᱮ ᱡᱟᱭᱡᱩᱜᱽ ᱜᱩᱡᱩᱜ ᱨᱮᱫᱚ ᱤᱥᱥᱚᱨ ᱠᱷᱚᱱᱟᱜ ᱵᱚ ᱥᱟᱺᱜᱤᱧᱚᱜᱼᱟ ᱡᱟᱭᱡᱩᱜᱽ ᱞᱟᱹᱜᱤᱫ ᱛᱮ, ᱡᱟᱦᱟᱸ ᱠᱤ ᱱᱚᱣᱟ ᱫᱚ ᱢᱟᱱᱣᱟ ᱞᱟᱹᱜᱤᱫ ᱛᱮᱫᱚ ᱵᱟᱝ ᱵᱮᱱᱟᱣ ᱞᱮᱱ ᱛᱟᱦᱮᱸ ᱠᱟᱱᱟ, ᱢᱮᱱᱠᱷᱟᱱ ᱢᱟᱱᱣᱟ ᱤᱥᱥᱚᱨᱟᱜ ᱥᱚᱵᱷᱟᱵ ᱟᱠᱚᱣᱟᱜ ᱠᱟᱹᱢᱤ ᱨᱮ, ᱟᱠᱚᱣᱟᱜ ᱮᱠᱴᱤᱵᱷᱤᱴᱤ ᱨᱮ, ᱥᱮ ᱟᱠᱚᱭᱤᱡ ᱥᱤᱨᱡᱚᱱᱤᱭᱟᱹ ᱵᱟᱝ ᱵᱟᱰᱟᱭ ᱠᱟᱨᱚᱱ ᱛᱮ, ᱟᱨ ᱵᱟᱝᱢᱟ ᱯᱨᱚᱵᱷᱩ ᱡᱤᱥᱩ ᱡᱟᱦᱟᱸ ᱚᱱᱟ ᱠᱷᱚᱱᱟᱜ ᱮ ᱵᱟᱧᱪᱟᱣ ᱠᱚ ᱞᱟᱹᱜᱤᱫ ᱛᱮ ᱫᱷᱟᱹᱨᱛᱤ ᱨᱮ ᱦᱮᱡ ᱞᱮᱱ ᱵᱮᱲᱟ ᱨᱮ, ᱚᱱᱟ ᱩᱱᱤ ᱵᱟᱝ ᱠᱚ ᱜᱨᱚᱦᱚᱱ ᱞᱮᱫᱮ ᱠᱟᱨᱚᱱ ᱛᱮ ᱛᱮᱦᱮᱧ ᱚᱱᱟ ᱫᱚᱥᱟ ᱛᱮ ᱢᱟᱱᱣᱟ ᱡᱟᱭᱡᱩᱜᱽ ᱞᱟᱹᱜᱤᱫ ᱛᱮ ᱪᱟᱞᱟᱜ ᱠᱟᱱᱟᱭ ᱟᱨ ᱥᱤᱨᱡᱚᱱᱤᱭᱟᱹ ᱠᱷᱚᱱᱟᱜ ᱮ ᱥᱟᱺᱜᱤᱧᱚᱜ ᱠᱟᱱᱟ ᱢᱮᱱᱛᱮ ᱱᱚᱰᱮ ᱵᱚ ᱵᱟᱰᱟᱭ ᱫᱟᱲᱮᱭᱟᱜ ᱠᱟᱱᱟ᱾ ᱛᱚ ᱱᱚᱰᱮ ᱡᱟᱦᱟᱸ ᱥᱟᱯᱷᱟ ᱥᱟᱲᱟ ᱵᱚ ᱵᱩᱡᱷᱟᱹᱣ ᱠᱮᱭᱟ, ᱥᱟᱹᱨᱤᱜᱮ ᱡᱮ ᱢᱤᱫᱴᱮᱱ ᱡᱟᱭᱡᱩᱜᱽ ᱡᱟᱦᱟᱸ ᱫᱚ ᱢᱚᱨᱚᱱ ᱟᱨ ᱡᱟᱭᱡᱩᱜᱽ ᱜᱩᱡᱩᱜ ᱡᱟᱦᱟᱸ ᱠᱟᱛᱷᱟ ᱵᱚ ᱱᱚᱰᱮ ᱵᱚ ᱧᱮᱞ ᱠᱮᱜᱼᱟ, ᱟᱨ ᱱᱚᱣᱟ ᱫᱚ ᱵᱤᱥᱮᱥ ᱠᱟᱭᱛᱮ ᱚᱱᱟ ᱞᱟᱹᱜᱤᱫ ᱛᱮ ᱡᱟᱦᱟᱸ ᱫᱚ ᱡᱟᱭᱡᱩᱜᱽ ᱥᱮᱸᱜᱮᱞ ᱨᱮᱭᱟᱜ ᱴᱷᱟᱹᱭ ᱫᱚ ᱠᱮᱵᱚᱞ ᱱᱚᱨᱚᱠ ᱞᱟᱹᱜᱤᱫ, ᱡᱟᱦᱟᱸ ᱫᱚ ᱥᱚᱭᱛᱟᱱ ᱟᱨ ᱟᱡ ᱨᱮᱱ ᱫᱩᱛ ᱠᱚ ᱞᱟᱹᱜᱤᱫ ᱛᱮᱜᱮ ᱵᱮᱱᱟᱣ ᱞᱮᱱᱟ᱾ ᱢᱮᱱᱠᱷᱟᱱ ᱢᱟᱱᱣᱟ ᱛᱮᱦᱮᱧ ᱪᱮᱫᱟᱜ ᱚᱸᱰᱮ ᱪᱟᱞᱟᱜ ᱠᱟᱱᱟᱭ, ᱚᱱᱟ ᱨᱮᱭᱟᱜ ᱱᱚᱰᱮ ᱢᱤᱫᱴᱮᱱ ᱡᱟᱦᱟᱸ ᱫᱚ ᱪᱤᱛᱟᱹᱨ ᱵᱚ ᱧᱟᱢᱮᱜᱼᱟ ᱡᱮ ᱱᱚᱣᱟ ᱞᱟᱹᱜᱤᱫ ᱛᱮ ᱪᱟᱞᱟᱜ ᱠᱟᱱᱟᱭ, ᱡᱮᱦᱮᱛᱩ ᱩᱱᱤ ᱫᱚ ᱥᱤᱨᱡᱚᱱᱤᱭᱟᱹ ᱵᱟᱭ ᱪᱤᱱᱦᱟᱹᱣ ᱞᱮᱫᱮᱭᱟ, ᱥᱤᱨᱡᱚᱱᱤᱭᱟᱹ ᱵᱟᱵᱟᱣᱟᱜ ᱥᱟᱱᱟ ᱞᱮᱠᱟ ᱡᱤᱵᱚᱱ ᱵᱟᱭ ᱵᱤᱛᱟᱹᱣ ᱞᱮᱫᱼᱟ᱾ ᱚᱱᱟ ᱥᱟᱶᱛᱮ ᱡᱟᱦᱟᱸ ᱞᱟᱹᱜᱤᱫ ᱛᱮ ᱩᱱᱤ ᱛᱮᱦᱮᱧ ᱱᱟᱣᱟ ᱟᱹᱨᱩ ᱠᱚᱜᱼᱟᱭ, ᱯᱷᱮᱨᱟᱣ ᱠᱚᱜᱼᱟᱭ, ᱟᱨ ᱱᱟᱣᱟ ᱟᱹᱨᱩ ᱯᱷᱮᱨᱟᱣ ᱫᱚ ᱡᱮᱦᱮᱛᱩ ᱩᱱᱤ ᱢᱟᱱᱣᱟ ᱵᱟᱝ ᱦᱩᱭ ᱠᱟᱱᱟ, ᱡᱟᱦᱟᱸ ᱞᱮᱠᱟ ᱵᱚᱱ ᱧᱮᱞ ᱠᱮᱜᱼᱟ ᱡᱮ ᱩᱱᱤ ᱫᱚ ᱟᱛᱢᱤᱠ ᱡᱟᱦᱟᱸ ᱫᱚ ᱜᱚᱡ ᱟᱠᱟᱱ ᱠᱷᱟᱹᱛᱤᱨ ᱛᱮ ᱡᱤᱥᱩ ᱢᱟᱹᱥᱤ ᱵᱮᱜᱚᱨ ᱫᱚ ᱛᱮᱦᱮᱧ ᱚᱦᱚᱜᱮ ᱢᱤᱫᱴᱮᱱ ᱢᱟᱱᱣᱟ ᱱᱟᱣᱟ ᱟᱹᱨᱩᱜ ᱟᱭ, ᱥᱮ ᱩᱱᱤ ᱱᱟᱣᱟ ᱟᱹᱨᱩ ᱠᱟᱛᱮ, ᱱᱟᱣᱟ ᱥᱤᱨᱡᱚᱱ ᱠᱟᱛᱮ ᱩᱱᱤ ᱱᱟᱣᱟ ᱡᱤᱵᱚᱱᱮ ᱵᱤᱛᱟᱹᱣᱟᱭ᱾ ᱟᱨ ᱚᱱᱟᱜᱮ ᱛᱮᱦᱮᱧ ᱟᱵᱚ ᱵᱚᱱ ᱧᱮᱞ ᱧᱟᱢᱮᱜᱼᱟ ᱡᱮ ᱡᱤᱥᱩ ᱢᱟᱹᱥᱤ ᱨᱮᱱ ᱦᱚᱲ ᱠᱚᱫᱚ ᱱᱚᱣᱟ ᱠᱚ ᱯᱨᱚᱭᱟᱥᱮᱜᱼᱟ ᱡᱮ ᱱᱚᱣᱟ ᱫᱷᱟᱹᱨᱛᱤ ᱨᱮ ᱡᱮᱢᱚᱱ ᱵᱷᱟᱜᱮ ᱡᱤᱵᱚᱱ ᱵᱤᱛᱟᱹᱣ ᱥᱟᱶᱛᱮ ᱡᱮᱢᱚᱱ ᱩᱱᱠᱩ ᱡᱟᱭᱡᱩᱜᱽ ᱞᱟᱹᱜᱤᱫ ᱛᱮ ᱢᱤᱫᱴᱮᱱ ᱱᱚᱣᱟ ᱫᱷᱟᱹᱨᱛᱤ ᱨᱮ ᱵᱟᱵᱟ ᱪᱮᱫ ᱞᱟᱹᱜᱤᱫ ᱮ ᱫᱚᱦᱚ ᱟᱠᱟᱫᱮᱭᱟ ᱚᱱᱟ ᱠᱚ ᱯᱷᱚᱞᱚᱭ᱾ ᱟᱨ ᱚᱱᱟ ᱥᱟᱞᱟᱜ ᱛᱮ ᱱᱚᱣᱟ ᱵᱚᱱ ᱧᱮᱞᱮᱜᱼᱟ ᱡᱮ ᱟᱵᱚ ᱠᱚ ᱛᱮᱦᱮᱧ ᱱᱚᱣᱟ ᱢᱟᱱᱣᱟ ᱞᱟᱹᱜᱤᱫ ᱛᱮ ᱡᱚᱛᱚ ᱠᱷᱚᱱᱟᱜ ᱢᱟᱨᱟᱝ ᱚᱯᱚᱨᱪᱩᱱᱤᱴᱤ, ᱥᱩᱡᱳᱜᱽ ᱢᱮᱱᱟᱜᱼᱟ ᱡᱮ ᱱᱚᱣᱟ ᱫᱷᱟᱹᱨᱛᱤ ᱨᱮᱜᱮ ᱛᱮᱦᱮᱧ ᱡᱟᱭᱡᱩᱜᱽ ᱨᱮᱭᱟᱜ ᱡᱟᱦᱟᱸ ᱫᱚ ᱡᱟᱭᱡᱩᱜᱽ ᱡᱤᱭᱚᱱ ᱡᱮᱢᱚᱱ ᱵᱚ ᱦᱟᱢᱮᱴ ᱡᱚᱝᱟ᱾ ᱚᱱᱟᱛᱮ ᱢᱩᱪᱟᱹᱫ ᱯᱚᱫ ᱨᱮ ᱱᱚᱣᱟ ᱠᱟᱛᱷᱟ ᱥᱯᱚᱥᱴᱚᱜ ᱠᱟᱱᱟ ᱡᱮ ᱩᱱᱠᱩ ᱫᱚ ᱡᱟᱭᱡᱩᱜᱽ ᱡᱤᱭᱚᱱ ᱨᱮᱠᱚ ᱵᱚᱞᱚᱱᱟ, ᱡᱟᱦᱟᱸᱭ ᱠᱚᱫᱚ ᱛᱮᱦᱮᱧ ᱫᱷᱚᱨᱚᱢ ᱡᱤᱵᱚᱱ ᱠᱚ ᱵᱤᱛᱟᱹᱣᱟ᱾ ᱫᱷᱚᱨᱚᱢ ᱨᱮᱭᱟᱜ ᱚᱨᱛᱷᱚ ᱵᱟᱝ ᱡᱮ ᱨᱤᱛᱤ ᱨᱮᱣᱟᱡᱽ ᱯᱩᱨᱟᱹᱣ᱾ ᱫᱷᱚᱨᱚᱢ ᱡᱤᱵᱚᱱ ᱫᱚ ᱱᱚᱣᱟ ᱠᱟᱱᱟ ᱡᱮ ᱡᱟᱦᱟᱸᱭ ᱥᱤᱨᱡᱚᱱᱤᱭᱟᱜ ᱡᱤᱵᱚᱱ, ᱡᱟᱦᱟᱸ ᱞᱮᱠᱟ ᱡᱤᱥᱩ ᱢᱟᱹᱥᱤᱭᱟᱜ ᱥᱚᱵᱷᱟᱵ ᱪᱚᱨᱤᱛᱨᱚ, ᱟᱡᱟᱜ ᱠᱟᱹᱢᱤ ᱠᱟᱡᱽ, ᱩᱭᱦᱟᱹᱨ ᱪᱤᱱᱛᱟᱹ ᱥᱟᱱᱟᱢᱟᱜ ᱨᱮ ᱡᱮᱢᱚᱱ ᱯᱮᱨᱮᱡ ᱠᱟᱛᱮ ᱡᱮᱢᱚᱱ ᱟᱵᱚ ᱱᱚᱣᱟ ᱫᱷᱟᱹᱨᱛᱤ ᱨᱮ ᱚᱠᱟ ᱞᱮᱠᱟ ᱢᱟᱱᱣᱟ ᱥᱟᱹᱨᱤᱜᱮ ᱡᱤᱵᱚᱱ ᱵᱤᱛᱟᱹᱣ, ᱚᱱᱠᱟ ᱵᱤᱛᱟᱹᱣ ᱞᱮᱠᱷᱟᱱ ᱫᱚ ᱢᱤᱫ ᱫᱤᱱ ᱦᱤᱞᱳᱜ ᱡᱤᱥᱩ ᱢᱟᱹᱥᱤ ᱦᱚᱛᱮᱛᱮ ᱥᱮᱨᱢᱟ ᱪᱟᱞᱟᱣ ᱨᱮᱭᱟᱜ ᱚᱠᱛᱚ ᱵᱚ ᱧᱟᱢᱟ, ᱥᱮ ᱚᱸᱰᱮ ᱚᱯᱚᱨᱪᱩᱱᱤᱴᱤ ᱵᱚ ᱧᱟᱢᱟ᱾ ᱟᱨ ᱢᱤᱫᱴᱮᱱ ᱯᱚᱫ ᱡᱟᱦᱟᱸ ᱫᱚ ᱟᱹᱰᱤ ᱢᱟᱨᱟᱝ ᱟᱵᱚ ᱠᱚ ᱱᱚᱣᱟ ᱨᱮᱭᱟᱜ ᱠᱞᱟᱨᱤᱴᱤ ᱮᱢᱚᱜ ᱠᱟᱱᱟᱭ, ᱥᱟᱹᱨᱤᱜᱮ ᱡᱟᱭᱡᱩᱜᱽ ᱜᱩᱡᱩᱜ ᱥᱮ ᱡᱟᱭᱡᱩᱜᱽ ᱥᱟᱹᱡᱟᱹᱭ ᱵᱟᱵᱚᱫ ᱛᱮᱭᱟᱜ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱱᱤᱛ ᱫᱷᱟᱹᱵᱤᱡ ᱛᱮ ᱱᱚᱣᱟ ᱵᱷᱤᱰᱤᱭᱳ ᱟᱯᱮ ᱯᱮ ᱧᱮᱞᱮᱜᱼᱟ, ᱟᱸᱡᱚᱢᱮᱜᱼᱟ ᱯᱮ, ᱟᱨ ᱡᱟᱦᱟᱸ ᱫᱚ ᱯᱮ ᱯᱨᱚᱠᱟᱨ ᱜᱩᱡᱩᱜ ᱵᱟᱵᱚᱫ ᱛᱮ ᱟᱵᱚ ᱵᱚ ᱟᱸᱡᱚᱢ ᱠᱮᱜᱼᱟ᱾ ᱱᱚᱣᱟ ᱫᱷᱟᱹᱨᱛᱤ ᱨᱮ ᱠᱮᱵᱚᱞ ᱜᱩᱡᱩᱜ ᱫᱚ ᱡᱟᱦᱟᱸ ᱫᱚ ᱯᱷᱤᱡᱤᱠᱟᱞ ᱰᱮᱛᱷ, ᱡᱟᱦᱟᱸ ᱵᱚ ᱱᱚᱣᱟ ᱦᱚᱲᱢᱚ ᱨᱮᱭᱟᱜ ᱜᱩᱡᱩᱜ ᱵᱟᱵᱚᱫ ᱛᱮ ᱟᱵᱚᱣᱟᱜ ᱡᱟᱱᱠᱟᱨᱤ ᱯᱟᱞᱮᱫ ᱟᱹᱰᱤ ᱟᱭᱢᱟ ᱦᱚᱲ ᱢᱮᱱᱟᱜ ᱵᱚᱣᱟ, ᱢᱮᱱᱠᱷᱟᱱ ᱡᱟᱦᱟᱸᱭ ᱠᱚ ᱛᱮᱦᱮᱧ ᱢᱟᱹᱥᱤ ᱠᱚ ᱯᱟᱸᱡᱟᱭ ᱠᱟᱱᱟ, ᱩᱱᱠᱩ ᱜᱮ ᱛᱮᱦᱮᱧ ᱠᱚ ᱵᱟᱲᱟᱭᱟ ᱡᱮ ᱜᱩᱡᱩᱜ ᱫᱚ ᱛᱤᱱᱟᱹᱜ ᱯᱨᱚᱠᱟᱨ᱾ ᱢᱮᱱᱠᱷᱟᱱ ᱛᱮᱦᱮᱧ ᱟᱯᱮ ᱠᱚ ᱱᱚᱣᱟ ᱵᱷᱤᱰᱤᱭᱳ ᱢᱟᱫᱽᱫᱷᱚᱢ ᱛᱮ ᱥᱟᱱᱟᱢ ᱦᱚᱲ ᱠᱚᱴᱷᱮᱱ ᱥᱮᱴᱮᱨᱚᱜ ᱨᱮᱭᱟᱜ ᱯᱨᱚᱭᱟᱥ ᱢᱮᱱᱟᱜ ᱠᱟᱱᱟ, ᱡᱮᱢᱚᱱ ᱥᱟᱱᱟᱢ ᱦᱚᱲ ᱥᱟᱹᱨᱤᱭᱟᱜ ᱵᱚ ᱵᱟᱲᱟᱭ ᱫᱟᱲᱮᱭᱟᱜ᱾ ᱛᱚ ᱱᱚᱣᱟ ᱚᱥᱚᱞ ᱵᱤᱥᱚᱭ ᱫᱚ ᱱᱚᱣᱟ ᱠᱟᱱᱟ ᱡᱮ ᱜᱩᱡᱩᱜ ᱨᱮᱭᱟᱜ ᱡᱟᱦᱟᱸ ᱫᱚ ᱚᱥᱚᱞ ᱵᱤᱥᱚᱭ ᱫᱚ ᱡᱟᱦᱟᱸ ᱵᱚᱱ ᱧᱮᱞ ᱠᱮᱜᱼᱟ ᱡᱮ ᱯᱮᱭᱟ ᱜᱩᱡᱩᱜ ᱵᱟᱵᱚᱫ ᱛᱮ, ᱢᱮᱱᱠᱷᱟᱱ ᱛᱮᱦᱮᱧ ᱜᱩᱡᱩᱜ ᱨᱮᱭᱟᱜ ᱡᱟᱦᱟᱸ ᱫᱚ ᱱᱚᱝᱠᱟᱱ ᱵᱤᱥᱚᱭ ᱢᱮᱱᱟᱜᱼᱟ, ᱢᱟᱱᱣᱟ ᱞᱟᱹᱜᱤᱫ ᱢᱤᱫᱴᱮᱱ ᱟᱹᱰᱤ ᱢᱟᱨᱟᱝ ᱟᱸᱥ ᱢᱮᱱᱟᱜᱼᱟ᱾ ᱢᱟᱱᱣᱟ ᱛᱮᱦᱮᱧ ᱜᱩᱡᱩᱜ ᱠᱟᱱᱟᱭ, ᱛᱚ ᱜᱩᱡᱩᱜ ᱜᱮ ᱟᱡᱟᱜ ᱢᱩᱪᱟᱹᱫ ᱫᱚ ᱵᱟᱝ ᱠᱟᱱᱟ᱾ ᱛᱮᱦᱮᱧ ᱟᱭᱢᱟ ᱦᱚᱲ ᱱᱚᱣᱟ ᱫᱷᱟᱹᱨᱛᱤ ᱨᱮ ᱛᱮᱦᱮᱧ ᱱᱚᱣᱟ ᱨᱮᱭᱟᱜ ᱥᱟᱹᱨᱤᱭᱟᱜ ᱵᱟᱝ ᱵᱟᱲᱟᱭ ᱠᱷᱟᱹᱛᱤᱨ ᱛᱮ ᱱᱤᱡᱮᱛᱮ ᱟᱠᱚᱛᱮ ᱟᱠᱚᱣᱟᱜ ᱡᱤᱵᱚᱱ ᱠᱚ ᱮᱢ ᱜᱤᱰᱤᱭᱮᱫᱼᱟ᱾ ᱟᱨ ᱟᱠᱚᱛᱮ ᱟᱠᱚᱣᱟᱜ ᱦᱚᱲᱢᱚ ᱨᱮᱭᱟᱜ ᱵᱟᱝ ᱵᱟᱲᱟᱭ ᱠᱟᱛᱮ ᱟᱭᱢᱟ ᱥᱚᱢᱚᱭ ᱨᱮ ᱛᱮᱦᱮᱧ ᱟᱠᱚᱣᱟᱜ ᱦᱚᱲᱢᱚ ᱨᱮᱭᱟᱜ ᱵᱮᱵᱚᱦᱟᱨ, ᱩᱪᱤᱛ ᱵᱮᱵᱚᱦᱟᱨ, ᱱᱟᱯᱟᱭ ᱵᱮᱵᱚᱦᱟᱨ ᱵᱟᱠᱚ ᱵᱮᱵᱚᱦᱟᱨᱟ᱾ ᱟᱨ ᱚᱱᱟᱛᱮ ᱛᱮᱦᱮᱧ ᱦᱚᱲᱢᱚ ᱨᱮᱭᱟᱜ ᱟᱹᱰᱤᱜᱟᱱ ᱵᱮᱵᱟᱹᱲᱤᱡ ᱛᱮᱦᱮᱧ ᱟᱵᱚ ᱫᱚ ᱱᱚᱣᱟ ᱫᱷᱟᱹᱨᱛᱤ ᱨᱮᱵᱚᱱ ᱧᱮᱞᱮᱫᱼᱟ᱾ ᱢᱮᱱᱠᱷᱟᱱ ᱛᱮᱦᱮᱧ ᱱᱚᱣᱟ ᱠᱟᱛᱷᱟ ᱪᱮᱫᱟᱜ ᱞᱤᱧ ᱨᱚᱲᱮᱫᱼᱟ? ᱪᱮᱫᱟᱜ ᱥᱮ ᱛᱮᱦᱮᱧ ᱟᱹᱰᱤ ᱢᱩᱞᱞᱚᱵᱟᱱ ᱵᱤᱥᱚᱭ ᱠᱟᱱᱟ ᱛᱮᱦᱮᱧ ᱟᱵᱚᱣᱟᱜ ᱢᱟᱱᱣᱟᱣᱟᱜ ᱡᱤᱭᱚᱱ᱾ ᱛᱮᱦᱮᱧ ᱚᱱᱟᱛᱮ ᱜᱩᱡᱩᱜ ᱫᱚ ᱢᱟᱱᱣᱟᱣᱟᱜ ᱢᱩᱪᱟᱹᱫ ᱫᱚ ᱵᱟᱝ ᱠᱟᱱᱟ, ᱢᱮᱱᱠᱷᱟᱱ ᱜᱩᱡᱩᱜ ᱫᱚ ᱵᱟᱭᱵᱮᱞ ᱱᱚᱣᱟᱭ ᱥᱚᱫᱚᱨᱟ ᱡᱮ ᱜᱚᱡ ᱮᱱ ᱯᱚᱨᱛᱮ ᱢᱟᱱᱣᱟ ᱢᱤᱫᱴᱟᱝ ᱱᱟᱣᱟ ᱮᱛᱚᱦᱚᱵ ᱠᱟᱱᱟ᱾ ᱟᱨ ᱵᱟᱭᱵᱮᱞ ᱫᱚ ᱱᱚᱣᱟ ᱦᱚᱸᱭ ᱥᱯᱚᱥᱴᱟ ᱡᱮ ᱜᱩᱡᱩᱜ ᱫᱚ ᱢᱤᱫᱴᱟᱝ ᱡᱤᱨᱟᱹᱣ ᱠᱟᱱᱟ ᱢᱮᱱᱛᱮ᱾ ᱟᱨ ᱚᱱᱟᱛᱮ ᱵᱟᱭᱵᱮᱞ ᱱᱚᱣᱟ ᱜᱩᱡᱩᱜ ᱨᱮᱫᱚ, ᱚᱱᱟᱛᱮ ᱵᱟᱭᱵᱮᱞ ᱨᱮᱱ ᱦᱚᱲ ᱠᱚ, ᱡᱟᱦᱟᱸ ᱫᱚ ᱡᱤᱥᱩ ᱢᱟᱹᱥᱤ ᱨᱮᱱ ᱦᱚᱲ ᱠᱚᱫᱚ ᱜᱩᱡᱩᱜ ᱨᱮᱫᱚ ᱵᱟᱠᱚ ᱵᱚᱛᱚᱨᱚᱜᱼᱟ᱾ ᱢᱮᱱᱠᱷᱟᱱ ᱵᱚᱛᱚᱨ ᱫᱚ ᱱᱚᱣᱟ ᱨᱮ ᱡᱮ ᱛᱮᱦᱮᱧ ᱡᱟᱭᱡᱩᱜᱽ ᱜᱩᱡᱩᱜ, ᱡᱩᱫᱤ ᱡᱟᱭᱡᱩᱜᱽ ᱜᱩᱡᱩᱜ ᱨᱮᱵᱚ ᱪᱟᱞᱟᱣᱮᱱᱟ, ᱛᱟᱦᱚᱞᱮ ᱡᱚᱛᱚ ᱠᱷᱚᱱᱟᱜ ᱵᱚᱛᱚᱨ ᱨᱮᱱᱟᱜ ᱵᱤᱥᱚᱭ ᱫᱚ ᱱᱚᱣᱟ ᱠᱟᱱᱟ᱾ ᱚᱱᱟᱛᱮ ᱮᱱᱟᱝ ᱢᱤᱫᱴᱟᱝ ᱯᱚᱫ ᱵᱚ ᱯᱟᱲᱦᱟᱣ ᱠᱮᱜᱼᱟ, ᱩᱱᱤ ᱵᱚᱛᱚᱨᱟᱭ ᱯᱮ ᱡᱟᱦᱟᱸᱭ ᱫᱚ ᱱᱚᱣᱟ ᱛᱮ ᱦᱚᱲᱢᱚ ᱟᱨ ᱡᱤᱣᱤ ᱡᱟᱦᱟᱸ ᱫᱚ ᱱᱚᱨᱚᱠ ᱨᱮ ᱥᱮ ᱠᱷᱟᱫᱽᱞᱮ ᱫᱟᱲᱮᱭᱟᱜᱼᱟᱭ, ᱩᱱᱤ ᱵᱚᱛᱚᱨᱟᱭ ᱯᱮ ᱞᱟᱹᱭᱮᱜᱼᱟ᱾ ᱢᱮᱱᱠᱷᱟᱱ ᱱᱚᱣᱟ ᱫᱷᱟᱹᱨᱛᱤ ᱨᱮ ᱡᱟᱦᱟᱸᱭ ᱱᱚᱣᱟ ᱦᱚᱲᱢᱚ ᱠᱷᱟᱹᱛᱤ ᱫᱟᱲᱮᱭᱟᱜᱼᱟ, ᱩᱱᱤ ᱫᱚ ᱵᱟᱝᱟ᱾ ᱛᱚ ᱱᱚᱣᱟ ᱠᱟᱛᱷᱟ ᱪᱮᱫᱟᱜ ᱱᱚᱣᱟ? ᱚᱱᱟᱛᱮ ᱱᱚᱣᱟ ᱢᱩᱲ ᱵᱤᱥᱚᱭ ᱫᱚ ᱱᱚᱣᱟ ᱠᱟᱱᱟ ᱡᱮ ᱛᱮᱦᱮᱧ ᱟᱵᱚ ᱠᱚ ᱵᱟᱲᱟᱭ ᱫᱚᱨᱠᱟᱨ, ᱜᱩᱡᱩᱜ ᱨᱮᱭᱟᱜ ᱨᱮᱫᱚ ᱵᱟᱵᱚ ᱵᱚᱛᱚᱨᱟᱜ, ᱢᱮᱱᱠᱷᱟᱱ ᱜᱩᱡᱩᱜ ᱯᱚᱨᱮᱛᱮ ᱟᱨᱦᱚᱸ ᱥᱚᱢᱟᱫᱷᱟᱱ ᱢᱮᱱᱟᱜ ᱛᱟᱵᱚᱣᱟ᱾ ᱢᱟᱹᱱᱢᱤ ᱚᱱᱟᱛᱮ ᱞᱟᱦᱟ ᱛᱮᱞᱤᱧ ᱞᱟᱹᱭ ᱠᱮᱫ ᱡᱮ ᱥᱤᱨᱡᱚᱱᱤᱭᱟᱹ ᱵᱟᱵᱟ ᱫᱚ ᱚᱱᱠᱟᱭ ᱥᱤᱨᱡᱟᱹᱣ ᱟᱠᱟᱫ ᱵᱚᱣᱟ ᱡᱟᱭᱡᱩᱜᱽ ᱞᱟᱹᱜᱤᱫ ᱛᱮ᱾ ᱛᱮᱦᱮᱧ ᱚᱱᱟᱛᱮ ᱜᱩᱡᱩᱜ ᱨᱮᱫᱚ ᱢᱩᱪᱟᱹᱫ ᱫᱚ ᱵᱟᱝᱟ᱾ ᱚᱱᱟᱛᱮ ᱵᱟᱭᱵᱮᱞ ᱱᱚᱣᱟ ᱠᱟᱛᱷᱟᱭ ᱞᱟᱹᱭᱟ ᱡᱮ ᱮᱱᱛᱮ ᱠᱟᱹᱭ ᱨᱮᱭᱟᱜ ᱠᱩᱲᱟᱹᱭ ᱫᱚ ᱢᱚᱨᱚᱱ ᱠᱟᱱᱟ᱾ ᱛᱮᱦᱮᱧ ᱚᱱᱟᱛᱮ ᱟᱵᱚᱣᱟᱜ ᱠᱩᱲᱟᱹᱭ ᱫᱚ ᱱᱚᱣᱟ ᱠᱟᱱᱟ ᱡᱮ ᱟᱵᱚ ᱵᱚ ᱜᱩᱡᱩᱜᱼᱟ, ᱢᱮᱱᱠᱷᱟᱱ ᱤᱥᱥᱚᱨ ᱨᱮᱭᱟᱜ ᱫᱟᱭᱟ ᱫᱟᱱ ᱫᱚ, ᱤᱥᱥᱚᱨ ᱨᱮᱭᱟᱜ ᱫᱟᱭᱟ ᱫᱟᱱ ᱫᱚ ᱱᱚᱰᱮ ᱫᱚ ᱱᱚᱣᱟ ᱥᱤᱨᱡᱚᱱᱤᱭᱟᱹ ᱵᱟᱵᱟᱣᱟᱜ ᱫᱟᱭᱟ ᱫᱟᱱ ᱫᱚ ᱱᱚᱣᱟ ᱠᱟᱱᱟ ᱡᱮ ᱡᱟᱭᱡᱩᱜᱽ ᱡᱤᱭᱚᱱ ᱜᱮ, ᱡᱟᱭᱡᱩᱜᱽ ᱡᱤᱭᱚᱱ, ᱮᱱᱟᱝ ᱵᱚᱱ ᱧᱮᱞ ᱠᱮᱜᱼᱟ ᱡᱟᱭᱡᱩᱜᱽ ᱢᱚᱨᱚᱱ, ᱢᱮᱱᱠᱷᱟᱱ ᱱᱤᱛᱚᱜ ᱡᱟᱭᱡᱩᱜᱽ ᱡᱤᱭᱚᱱ ᱢᱟᱹᱥᱤ ᱡᱤᱥᱩ ᱟᱵᱚᱨᱮᱱ ᱯᱨᱚᱵᱷᱩ ᱨᱮ, ᱢᱟᱹᱥᱤ ᱡᱤᱥᱩ ᱟᱵᱚᱨᱮᱱ ᱯᱨᱚᱵᱷᱩ ᱨᱮ᱾ ᱛᱮᱦᱮᱧ ᱦᱩᱭ ᱫᱟᱲᱮᱭᱟᱜᱼᱟ ᱟᱭᱢᱟ ᱦᱚᱲ ᱢᱟᱹᱥᱤ ᱵᱟᱵᱚ ᱯᱟᱸᱡᱟᱭ ᱠᱟᱱᱟ, ᱵᱟᱵᱚ ᱵᱟᱲᱟᱭ ᱠᱟᱫᱮᱭᱟ, ᱟᱨ ᱢᱟᱹᱥᱤ ᱯᱟᱸᱡᱟ ᱞᱟᱹᱜᱤᱫ ᱦᱚᱸ ᱵᱟᱵᱚ, ᱪᱮ ᱵᱟᱲᱟᱭ ᱞᱟᱹᱜᱤᱫ ᱦᱚᱸ ᱵᱟᱵᱚ ᱠᱩᱨᱩᱢᱩᱴᱩᱭᱟ᱾ ᱢᱮᱱᱠᱷᱟᱱ ᱡᱚᱛᱚ ᱠᱷᱚᱱᱟᱜ ᱨᱟᱹᱥᱠᱟᱹ ᱨᱮᱭᱟᱜ ᱥᱚᱢᱵᱟᱫ ᱪᱮ ᱥᱩᱥᱚᱢᱟᱪᱟᱨ ᱫᱚ ᱱᱚᱣᱟ ᱠᱟᱱᱟ ᱡᱮ ᱛᱮᱦᱮᱧ ᱱᱚᱣᱟ ᱥᱚᱢᱟᱫᱷᱟᱱ ᱢᱟᱱᱣᱟ ᱠᱚ ᱞᱟᱹᱜᱤᱫ ᱮ ᱮᱢ ᱟᱠᱟᱫᱼᱟ ᱡᱮ ᱟᱵᱚᱣᱟᱜ ᱡᱟᱦᱟᱸ ᱡᱚᱛᱚ ᱠᱷᱚᱱᱟᱜ ᱢᱟᱱᱣᱟ ᱯᱟᱹᱦᱤᱞ ᱞᱟᱹᱠᱛᱤᱭᱟᱜ ᱠᱟᱱᱟ᱾ ᱱᱚᱣᱟ ᱫᱚ ᱠᱟᱱᱟ ᱡᱮ ᱟᱵᱚ ᱫᱚ ᱡᱟᱭᱡᱩᱜᱽ ᱢᱚᱨᱚᱱ ᱠᱷᱚᱱᱟᱜ ᱛᱮᱦᱮᱧ ᱟᱵᱚ ᱠᱚ ᱡᱮᱢᱚᱱ ᱵᱚ ᱵᱟᱧᱪᱟᱣ, ᱚᱸᱰᱮ ᱠᱷᱚᱱᱟᱜ ᱟᱵᱚ ᱩᱫᱽᱫᱷᱟᱨ ᱵᱚ ᱧᱟᱢᱟ᱾ ᱚᱱᱟ ᱞᱟᱹᱜᱤᱫ ᱛᱮ ᱱᱚᱰᱮ ᱵᱟᱭᱵᱮᱞ ᱮ ᱞᱟᱹᱭᱮᱜᱼᱟ ᱡᱮ ᱡᱟᱭᱡᱩᱜᱽ ᱡᱤᱭᱚᱱ ᱫᱚ ᱠᱮᱵᱚᱞ ᱡᱤᱥᱩ ᱢᱟᱹᱥᱤ ᱜᱮ ᱮᱢ ᱫᱟᱲᱮᱭᱟᱵᱚᱣᱟᱭ᱾ ᱪᱮᱫᱟᱜ ᱮᱢ ᱫᱟᱲᱮᱭᱟᱵᱚᱣᱟ? ᱱᱚᱣᱟ ᱤᱫᱤ ᱠᱟᱛᱮ ᱫᱚ ᱦᱚᱭᱛᱳ ᱟᱯᱮ ᱟᱞᱮᱭᱟᱜ ᱵᱷᱤᱰᱤᱭᱳ ᱠᱚ, ᱟᱹᱞᱤᱧᱟᱜ ᱵᱷᱤᱰᱤᱭᱳ ᱠᱚᱯᱮ ᱧᱮᱞ ᱞᱮᱠᱷᱟᱱ ᱵᱟᱲᱟᱭ ᱫᱟᱲᱮᱭᱟᱜᱼᱟ ᱡᱮ ᱡᱤᱥᱩ ᱢᱟᱹᱥᱤ ᱜᱮ ᱪᱮᱫᱟᱜ ᱡᱤᱭᱚᱱᱮ ᱮᱢ ᱫᱟᱲᱮᱭᱟᱜᱼᱟ, ᱡᱟᱭᱡᱩᱜᱽ ᱡᱤᱭᱚᱱ ᱪᱮᱫᱟᱜ ᱮᱢ ᱫᱟᱲᱮᱭᱟᱜᱼᱟ, ᱟᱨ ᱠᱚ ᱛᱤᱱᱟᱹᱜ ᱢᱮᱱᱟᱜ ᱠᱚᱣᱟ ᱪᱮᱫᱟᱜ ᱵᱟᱠᱚ ᱮᱢ ᱫᱟᱲᱮᱭᱟᱜᱼᱟ? ᱢᱮᱱᱠᱷᱟᱱ ᱥᱟᱹᱨᱤᱭᱟᱜ ᱫᱚ ᱱᱚᱣᱟ ᱠᱟᱱᱟ, ᱛᱮᱦᱮᱧ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱠᱟᱛᱮ ᱟᱡ ᱯᱨᱩᱵᱷ ᱦᱚᱴᱚ ᱠᱟᱜᱼᱟᱭ, ᱟᱨ ᱡᱤᱛ ᱵᱮᱨᱮᱫ ᱟᱡᱟᱜ ᱢᱤᱫᱴᱟᱝ ᱯᱨᱩᱵᱷ ᱠᱟᱱᱟ ᱡᱮ ᱟᱵᱚ ᱠᱚ ᱡᱚᱛᱚᱣᱟᱜ ᱮᱢ ᱫᱟᱲᱮᱭᱟᱵᱚᱱ᱾ ᱪᱮᱫᱟᱜ ᱥᱮ ᱩᱱᱤ ᱫᱚ ᱜᱩᱡᱩᱜ ᱫᱚ ᱵᱟᱭ ᱛᱚᱞ ᱫᱚᱦᱚ ᱠᱟᱫᱮᱭᱟ, ᱜᱩᱡᱩᱜ ᱛᱮ ᱢᱩᱪᱟᱹᱫ ᱫᱚ ᱵᱟᱝ ᱠᱟᱱᱟ᱾ ᱚᱱᱟᱛᱮ ᱵᱟᱭᱵᱮᱞ ᱮ ᱞᱟᱹᱭᱟ ᱡᱮ ᱛᱮᱦᱮᱧ ᱜᱩᱡᱩᱜ ᱨᱮᱭᱟᱜ ᱡᱤᱛᱟᱹᱣ ᱫᱚ ᱡᱤᱥᱩ ᱢᱟᱹᱥᱤ ᱯᱩᱨᱟᱹᱣ ᱠᱟᱜᱼᱟ᱾ ᱛᱚ ᱟᱵᱚ ᱠᱚ ᱞᱟᱹᱜᱤᱫ ᱢᱤᱫᱴᱟᱝ ᱵᱷᱟᱜᱮ ᱥᱚᱢᱵᱟᱫ ᱱᱚᱣᱟ ᱠᱟᱱᱟ ᱡᱮ ᱟᱵᱚ ᱠᱚ ᱡᱮᱢᱚᱱ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱟᱵᱚ ᱠᱚᱵᱚ ᱡᱟᱭᱡᱩᱜᱽ ᱡᱤᱭᱚᱱ ᱨᱮᱱ ᱚᱫᱷᱤᱠᱟᱨᱤ ᱵᱚ ᱦᱩᱭ ᱫᱟᱲᱮᱭᱟᱜᱼᱟ᱾ ᱚᱱᱟᱛᱮ ᱵᱟᱭᱵᱮᱞ ᱟᱹᱰᱤ ᱥᱟᱯᱷᱟ ᱥᱩᱛᱨᱟᱹ ᱱᱚᱣᱟ ᱠᱟᱛᱷᱟ ᱠᱚ ᱥᱚᱫᱚᱨᱟᱭ ᱡᱮ ᱢᱤᱫᱴᱟᱝ ᱢᱟᱱᱣᱟ ᱦᱚᱛᱮᱛᱮ ᱜᱩᱡᱩᱜ ᱦᱮᱡ ᱮᱱᱟ, ᱚᱱᱟ ᱨᱮ ᱢᱤᱫᱴᱟᱝ ᱯᱚᱫ ᱵᱚ ᱯᱟᱲᱦᱟᱣ᱾ ᱱᱚᱰᱮ ᱚᱞ ᱟᱠᱟᱱᱟ, ᱮᱱᱛᱮ ᱢᱤᱫᱴᱟᱝ ᱢᱟᱱᱣᱟ ᱦᱚᱛᱮᱛᱮ ᱢᱚᱨᱚᱱ ᱦᱩᱭᱮᱱ ᱛᱮ, ᱢᱤᱫᱴᱟᱝ ᱢᱟᱱᱣᱟ ᱦᱚᱛᱮᱛᱮ ᱜᱚᱡ ᱠᱚᱣᱟᱜ ᱡᱤᱛ ᱵᱮᱨᱮᱫ ᱦᱚᱸ ᱦᱩᱭ ᱟᱠᱟᱱᱟ᱾ ᱮᱱᱛᱮ ᱪᱮᱫ ᱞᱮᱠᱟ ᱟᱫᱟᱢ ᱨᱮ ᱥᱟᱱᱟᱢ ᱠᱚ ᱜᱩᱡᱩᱜ ᱠᱟᱱᱟ, ᱚᱱᱠᱟᱜᱮ ᱢᱟᱹᱥᱤ ᱨᱮ ᱥᱟᱱᱟᱢ ᱠᱚ ᱡᱤᱛ ᱦᱚᱪᱚᱜᱼᱟ᱾ ᱱᱚᱰᱮ ᱱᱚᱣᱟ ᱠᱟᱛᱷᱟᱭ ᱞᱟᱹᱭᱮᱜᱼᱟ ᱡᱮ ᱢᱟᱹᱥᱤ ᱨᱮ ᱥᱟᱱᱟᱢ ᱠᱚ ᱡᱤᱛ ᱦᱚᱪᱚᱜᱼᱟ᱾ ᱛᱮᱦᱮᱧ ᱚᱱᱟᱛᱮ ᱢᱟᱹᱥᱤ ᱨᱮᱱ ᱦᱚᱲ ᱠᱚᱫᱚ ᱡᱤᱛ ᱵᱮᱨᱮᱫ ᱨᱮᱭᱟᱜ ᱠᱚ ᱯᱟᱹᱛᱭᱟᱹᱜ ᱠᱟᱱᱟ, ᱵᱟᱝ ᱫᱚ ᱜᱩᱡᱩᱜ ᱨᱮᱫᱚ ᱵᱟᱠᱚ ᱥᱤᱢᱟᱹᱜ ᱠᱟᱱᱟ᱾ ᱢᱮᱱᱠᱷᱟᱱ ᱫᱩᱠ ᱨᱮᱭᱟᱜ ᱠᱟᱛᱷᱟ ᱱᱚᱣᱟ ᱠᱟᱱᱟ, ᱱᱚᱣᱟ ᱫᱷᱟᱹᱨᱛᱤ ᱜᱩᱡᱩᱜ ᱨᱮᱜᱮ ᱥᱤᱢᱟᱹ ᱫᱚᱦᱚᱭᱟ᱾ ᱚᱱᱟᱛᱮ ᱡᱟᱦᱟᱸ ᱞᱮᱠᱟ ᱞᱟᱦᱟ ᱨᱮᱞᱤᱧ ᱥᱚᱫᱚᱨ ᱠᱮᱜᱼᱟ ᱡᱮ ᱛᱮᱦᱮᱧ ᱢᱟᱱᱣᱟ ᱠᱮᱵᱚᱞ ᱱᱚᱣᱟ ᱨᱮ ᱞᱤᱢᱤᱴ ᱨᱮ ᱢᱮᱱᱟᱭᱟ ᱡᱮ ᱛᱮᱦᱮᱧ ᱢᱟᱹᱥᱤ ᱨᱮᱠᱚ ᱦᱤᱡᱩᱜ ᱠᱟᱱᱟ, ᱜᱩᱡᱩᱜ ᱠᱟᱱᱟ ᱠᱚ᱾ ᱢᱮᱱᱠᱷᱟᱱ ᱚᱥᱚᱞ ᱠᱟᱛᱷᱟ ᱫᱚ ᱱᱚᱰᱮ ᱵᱚᱭᱦᱟ ᱠᱚ, ᱡᱮ ᱜᱩᱡᱩᱜ ᱯᱚᱨᱮᱛᱮ ᱢᱤᱫᱴᱟᱝ ᱡᱤᱛ ᱟᱥ ᱠᱮᱵᱚᱞ ᱢᱟᱹᱥᱤ ᱨᱮ ᱢᱮᱱᱟᱜᱼᱟ᱾ ᱟᱨ ᱚᱱᱟᱜᱮ ᱥᱟᱹᱨᱤ ᱠᱟᱱᱟ, ᱱᱚᱣᱟ ᱟᱹᱞᱤᱧ ᱞᱤᱧ ᱢᱮᱱᱮᱫᱼᱟ, ᱱᱚᱣᱟ ᱯᱨᱩᱯᱷ ᱥᱟᱞᱟᱜ ᱛᱮ ᱵᱟᱭᱵᱮᱞ ᱱᱚᱣᱟ ᱨᱮᱭᱟᱜ ᱯᱩᱨᱟᱹ ᱥᱟᱯᱷᱟ ᱥᱩᱛᱨᱟᱭ ᱥᱚᱫᱚᱨᱮᱜᱼᱟ ᱡᱮ ᱜᱩᱡᱩᱜ ᱯᱚᱨᱮᱛᱮ ᱢᱤᱫᱴᱟᱝ ᱢᱟᱱᱣᱟ ᱞᱟᱹᱜᱤᱫ ᱟᱥ ᱢᱮᱱᱟᱜᱼᱟ᱾ ᱢᱮᱱᱠᱷᱟᱱ ᱜᱩᱡᱩᱜ ᱫᱚ ᱛᱮᱦᱮᱧ ᱢᱟᱱᱣᱟ ᱠᱚ ᱵᱚᱛᱚᱨᱚᱜ ᱠᱟᱱᱟ ᱱᱚᱣᱟ ᱠᱷᱟᱹᱛᱤᱨ ᱛᱮ, ᱡᱮ ᱜᱩᱡᱩᱜ ᱨᱮᱭᱟᱜ ᱥᱚᱛᱭᱚᱛᱟ ᱛᱮᱦᱮᱧ ᱵᱟᱠᱚ ᱵᱟᱰᱟᱭ ᱟᱠᱟᱫ᱾ ᱜᱩᱡᱩᱜ ᱯᱚᱨᱮᱛᱮ ᱢᱤᱫᱴᱟᱝ ᱟᱥ ᱢᱮᱱᱟᱜᱼᱟ, ᱵᱷᱚᱨᱥᱟ ᱢᱮᱱᱟᱜᱼᱟ, ᱡᱟᱦᱟᱸ ᱞᱟᱹᱜᱤᱫ ᱛᱮ ᱱᱚᱰᱮ ᱢᱤᱫᱴᱟᱝ ᱥᱴᱮᱯ ᱠᱷᱚᱱᱟᱜ ᱟᱹᱞᱤᱧ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱞᱤᱧ ᱞᱟᱹᱭ ᱟᱯᱮ ᱠᱟᱱᱟ ᱡᱮ ᱥᱤᱨᱡᱚᱱᱤᱭᱟᱹ ᱵᱟᱵᱟᱭ ᱥᱤᱨᱡᱟᱹᱣ ᱠᱮᱫ ᱯᱚᱨᱮᱛᱮ, ᱢᱟᱱᱣᱟ ᱯᱚᱛᱚᱱ ᱮᱱ ᱯᱚᱨᱮᱛᱮ, ᱜᱚᱡ ᱮᱱ ᱯᱚᱨᱮᱛᱮ, ᱩᱱᱤ ᱵᱟᱵᱟ ᱠᱷᱚᱱ ᱥᱟᱦᱟ ᱥᱟᱺᱜᱤᱧ ᱮᱱ ᱯᱚᱨᱮᱛᱮ, ᱚᱱᱟ ᱯᱚᱨᱮᱛᱮ ᱥᱤᱨᱡᱚᱱᱤᱭᱟᱹ ᱵᱟᱵᱟ ᱟᱡᱟᱜ ᱩᱯᱟᱹᱭ ᱪᱮᱫ ᱪᱤᱠᱟᱹ ᱠᱮᱜᱼᱟ ᱡᱮ ᱩᱱᱤ ᱡᱮᱢᱚᱱ ᱢᱟᱱᱣᱟ ᱠᱚ ᱟᱨᱦᱚᱸ ᱟᱡ ᱥᱟᱞᱟᱜ ᱡᱚᱲᱟᱣ ᱠᱚ ᱞᱟᱹᱜᱤᱫ ᱛᱮ ᱡᱤᱥᱩ ᱢᱟᱹᱥᱤ ᱵᱷᱮᱡᱟ ᱠᱮᱫᱟᱭ᱾ ᱡᱤᱥᱩ ᱢᱟᱹᱥᱤ ᱵᱷᱮᱡᱟ ᱠᱮᱫ ᱯᱚᱨᱮᱛᱮ ᱩᱱᱤ ᱵᱚᱱ ᱧᱮᱞᱮ ᱠᱟᱱᱟ ᱡᱮ ᱩᱱᱤ ᱟᱨᱦᱚᱸ, ᱩᱱᱤ ᱢᱟ ᱟᱵᱚᱣᱟᱜ ᱥᱟᱱᱟᱢ ᱠᱟᱹᱭᱜᱷᱟᱹᱴ ᱞᱟᱹᱜᱤᱫ ᱛᱮ ᱜᱚᱡ ᱮᱱ ᱜᱮᱭᱟ, ᱢᱮᱱᱠᱷᱟᱱ ᱛᱚᱯᱟ ᱦᱚᱪᱚᱱᱟ ᱟᱨ ᱡᱤᱛ ᱵᱮᱨᱮᱫ ᱮᱱ ᱯᱚᱨᱮᱛᱮ ᱱᱤᱛᱚᱜ ᱱᱚᱣᱟ ᱠᱟᱛᱷᱟ ᱵᱚ ᱵᱟᱲᱟᱭᱟ ᱡᱮ ᱮᱱᱛᱮ ᱧᱮᱞᱮ ᱯᱮ, ᱱᱩᱭ ᱫᱚ ᱢᱤᱫᱴᱟᱝ ᱢᱟᱱᱣᱟ ᱦᱚᱛᱮᱛᱮ ᱢᱚᱨᱚᱱ ᱦᱮᱡ ᱮᱱᱟ, ᱢᱤᱫᱴᱟᱝ ᱢᱟᱱᱣᱟ ᱦᱚᱛᱮ ᱛᱮᱜᱮ ᱜᱩᱡᱩᱜ ᱡᱤᱛ ᱵᱮᱨᱮᱫᱚᱜ ᱫᱚ ᱦᱩᱭᱮᱱᱟ ᱩᱱᱤ ᱡᱤᱥᱩ ᱢᱟᱹᱥᱤ ᱦᱚᱛᱮᱛᱮ᱾ ᱮᱸᱰᱮ ᱪᱮᱫ ᱞᱮᱠᱟ ᱟᱫᱚᱢ ᱨᱮᱫᱚ ᱠᱚ ᱜᱩᱡᱩᱜ ᱠᱟᱱᱟ᱾ ᱛᱮᱦᱮᱧ ᱡᱟᱦᱟᱸ ᱢᱟᱱᱣᱟ ᱟᱫᱟᱢ ᱠᱷᱚᱱᱟᱜ ᱵᱚ ᱦᱮᱡ ᱟᱠᱟᱱᱟ, ᱮᱛᱚᱦᱚᱵ ᱢᱟᱱᱣᱟ ᱠᱷᱚᱱᱟᱜ ᱵᱚ ᱦᱮᱡ ᱟᱠᱟᱱᱟ, ᱟᱵᱚ ᱫᱚᱵᱚ ᱜᱩᱡᱩᱜᱼᱟ᱾ ᱪᱮᱫᱟᱜ ᱥᱮ ᱚᱱᱟ ᱫᱚ ᱟᱵᱚ ᱴᱷᱮᱱ ᱦᱮᱡ ᱯᱟᱲᱟᱣ ᱟᱠᱟᱱᱟ᱾ ᱢᱮᱱᱠᱷᱟᱱ ᱱᱤᱛᱚᱜ ᱢᱟᱹᱥᱤ ᱨᱮ ᱯᱟᱹᱛᱭᱟᱹᱣ ᱫᱚ ᱱᱚᱣᱟ ᱠᱟᱱᱟ ᱡᱮ ᱟᱵᱚ ᱵᱚ ᱡᱤᱛ ᱵᱮᱨᱮᱫᱚᱜᱼᱟ᱾ ᱟᱨ ᱚᱱᱟᱛᱮ ᱛᱮᱦᱮᱧ ᱢᱟᱹᱥᱤᱭᱟᱜ ᱟᱹᱰᱤ ᱜᱟᱱ ᱜᱮ ᱡᱟᱹᱨᱩᱨᱤ ᱠᱟᱱᱟ ᱥᱟᱱᱟᱢ ᱢᱟᱱᱣᱟ ᱠᱚ ᱞᱟᱹᱜᱤᱫ ᱛᱮ᱾ ᱚᱱᱟᱛᱮ ᱢᱟᱹᱥᱤ ᱨᱮᱱ ᱦᱚᱲ ᱠᱚᱫᱚ ᱫᱷᱚᱨᱚᱢ ᱫᱚ ᱵᱟᱠᱚ ᱯᱨᱚᱪᱟᱨᱟ, ᱥᱟᱹᱨᱤᱭᱟᱜ ᱠᱚ ᱯᱨᱚᱪᱟᱨᱟ᱾ ᱱᱚᱣᱟ ᱜᱮ ᱥᱟᱹᱨᱤᱭᱟᱜ ᱠᱟᱱᱟ᱾ ᱜᱩᱡᱩᱜ ᱨᱮᱭᱟᱜ ᱵᱚᱛᱚᱨ ᱛᱮ ᱛᱮᱦᱮᱧ ᱟᱭᱢᱟ ᱦᱚᱲ ᱛᱮᱦᱮᱧ ᱠᱚ ᱛᱚᱞ ᱟᱠᱟᱱᱟ᱾ ᱛᱮᱦᱮᱧ ᱚᱱᱟᱛᱮ ᱢᱟᱹᱥᱤ ᱨᱮᱱ ᱦᱚᱲ ᱠᱚᱫᱚ ᱱᱚᱣᱟ ᱛᱮᱫᱚ ᱵᱟᱠᱚ ᱵᱚᱛᱚᱨᱚᱜ ᱠᱟᱱᱟ ᱡᱮ ᱜᱩᱡᱩᱜ ᱛᱮᱫᱚ, ᱢᱮᱱᱠᱷᱟᱱ ᱱᱚᱣᱟ ᱞᱟᱹᱜᱤᱫ ᱛᱮ ᱩᱱᱠᱩ ᱫᱚᱠᱚ ᱨᱟᱹᱥᱠᱟᱹᱜ ᱠᱟᱱᱟ ᱠᱚ ᱛᱮᱦᱮᱧ ᱡᱮ ᱱᱚᱣᱟ ᱫᱷᱟᱹᱨᱛᱤ ᱨᱮ ᱢᱟᱹᱥᱤ ᱞᱟᱹᱜᱤᱫ ᱛᱮᱧ ᱜᱩᱡᱩᱜ ᱠᱷᱟᱱ ᱫᱚ ᱤᱧ ᱫᱚ ᱥᱮᱨᱢᱟ ᱞᱟᱹᱜᱤᱫ ᱛᱮ ᱤᱧ ᱫᱚᱧ ᱵᱟᱪᱷᱟᱣ ᱟᱠᱟᱱᱟ, ᱥᱮ ᱥᱮᱨᱢᱟ ᱞᱟᱹᱜᱤᱫ ᱛᱮ ᱱᱚᱣᱟ ᱫᱷᱟᱹᱨᱛᱤ ᱨᱮ ᱛᱮᱦᱮᱧ, ᱢᱟᱱᱮ ᱚᱱᱟᱛᱮ ᱡᱤᱥᱩ ᱢᱟᱹᱥᱤ ᱠᱷᱩᱫ ᱱᱚᱣᱟ ᱠᱟᱛᱷᱟ ᱡᱚᱛᱚᱭ ᱥᱚᱫᱚᱨ ᱟᱠᱟᱫ, ᱡᱟᱦᱟᱸᱭ ᱡᱤᱥᱩ ᱢᱟᱹᱥᱤ ᱨᱮ ᱯᱟᱹᱛᱭᱟᱹᱣ ᱠᱟᱱᱟ ᱩᱱᱤ ᱫᱚ ᱵᱟᱭ ᱜᱩᱡᱩᱜᱼᱟ, ᱩᱱᱤ ᱫᱚ ᱢᱚᱨᱚᱱ ᱫᱚ ᱚᱦᱚᱜᱮ ᱧᱮᱞᱟᱭ᱾ ᱵᱟᱭᱵᱮᱞᱮ ᱞᱟᱹᱭᱟ, ᱚᱱᱟᱛᱮ ᱡᱤᱥᱩ ᱢᱟᱹᱥᱤ ᱠᱷᱩᱫ ᱮ ᱢᱮᱱᱮᱜᱼᱟ, ᱤᱧ ᱜᱮ ᱡᱤᱭᱚᱱ ᱟᱨ ᱯᱩᱱᱨᱩᱛᱛᱷᱟᱱ ᱤᱧ ᱠᱟᱱ ᱜᱤᱭᱟᱹᱧ᱾ ᱤᱧ ᱨᱮ ᱯᱟᱹᱛᱭᱟᱹᱣ ᱫᱚ ᱡᱤᱣᱮᱫ ᱵᱮᱨᱮᱫᱤᱡ ᱫᱚ, ᱤᱧ ᱨᱮ ᱯᱟᱹᱛᱭᱟᱹᱣ ᱫᱚ ᱛᱤᱥ ᱨᱮᱦᱚᱸ ᱵᱟᱭ ᱜᱩᱡᱩᱜᱼᱟ᱾ ᱟᱹᱰᱤ ᱜᱟᱱ ᱦᱚᱲ ᱱᱚᱣᱟ ᱫᱚᱥᱟᱨᱚᱯ ᱠᱚ ᱞᱟᱜᱟᱜᱼᱟ, ᱛᱮᱦᱮᱧ ᱢᱟᱹᱥᱤ ᱨᱮ ᱦᱮᱡ ᱠᱟᱛᱮ ᱪᱮᱫ ᱵᱟᱢ ᱜᱩᱡᱩᱜᱼᱟ? ᱜᱩᱡᱩᱜ ᱜᱮᱭᱟᱢ᱾ ᱢᱮᱱᱠᱷᱟᱱ ᱫᱩᱞᱟᱹᱲ ᱵᱚᱭᱦᱟ ᱠᱚ, ᱱᱚᱣᱟ ᱥᱟᱹᱨᱤᱭᱟᱜ ᱠᱟᱱᱟ, ᱛᱮᱦᱮᱧ ᱢᱟᱹᱥᱤ ᱨᱮ ᱦᱚᱲ ᱠᱚ ᱜᱩᱡᱩᱜ ᱠᱟᱱᱟ ᱠᱚ, ᱢᱮᱱᱠᱷᱟᱱ ᱱᱚᱣᱟ ᱜᱮ ᱢᱩᱪᱟᱹᱫ ᱫᱚ ᱵᱟᱝ ᱠᱟᱱᱟ᱾ ᱜᱩᱡᱩᱜ ᱯᱚᱨᱮᱛᱮ ᱡᱟᱦᱟᱸ ᱫᱚ ᱡᱤᱣᱤ ᱨᱮᱭᱟᱜ ᱠᱟᱛᱷᱟ ᱵᱚ ᱨᱚᱲᱮᱫᱼᱟ, ᱡᱮ ᱡᱟᱦᱟᱸ ᱫᱚ ᱟᱛᱢᱟ ᱢᱮᱱᱟᱜ ᱛᱟᱵᱚ, ᱡᱟᱦᱟᱸ ᱤᱥᱚᱨ ᱵᱟᱵᱟᱭ ᱮᱢ ᱠᱟᱜ ᱵᱚ, ᱡᱟᱦᱟᱸ ᱞᱮᱠᱟ ᱟᱵᱚ ᱠᱚ ᱡᱟᱭᱡᱩᱜᱽ ᱞᱟᱹᱜᱤᱫ ᱮ ᱵᱮᱱᱟᱣ ᱟᱠᱟᱫ ᱵᱚ, ᱚᱱᱟᱛᱮ ᱡᱟᱭᱡᱩᱜᱽ ᱞᱟᱹᱜᱤᱫ ᱛᱮ ᱵᱮᱱᱟᱣ ᱟᱠᱟᱫ ᱠᱷᱟᱱ ᱟᱵᱚ ᱫᱚ ᱡᱟᱭᱡᱩᱜᱽ ᱞᱟᱹᱜᱤᱫ ᱛᱮ ᱢᱤᱫᱴᱟᱝ ᱟᱵᱚ ᱠᱚ ᱞᱟᱹᱜᱤᱫ ᱛᱮ ᱡᱟᱭᱜᱟ ᱢᱮᱱᱟᱜᱼᱟ᱾ ᱚᱱᱟᱛᱮ ᱢᱤᱫᱴᱟᱝ ᱢᱟᱱᱣᱟᱭ ᱜᱩᱡᱩᱜ ᱠᱟᱱᱟᱭ, ᱢᱮᱱᱠᱷᱟᱱ ᱟᱡᱟᱜ ᱛᱮᱦᱮᱧ ᱵᱟᱨᱭᱟ ᱜᱮ ᱡᱟᱭᱜᱟ ᱢᱮᱱᱟᱜᱼᱟ, ᱡᱟᱦᱟᱸ ᱫᱚ ᱢᱟᱱᱣᱟ ᱜᱚᱡ ᱮᱱ ᱯᱚᱨᱮᱛᱮ ᱪᱟᱞᱟᱣ ᱨᱮᱭᱟᱜ᱾ ᱢᱤᱫᱴᱮᱱ ᱫᱚ ᱦᱩᱭᱩᱜ ᱠᱟᱱᱟ ᱮᱠ ᱫᱚ ᱥᱮᱨᱢᱟ, ᱡᱟᱦᱟᱸ ᱫᱚ ᱥᱮᱨᱢᱟ ᱵᱟᱵᱟ ᱥᱮ ᱥᱤᱨᱡᱚᱱᱤᱭᱟᱹ ᱵᱟᱵᱟᱣᱟᱜ ᱡᱟᱭᱜᱟ, ᱯᱚᱵᱤᱛᱨᱚ ᱴᱷᱟᱹᱭ ᱨᱮ ᱚᱸᱰᱮ, ᱟᱨ ᱫᱚᱥᱟᱨ ᱫᱚ ᱦᱩᱭᱩᱜ ᱠᱟᱱᱟ ᱡᱟᱦᱟᱸ ᱫᱚ ᱱᱚᱨᱚᱠ, ᱡᱟᱦᱟᱸ ᱫᱚ ᱥᱟᱥᱮᱛ ᱴᱷᱟᱹᱭ, ᱡᱟᱭᱡᱩᱜᱽ ᱥᱮᱸᱜᱮᱞ ᱴᱷᱟᱹᱭ, ᱡᱟᱦᱟᱸ ᱨᱮᱫᱚ ᱠᱮᱵᱚᱞ ᱥᱟᱥᱮᱛ ᱜᱮ ᱢᱮᱱᱟᱜᱼᱟ᱾ ᱟᱨ ᱚᱸᱰᱮ ᱩᱱᱠᱩ ᱠᱚ ᱛᱟᱦᱮᱱᱟ ᱡᱟᱦᱟᱸᱭ ᱠᱚ ᱛᱮᱦᱮᱧ ᱤᱥᱚᱨᱟᱜ ᱫᱩᱞᱟᱹᱲ ᱵᱟᱠᱚ ᱪᱤᱱᱦᱟᱹᱣ ᱞᱟᱜᱼᱟ, ᱤᱥᱚᱨ ᱡᱟᱦᱟᱸ ᱞᱟᱹᱜᱤᱫ ᱛᱮ ᱟᱵᱚ ᱢᱟᱱᱣᱟ ᱠᱚ ᱵᱟᱧᱪᱟᱣ ᱞᱟᱹᱜᱤᱫ ᱛᱮ ᱵᱮᱵᱚᱥᱛᱷᱟ ᱞᱟᱜᱼᱟ, ᱚᱱᱟ ᱵᱟᱠᱚ ᱪᱤᱱᱦᱟᱹᱣ ᱞᱟᱜᱼᱟ, ᱵᱟᱠᱚ ᱟᱯᱱᱟᱨ ᱞᱟᱜᱼᱟ᱾ ᱟᱨ ᱚᱱᱟ ᱡᱮᱛᱮ ᱵᱮᱲᱮ ᱟᱠᱚ ᱠᱚ ᱜᱷᱨᱩᱬᱟᱜᱼᱟ, ᱤᱨᱥᱟᱹᱭᱟᱜᱼᱟ ᱠᱚ, ᱚᱱᱟ ᱵᱟᱠᱚ ᱠᱩᱥᱤᱭᱟᱜᱼᱟ᱾ ᱟᱨ ᱩᱱᱠᱩ ᱞᱟᱹᱜᱤᱫ ᱛᱮ ᱚᱸᱰᱮ ᱡᱟᱭᱜᱟ ᱢᱮᱱᱟᱜᱼᱟ᱾ ᱮᱱᱟᱝ ᱵᱚ ᱯᱟᱲᱦᱟᱣ ᱠᱮᱫ ᱞᱮᱠᱟ ᱡᱮ ᱥᱚᱭᱛᱟᱱ ᱟᱨ ᱟᱡ ᱨᱮᱱ ᱫᱩᱛ ᱠᱚ ᱞᱟᱹᱜᱤᱫ ᱛᱮ ᱱᱚᱨᱚᱠ ᱫᱚ ᱵᱮᱱᱟᱣ ᱞᱮᱱ ᱛᱟᱦᱮᱸᱫ᱾ ᱛᱮᱦᱮᱧ ᱡᱩᱫᱤ ᱛᱮᱦᱮᱧ ᱚᱱᱠᱟ ᱜᱮ ᱛᱮᱦᱮᱧ ᱢᱟᱱᱣᱟ ᱠᱚᱦᱚᱸ ᱟᱵᱚ ᱠᱚ ᱥᱤᱨᱡᱚᱱᱤᱭᱟᱹ ᱵᱟᱵᱟᱣᱟᱜ ᱠᱟᱛᱷᱟ ᱵᱟᱝ ᱟᱸᱡᱚᱢ ᱠᱟᱛᱮ ᱩᱱᱠᱩᱣᱟᱜ ᱡᱟᱭᱜᱟ ᱞᱮᱠᱟ, ᱟᱵᱚᱣᱟᱜ ᱢᱚᱱᱮ ᱡᱚᱝ ᱞᱮᱠᱟ ᱵᱚ ᱪᱟᱞᱟᱜᱼᱟ, ᱛᱟᱦᱚᱞᱮ ᱥᱚᱭᱛᱟᱱᱟᱜ ᱡᱟᱭᱜᱟ ᱨᱮᱜᱮ ᱵᱚ ᱟᱵᱚ ᱠᱚᱵᱚ ᱵᱷᱟᱹᱜᱤᱫᱟᱨᱚᱜᱼᱟ᱾ ᱚᱱᱟ ᱫᱚ ᱡᱟᱭᱡᱩᱜᱽ ᱥᱮᱸᱜᱮᱞ ᱠᱟᱱᱟ᱾ ᱟᱨ ᱚᱱᱟᱜᱮ ᱡᱟᱭᱡᱩᱜᱽ ᱢᱚᱨᱚᱱ ᱵᱟᱭᱵᱮᱞ ᱮ ᱞᱟᱹᱭᱮᱜᱼᱟ ᱡᱮ ᱡᱟᱭᱡᱩᱜᱽ ᱞᱟᱹᱜᱤᱫ ᱛᱮ᱾ ᱛᱚ ᱫᱩᱞᱟᱹᱲ ᱵᱚᱭᱦᱟ ᱢᱤᱥᱨᱟ ᱠᱚ, ᱟᱯᱮ ᱯᱮ ᱯᱟᱞᱮᱫ ᱯᱮ ᱵᱩᱡᱷᱟᱹᱣ ᱠᱮᱜᱼᱟ ᱠᱤᱪᱷᱤ ᱜᱟᱱ ᱵᱤᱥᱚᱭ ᱠᱟᱛᱷᱟ, ᱜᱩᱡᱩᱜ ᱨᱮᱭᱟᱜ ᱢᱤᱫ ᱵᱟᱨ ᱠᱟᱛᱷᱟ᱾ ᱛᱚ ᱟᱥᱚᱜ ᱤᱧ ᱱᱚᱣᱟ ᱪᱮᱱᱮᱞ ᱥᱟᱞᱟᱜ ᱛᱮ ᱡᱩᱲᱟᱹᱣ ᱟᱠᱟᱱ ᱯᱮ ᱛᱟᱦᱮᱱ ᱠᱷᱟᱱ ᱫᱚ ᱜᱩᱡᱩᱜ ᱵᱟᱵᱚᱫ ᱛᱮ, ᱚᱱᱟ ᱥᱟᱞᱟᱜ ᱛᱮ ᱦᱤᱡᱩᱜ ᱠᱟᱱ ᱫᱤᱱ ᱨᱮ ᱱᱚᱣᱟ ᱟᱭᱢᱟ ᱡᱤᱭᱚᱱ ᱨᱮᱭᱟᱜ ᱠᱟᱛᱷᱟ ᱠᱚ, ᱡᱤᱵᱚᱱ ᱥᱚᱢᱵᱚᱱᱫᱷᱤᱛ ᱠᱟᱛᱷᱟ ᱠᱚ, ᱟᱨ ᱟᱯᱮ ᱯᱮ ᱵᱟᱰᱟᱭ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱯᱮ᱾ ᱮᱱᱠᱷᱟᱱ ᱱᱚᱣᱟ ᱫᱚ ᱢᱤᱫᱴᱮᱱ ᱡᱟᱦᱟᱱ ᱫᱷᱚᱨᱚᱢ ᱟᱫᱷᱟᱨᱤᱛ ᱵᱤᱥᱚᱭ ᱛᱮᱫᱚ ᱵᱟᱹᱞᱤᱧ ᱨᱚᱯᱚᱲ ᱠᱟᱱᱟ, ᱢᱮᱱᱠᱷᱟᱱ ᱢᱤᱫᱴᱮᱱ ᱡᱟᱦᱟᱸ ᱫᱚ ᱞᱚᱡᱤᱠᱟᱞᱤ ᱦᱚᱸᱯᱮ ᱴᱷᱤᱠᱟᱹᱭᱟ, ᱥᱟᱹᱨᱤᱭᱟᱜ ᱦᱚᱸᱯᱮ ᱵᱟᱰᱟᱭ ᱞᱟᱹᱜᱤᱫ ᱛᱮᱯᱮ ᱠᱩᱨᱩᱢᱩᱴᱩᱭᱟ᱾ ᱟᱨ ᱱᱚᱣᱟ ᱦᱚᱛᱮ ᱛᱮ ᱟᱵᱚ ᱠᱚ ᱥᱟᱹᱨᱤᱭᱟᱜ ᱱᱚᱣᱟ ᱫᱷᱟᱹᱨᱛᱤ ᱨᱮ ᱵᱟᱰᱟᱭ ᱠᱟᱛᱮ ᱡᱮᱢᱚᱱ ᱟᱵᱚ ᱢᱟᱹᱱᱢᱤ ᱥᱚᱢᱟᱡᱽ ᱢᱟᱹᱱᱢᱤ ᱞᱮᱠᱟ ᱡᱤᱣᱤᱫᱚᱜ ᱨᱮᱭᱟᱜ ᱢᱤᱫᱴᱮᱱ ᱚᱠᱛᱚ ᱥᱮ ᱢᱤᱫᱴᱮᱱ ᱪᱮᱫᱚᱜᱚᱜ ᱥᱮ ᱢᱤᱫᱴᱮᱱ ᱟᱹᱠᱤᱞ ᱜᱮᱭᱟᱱ ᱥᱟᱞᱟᱜ ᱛᱮ ᱱᱚᱣᱟ ᱫᱷᱟᱹᱨᱛᱤ ᱨᱮᱵᱚ ᱛᱟᱦᱮᱱ ᱠᱷᱟᱱ ᱡᱚᱛᱚ ᱜᱮ ᱚᱱᱟᱜᱮ ᱱᱟᱯᱟᱭᱚᱜ ᱠᱟᱱᱟ᱾ ᱱᱚᱣᱟ ᱜᱮ ᱵᱟᱭᱵᱮᱞ ᱨᱮᱭᱟᱜ ᱡᱚᱛᱚ ᱠᱷᱚᱱᱟᱜ ᱪᱚᱨᱚᱠ ᱟᱨ ᱥᱩᱱᱫᱚᱨ ᱩᱫᱟᱦᱚᱨᱚᱱ ᱠᱟᱱᱟ, ᱡᱮ ᱵᱟᱭᱵᱮᱞ ᱮ ᱞᱟᱹᱭ ᱠᱟᱜᱼᱟ ᱡᱮ ᱛᱮᱦᱮᱧ ᱱᱚᱣᱟ ᱫᱷᱟᱹᱨᱛᱤ ᱨᱮ ᱟᱯᱮ ᱨᱮᱱ ᱟᱲᱮ ᱯᱟᱥᱮ ᱠᱚ ᱟᱯᱱᱟᱨ ᱞᱮᱠᱟ ᱫᱩᱞᱟᱹᱲ ᱠᱚᱯᱮ᱾ ᱛᱮᱦᱮᱧ ᱟᱯᱱᱟᱨ ᱞᱮᱠᱟ ᱫᱩᱞᱟᱹᱲ ᱫᱚ ᱩᱱᱤ ᱜᱮ ᱪᱮᱫ ᱫᱟᱲᱮᱭᱟᱜᱼᱟᱭ ᱡᱟᱦᱟᱸᱭ ᱫᱚ ᱥᱟᱹᱨᱤ ᱥᱤᱨᱡᱚᱱᱤᱭᱟᱹ ᱵᱟᱵᱟᱭ ᱵᱟᱰᱟᱭ ᱠᱟᱫᱮᱭᱟ ᱥᱮ ᱥᱟᱹᱨᱤ ᱩᱫᱽᱫᱷᱟᱨ ᱵᱟᱧᱪᱟᱣ ᱮ ᱧᱟᱢ ᱟᱠᱟᱫ ᱟᱨ ᱥᱟᱹᱨᱤᱭᱟᱜ ᱮ ᱵᱟᱰᱟᱭ ᱟᱠᱟᱫ, ᱩᱱᱤ ᱜᱮ ᱫᱩᱞᱟᱹᱲ ᱟᱨ ᱩᱱᱤᱭᱟᱜ ᱡᱤᱵᱚᱱ ᱚᱱᱠᱟᱭ ᱟᱹᱨᱩ ᱫᱟᱲᱮᱭᱟᱜᱼᱟ, ᱯᱷᱮᱨᱟᱣ ᱫᱟᱲᱮᱭᱟᱜᱼᱟ, ᱡᱤᱵᱚᱱᱮ ᱵᱚᱫᱚᱞ ᱫᱟᱲᱮᱭᱟᱜᱼᱟ᱾ ᱟᱨ ᱠᱚᱫᱚ ᱥᱚᱢᱵᱷᱚᱵ ᱵᱟᱝ ᱠᱟᱱᱟ, ᱪᱮᱫᱟᱜ ᱥᱮ ᱱᱚᱰᱮ ᱵᱚ ᱞᱟᱹᱭ ᱠᱮᱜᱼᱟ ᱡᱮ ᱟᱛᱢᱤᱠ ᱜᱚᱡ ᱟᱠᱟᱱ ᱦᱚᱲ ᱫᱚ ᱟᱛᱢᱤᱠ ᱞᱮᱠᱟᱛᱮ ᱟᱸᱫᱷᱟ ᱟᱠᱟᱱᱟᱭ, ᱥᱟᱹᱨᱤᱭᱟᱜ ᱵᱟᱭ ᱵᱟᱰᱟᱭ ᱫᱟᱲᱮᱭᱟᱜᱼᱟ᱾ ᱟᱨ ᱵᱟᱵᱟ ᱥᱟᱦᱟ ᱥᱟᱺᱜᱤᱧ ᱠᱟᱱ ᱠᱷᱟᱹᱛᱤᱨ ᱛᱮ ᱟᱡᱟᱜ ᱢᱚᱱ ᱤᱪᱪᱷᱟᱹ ᱡᱤᱵᱚᱱᱮ ᱵᱤᱛᱟᱹᱣᱟ, ᱡᱟᱦᱟᱸ ᱯᱚᱨᱮ ᱩᱱᱤᱭᱟᱜ ᱡᱤᱵᱚᱱ ᱨᱮ ᱢᱤᱫ ᱫᱤᱱ ᱢᱤᱫᱴᱟᱝ ᱡᱟᱦᱟᱸ ᱫᱚ ᱰᱮᱥᱴᱤᱱᱤ ᱠᱟᱱᱟ, ᱢᱤᱫ ᱫᱤᱱ ᱵᱟᱭᱵᱮᱞ ᱞᱟᱹᱭᱮᱜᱼᱟ ᱡᱮ ᱚᱱᱟ ᱢᱩᱪᱟᱹᱫ ᱨᱮᱫᱚ ᱢᱤᱫᱴᱟᱝ ᱥᱟᱹᱡᱟᱹᱭ ᱢᱮᱱᱟᱜ ᱛᱟᱭᱟ, ᱵᱤᱱᱟᱥ ᱢᱮᱱᱟᱜ ᱛᱟᱭᱟ᱾ ᱟᱨ ᱚᱱᱟ ᱵᱤᱱᱟᱥ ᱠᱷᱚᱱᱟᱜ ᱵᱟᱧᱪᱟᱣ ᱨᱮ ᱢᱤᱫᱴᱟᱝ ᱜᱮ ᱢᱟᱫᱽᱫᱷᱚᱢ ᱦᱚᱨ ᱟᱨ ᱢᱤᱫᱴᱟᱝ ᱜᱮ ᱩᱯᱟᱭ ᱠᱟᱱᱟ, ᱡᱟᱦᱟᱸ ᱫᱚ ᱡᱤᱥᱩ ᱢᱟᱹᱥᱤᱭᱮ ᱯᱩᱨᱟᱹᱣ ᱟᱠᱟᱫ ᱵᱟᱧᱪᱟᱣ ᱨᱮᱵᱚ ᱯᱟᱹᱛᱭᱟᱹᱜ ᱢᱟ᱾ ᱟᱨ ᱚᱱᱟ ᱯᱟᱹᱛᱭᱟᱹᱣ ᱥᱟᱞᱟᱜ ᱛᱮ ᱟᱵᱚᱣᱟᱜ ᱡᱟᱭᱡᱩᱜᱽ ᱡᱤᱭᱚᱱ ᱨᱮᱱ ᱚᱫᱷᱤᱠᱟᱨᱤ ᱵᱚ ᱦᱩᱭᱩᱜᱼᱟ᱾ ᱛᱚᱧ ᱟᱥᱚᱜᱼᱟ ᱱᱚᱣᱟ ᱵᱷᱤᱰᱤᱭᱳ ᱦᱚᱛᱮᱛᱮ ᱢᱤᱫ ᱵᱟᱨ ᱠᱟᱛᱷᱟ ᱯᱮ ᱵᱩᱡᱷᱟᱹᱣ ᱠᱟᱜᱼᱟ᱾ ᱡᱩᱫᱤ ᱱᱚᱣᱟ ᱵᱷᱤᱰᱤᱭᱳ ᱦᱚᱛᱮᱛᱮ ᱟᱯᱮᱭᱟᱜ ᱠᱤᱪᱷᱤ ᱫᱩᱠ ᱥᱮᱴᱮᱨ ᱟᱠᱟᱱᱟ, ᱢᱮᱱᱠᱷᱟᱱ ᱱᱚᱰᱮ ᱡᱟᱦᱟᱸᱭᱟᱜ ᱫᱷᱚᱨᱚᱢ ᱵᱤᱨᱩᱫᱷ ᱛᱮ ᱨᱚᱲ ᱞᱟᱹᱜᱤᱫ ᱫᱚ ᱵᱟᱝᱟ, ᱢᱮᱱᱠᱷᱟᱱ ᱵᱟᱭᱵᱮᱞ ᱥᱚᱢᱵᱚᱱᱫᱷᱤᱭᱚ ᱵᱤᱥᱚᱭ ᱛᱮᱭᱟᱜ, ᱵᱟᱭᱵᱮᱞ ᱡᱟᱦᱟᱸ ᱥᱟᱹᱨᱤᱭᱟᱜ ᱠᱟᱛᱷᱟᱭ ᱥᱚᱫᱚᱨᱮᱜᱼᱟ, ᱚᱱᱟ ᱟᱯᱮ ᱠᱚ ᱵᱟᱰᱟᱭ ᱦᱚᱪᱚ ᱨᱮᱭᱟᱜ ᱞᱤᱧ ᱯᱨᱚᱭᱟᱥ ᱟᱠᱟᱫᱼᱟ᱾ ᱟᱨ ᱡᱟᱦᱟᱸᱭ ᱡᱤᱥᱩ ᱢᱟᱹᱥᱤ ᱨᱮ ᱢᱮᱱᱟᱜ ᱵᱚᱣᱟ ᱟᱹᱰᱤ, ᱟᱨ ᱩᱱᱠᱩ ᱠᱚ ᱱᱮᱦᱚᱨ ᱛᱟᱦᱮᱱ ᱠᱟᱱᱟ, ᱱᱚᱝᱠᱟᱱᱟᱜ ᱵᱷᱤᱰᱤᱭᱳ ᱠᱚ ᱟᱯᱮ ᱥᱮᱭᱟᱨ ᱛᱟᱵᱚᱱ ᱯᱮ, ᱡᱮᱢᱚᱱ ᱟᱨ ᱠᱚᱦᱚᱸ ᱠᱚ ᱵᱟᱰᱟᱭ ᱫᱟᱲᱮᱭᱟᱜᱼᱟ᱾ ᱟᱨ ᱟᱯᱮ ᱠᱚᱦᱚᱸ ᱱᱚᱣᱟ ᱵᱷᱟᱜᱮ ᱥᱚᱢᱵᱟᱫ ᱥᱮᱭᱟᱨ ᱨᱮ ᱡᱮᱢᱚᱱ ᱵᱷᱟᱹᱜᱤᱫᱟᱹᱨ ᱯᱮ ᱦᱩᱭᱩᱜ᱾ ᱛᱚᱧ ᱟᱥᱚᱜᱼᱟ ᱥᱟᱱᱟᱢ ᱠᱚ ᱦᱤᱡᱩᱜ ᱠᱟᱱ ᱵᱷᱤᱰᱤᱭᱳ ᱫᱷᱟᱹᱵᱤᱡ ᱛᱮ ᱟᱯᱮ ᱢᱚᱡᱽ ᱱᱟᱯᱟᱭ ᱨᱮ ᱛᱟᱦᱮᱸ ᱪᱟᱞᱟᱜ ᱛᱮ, ᱟᱨ ᱦᱤᱡᱩᱜ ᱠᱟᱱ ᱱᱟᱯᱟᱭ ᱵᱷᱤᱰᱤᱭᱳ ᱞᱟᱹᱜᱤᱫ ᱛᱮ ᱟᱯᱮ ᱠᱚᱢᱮᱱᱴ ᱨᱮᱯᱮ ᱨᱚᱲ ᱫᱟᱲᱮᱭᱟᱜᱼᱟ ᱡᱮ ᱚᱠᱟ ᱴᱚᱯᱤᱠ ᱵᱟᱵᱚᱫ ᱛᱮ ᱥᱮ ᱚᱠᱟ ᱵᱟᱵᱚᱫ ᱛᱮ ᱵᱟᱰᱟᱭ ᱥᱟᱱᱟᱭᱮᱫ ᱠᱚᱣᱟ, ᱟᱨ ᱚᱱᱟ ᱠᱚᱢᱮᱱᱴ ᱨᱮᱯᱮ ᱚᱞ ᱞᱮᱠᱷᱟᱱ ᱫᱚ ᱦᱩᱭ ᱫᱟᱲᱮᱭᱟᱜᱼᱟ ᱱᱚᱣᱟ ᱵᱤᱥᱚᱭ ᱛᱮ ᱟᱨᱦᱚᱸ ᱱᱮᱠᱥᱴ ᱴᱟᱭᱤᱢ ᱞᱤᱧ ᱟᱞᱳᱪᱚᱱᱟᱭᱟ᱾ ᱛᱚ ᱥᱟᱱᱟᱢ ᱠᱚ ᱡᱚᱦᱟᱨ, ᱡᱚᱭ ᱢᱟᱹᱥᱤ᱾